ᱛᱚ ᱱᱩᱠᱤᱱ ᱜᱤᱫᱽᱨᱟᱹ ᱠᱟᱱᱟ ᱠᱤᱱ, ᱧᱮᱞ ᱫᱟᱲᱮᱭᱟᱠᱤᱱᱟ ᱯᱮ᱾ ᱛᱚᱵᱮ ᱢᱟᱹᱢᱟᱹᱭ, ᱦᱚᱞᱟ ᱚᱠᱟ ᱛᱮᱠᱚ ᱤᱫᱤᱭᱮᱫ ᱵᱮᱱ ᱛᱟᱦᱮᱱᱟ? ᱠᱤᱰᱱᱮᱯ ᱵᱮᱱ ᱛᱟᱦᱮᱱᱟᱠᱚ? ᱥᱟᱱᱛᱷᱟᱞ ᱜᱤᱫᱽᱨᱟᱹ, ᱚᱠᱚᱭ ᱫᱚ ᱱᱟᱠᱮᱫᱟᱨᱟ, ᱯᱳᱥᱴ ᱚᱯᱷᱤᱥ ᱫᱚ ᱠᱟᱱᱟ ᱥᱟᱱᱛᱤᱯᱩᱨ, ᱵᱟᱨᱭᱟ ᱜᱤᱫᱽᱨᱟᱹ ᱠᱤᱱ ᱠᱤᱰᱱᱮᱯ ᱦᱚᱪᱚ ᱟᱠᱟᱱᱟ᱾ ᱛᱚ ᱱᱚᱣᱟ ᱫᱚ ᱥᱟᱹᱨᱤ ᱠᱟᱱᱟ ᱥᱮ ᱮᱲᱮ ᱠᱟᱱᱟ, ᱚᱱᱟ ᱫᱚ ᱦᱟᱸᱜ ᱢᱩᱪᱟᱹᱫ ᱨᱮ ᱦᱟᱸᱜ ᱵᱚᱱ᱾ ᱛᱚ ᱥᱟᱱᱟᱢ ᱠᱚ ᱡᱤᱥᱩ ᱢᱟᱨᱟᱝ, ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱮᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫᱴᱮᱡ ᱵᱷᱤᱰᱤᱭᱳ ᱥᱟᱯᱲᱟᱣ ᱠᱟᱛᱮ ᱦᱮᱡ ᱠᱟᱱᱟ᱾ ᱱᱚᱣᱟ ᱫᱚ, ᱛᱚ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱ, ᱛᱚ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱞᱮᱠᱷᱟᱡ, ᱛᱚ ᱱᱚᱣᱟ ᱨᱮᱭᱟᱜ ᱥᱟᱪᱟᱭ ᱥᱮ ᱥᱟᱹᱨᱤᱭᱟᱜ ᱯᱮ ᱵᱟᱲᱟᱭ ᱧᱟᱢ ᱫᱟᱲᱮᱭᱟᱜᱼᱟ᱾ ᱮᱱᱛᱮ ᱥᱟᱹᱨᱤᱜᱮ ᱛᱮᱦᱮᱧ ᱟᱵᱚ ᱥᱟᱱᱛᱟᱞ ᱡᱟᱹᱛ ᱨᱮᱱ ᱛᱚ ᱥᱟᱱᱟᱢ ᱠᱚ ᱡᱚᱦᱟᱨ ᱜᱮ, ᱟᱨ ᱢᱤᱫᱴᱮᱱ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱯᱮ ᱱᱟᱦᱟᱜ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱪᱮᱫᱟᱜ ᱡᱮ ᱱᱩᱠᱤᱱ ᱜᱤᱫᱽᱨᱟᱹ ᱯᱮ ᱧᱮᱞᱮᱫ ᱠᱤᱱ ᱜᱮᱭᱟ ᱯᱷᱳᱴᱳ ᱥᱠᱨᱤᱱ ᱨᱮ᱾ ᱛᱚ ᱱᱚᱣᱟ ᱵᱷᱤᱰᱤᱭᱳ ᱢᱟᱱᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱛᱚᱵᱮ ᱧᱮᱞ ᱞᱟᱦᱟ ᱛᱟᱵᱚᱱ ᱯᱮ᱾ ᱛᱚ ᱱᱩᱠᱤᱱ ᱜᱤᱫᱽᱨᱟᱹ ᱠᱟᱱᱟ ᱠᱤᱱ, ᱧᱮᱞ ᱫᱟᱲᱮᱭᱟᱠᱤᱱᱟ ᱯᱮ᱾ ᱛᱚᱵᱮ ᱢᱟᱹᱢᱟᱹᱭ, ᱦᱚᱞᱟ ᱚᱠᱟ ᱛᱮᱠᱚ ᱤᱫᱤᱭᱮᱫ ᱵᱮᱱ ᱛᱟᱦᱮᱱᱟ? ᱠᱤᱰᱱᱮᱯ ᱵᱮᱱ ᱛᱟᱦᱮᱱᱟᱠᱚ? ᱟᱨ ᱚᱠᱟ ᱠᱚᱨᱮ ᱠᱚ ᱞᱤᱱ ᱠᱮᱫ ᱢᱮᱭᱟ ᱟᱢ? ᱱᱚᱣᱟ ᱠᱚᱨᱮ᱾ ᱢᱚᱪᱟ ᱠᱚᱨᱮ? ᱦᱮᱸ᱾ ᱚ, ᱚᱠᱚᱭᱴᱟᱜ ᱠᱟᱱᱟᱭ? ᱢᱮᱪᱚᱜ ᱠᱟᱱᱟᱭ ᱥᱮ ᱪᱤᱞᱤ ᱠᱟᱱᱟᱭ? ᱢᱮᱪᱚᱜ ᱠᱟᱱᱟᱭ᱾ ᱢᱮᱪᱚᱜ ᱠᱟᱱᱟᱭ, ᱦᱟᱝ? ᱦᱮᱸ᱾ ᱚ, ᱟᱨ ᱟᱢ ᱵᱟᱹᱵᱩ? ᱤᱧ ᱦᱚᱸ᱾ ᱟᱢ ᱦᱚᱸ ᱠᱚ ᱤᱫᱤᱭᱮᱫ ᱢᱮ ᱛᱟᱦᱮᱱᱟ? ᱦᱮᱸ᱾ ᱚ᱾ ᱵᱟᱱᱟ ᱦᱚᱲ᱾ ᱵᱟᱱᱟ ᱦᱚᱲ? ᱦᱮᱸ᱾ ᱚ, ᱤᱭᱟᱹ ᱨᱮ ᱵᱟᱭᱤᱠ ᱨᱮᱵᱮᱱ ᱫᱮᱡ ᱮᱱᱟ, ᱦᱟᱝ? ᱚᱨ ᱫᱮᱡ ᱠᱮᱫ ᱞᱤᱧᱟ᱾ ᱚᱨ ᱫᱮᱡ ᱠᱮᱫ ᱵᱮᱱᱟᱭ? ᱦᱮᱸ, ᱡᱳᱨ ᱢᱚᱴ ᱛᱮ᱾ ᱡᱳᱨ ᱢᱚᱴ ᱛᱮ? ᱦᱮᱸ᱾ ᱦᱮᱸ᱾ ᱚᱠᱟ ᱥᱮᱫ ᱤᱫᱤᱭᱮᱫ ᱵᱮᱱ ᱛᱟᱦᱮᱱᱟ ᱟᱫᱚ? ᱜᱟᱲ ᱜᱷᱩᱴᱩ᱾ ᱜᱟᱲ ᱜᱷᱩᱴᱩ ᱥᱮᱫ? ᱦᱮᱸ᱾ ᱜᱟᱲ ᱜᱷᱩᱴᱩ ᱵᱤᱨ ᱟᱲᱮ ᱨᱮ ᱚᱱᱮ ᱡᱟᱹᱱᱩᱢ ᱢᱮᱱᱟᱜᱼᱟ, ᱚᱸᱰᱮ ᱛᱤᱸᱜᱩ ᱠᱮᱫ ᱞᱤᱧᱟ᱾ ᱚᱸᱰᱮ ᱛᱤᱸᱜᱩ ᱠᱮᱫ ᱵᱮᱱᱟ? ᱟᱨ ᱪᱮᱫ ᱠᱚᱭ ᱢᱮᱛᱟᱣᱟᱵᱮᱱ ᱠᱟᱱᱟ? ᱦᱮᱸ? ᱪᱮᱫ ᱠᱚᱭ ᱢᱮᱛᱟᱣᱟᱵᱮᱱ ᱠᱟᱱᱟ? ᱡᱟᱹᱱᱩᱢ ᱛᱤᱭᱳᱜ᱾ ᱡᱟᱹᱱᱩᱢ ᱛᱤᱭᱳᱜ ᱮ ᱢᱮᱛᱟᱣᱟᱵᱮᱱ ᱠᱟᱱᱟ? ᱦᱮᱸ᱾ ᱦᱚᱸ, ᱟᱨ ᱪᱮᱫ ᱤᱭᱟᱹ ᱢᱚᱪᱟᱭ ᱛᱚᱞ ᱠᱟᱱ ᱛᱟᱦᱮᱱᱟ? ᱦᱮᱸ᱾ ᱩᱱᱤ ᱠᱚᱨᱮ ᱜᱚᱴᱟ ᱢᱮᱫ ᱢᱚᱛᱚ ᱧᱮᱞᱚᱜ ᱠᱟᱱ ᱛᱟᱭᱟ᱾ ᱢᱮᱫ ᱢᱚᱛᱚ ᱧᱮᱞᱚᱜ ᱠᱟᱱ ᱛᱟᱭᱟ? ᱦᱮᱸ᱾ ᱴᱚᱯᱟᱨ ᱠᱟᱱᱟᱭ᱾ ᱴᱚᱯᱟᱨ ᱠᱟᱱᱟᱭ, ᱦᱟᱝ? ᱦᱮᱸ᱾ ᱦᱮᱸ᱾ ᱥᱠᱩᱞ ᱪᱷᱩᱴᱤ ᱠᱟᱛᱮ? ᱦᱮᱸ᱾ ᱚ, ᱥᱠᱩᱞ ᱪᱷᱩᱴᱤ ᱠᱟᱛᱮ ᱚᱲᱟᱜ ᱛᱮᱵᱮᱱ ᱪᱟᱞᱟᱜ ᱠᱟᱱ ᱛᱟᱦᱮᱱᱟ, ᱦᱟᱝ? ᱦᱮᱸ᱾ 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 ᱴᱷᱤᱠ ᱜᱮᱭᱟ᱾ ᱦᱚᱞᱟ ᱵᱟᱨᱭᱟ ᱜᱤᱫᱽᱨᱟᱹ ᱵᱚᱞᱮ ᱠᱚ ᱠᱤᱰᱱᱮᱯ ᱞᱮᱫ ᱠᱤᱱᱟ, ᱛᱚ ᱩᱱᱠᱤᱱ ᱟᱵᱮᱱ ᱨᱮᱱ ᱠᱟᱱ ᱜᱮᱭᱟ ᱠᱤᱱ, ᱦᱟᱝ? ᱦᱮᱸ, ᱜᱚᱲᱚᱢ ᱜᱤᱫᱽᱨᱟᱹ ᱠᱟᱱᱟ ᱠᱤᱱ᱾ ᱦᱮᱸ᱾ ᱟᱨ ᱛᱤᱱ ᱡᱚᱠᱷᱚᱡ ᱠᱚ ᱠᱤᱰᱱᱮᱯ ᱞᱮᱫ ᱠᱤᱱᱟ? ᱥᱠᱩᱞ ᱠᱷᱚᱡ ᱪᱷᱩᱴᱤ ᱥᱚᱢᱚᱭ 1ᱴᱟ ᱦᱩᱭ ᱠᱟᱱᱟ᱾ ᱥᱠᱩᱞ ᱠᱷᱚᱡ ᱪᱷᱩᱴᱤ ᱡᱚᱠᱷᱚᱡ, ᱦᱟᱝ? ᱦᱮᱸ᱾ ᱛᱤᱱ ᱛᱤᱡ ᱜᱤᱫᱽᱨᱟᱹ ᱠᱤᱱ ᱛᱟᱦᱮᱸ ᱠᱟᱱᱟ? ᱞᱟᱹᱴᱩ ᱞᱟᱹᱴᱩ ᱜᱤᱫᱽᱨᱟᱹ ᱜᱮ ᱮᱱᱛᱮ, ᱟᱹᱰᱤ ᱫᱚ ᱵᱟᱝ, ᱢᱟᱱᱮ ᱡᱚᱛᱚᱣᱟᱜ ᱠᱚ ᱨᱚᱲ ᱫᱟᱲᱮᱭᱟᱜ ᱞᱮᱠᱟ᱾ ᱞᱟᱹᱴᱩ ᱜᱮᱭᱟ ᱠᱤᱱ, ᱥᱠᱩᱞ ᱯᱟᱲᱦᱟᱜ ᱫᱟᱲᱮᱭᱟᱜ᱾ ᱛᱚ ᱵᱷᱤᱰᱤᱭᱳ ᱯᱮ ᱧᱮᱞ ᱠᱮᱫᱟ, ᱛᱤᱱᱟᱹᱜ ᱫᱩᱠ ᱨᱮᱭᱟᱜ ᱠᱟᱛᱷᱟ᱾ ᱦᱚᱞᱟ ᱫᱚ ᱚᱠᱟ ᱫᱚ 18 ᱛᱟᱹᱨᱤᱠᱷ, 18 ᱯᱷᱮᱵᱽᱨᱩᱣᱟᱨᱤ, ᱛᱚ ᱱᱩᱠᱤᱱ ᱜᱤᱫᱽᱨᱟᱹ ᱠᱟᱱᱟ ᱠᱤᱱ ᱦᱟᱱᱟ ᱤᱭᱟᱹ ᱪᱮᱫ ᱠᱚ ᱢᱮᱛᱟᱜᱼᱟ, ᱥᱟᱱᱛᱤᱯᱩᱨ, ᱫᱟᱫᱜᱤᱨᱤ ᱥᱟᱱᱛᱤᱯᱩᱨ᱾ ᱛᱚ ᱜᱷᱟᱲ ᱜᱷᱩᱴᱩ ᱨᱮᱱ ᱜᱤᱫᱽᱨᱟᱹ ᱠᱟᱱᱟ ᱠᱤᱱ ᱦᱟᱸᱜ ᱱᱩᱠᱤᱱ ᱫᱚ᱾ ᱛᱚ ᱵᱩᱡᱷᱟᱹᱣ ᱠᱟᱜ ᱢᱮ, ᱥᱠᱩᱞ ᱪᱷᱩᱴᱤ ᱛᱟᱭᱚᱢ, ᱡᱟᱦᱟᱸ ᱫᱚ 12 ᱠᱤ 1 ᱵᱟᱡᱮ ᱞᱟᱜᱽᱵᱷᱟᱜᱽ ᱤᱱᱠᱟ, ᱛᱚ ᱢᱤᱫᱴᱮᱡ ᱢᱮᱪᱚᱜ ᱡᱟᱹᱛ, ᱛᱚ ᱩᱱᱤ ᱫᱚ ᱢᱟᱱᱮ ᱱᱩᱠᱤᱱ ᱜᱤᱫᱽᱨᱟᱹᱭ ᱚᱨ ᱫᱮᱡ ᱠᱮᱫ ᱠᱤᱱᱟ ᱵᱟᱭᱤᱠ ᱨᱮ᱾ ᱚᱨ ᱫᱮᱡ ᱛᱟᱭᱚᱢ ᱢᱟᱱᱮ ᱱᱟᱥᱮᱱᱟᱜ ᱡᱤᱞᱤᱧ ᱤᱫᱤ ᱠᱮᱫ ᱠᱤᱱᱟ, ᱛᱟᱭᱚᱢ ᱛᱮ ᱛᱤᱸᱜᱩ ᱠᱮᱫ ᱠᱤᱱᱟᱭ᱾ ᱛᱚ ᱚᱸᱰᱮ ᱜᱮ ᱢᱟᱱᱮ ᱦᱚᱲ ᱠᱚ ᱛᱟᱦᱮᱸ ᱠᱟᱱᱟ, ᱛᱚ ᱦᱚᱲ ᱠᱚ ᱢᱟᱱᱮ ᱠᱚ ᱧᱮᱞ ᱠᱮᱫ ᱠᱤᱱᱟ᱾ ᱚᱱᱛᱮ ᱩᱱᱠᱤᱱ ᱢᱟ ᱵᱩᱡᱷᱟᱹᱣ ᱠᱮᱫ ᱦᱚᱲ ᱜᱤᱫᱽᱨᱟᱹ ᱠᱟᱱᱟ ᱠᱤᱱ, ᱟᱨ ᱩᱱᱤ ᱢᱚᱪᱟ ᱠᱚ ᱯᱨᱟᱭ ᱛᱚᱞ ᱮᱥᱮᱫ ᱠᱟᱱᱟ᱾ ᱛᱚ ᱩᱱᱠᱤᱱ ᱤᱫᱤᱭᱮᱫ ᱠᱤᱱ ᱚᱱᱛᱮ ᱚᱸᱰᱮ ᱠᱚ ᱞᱟᱜᱟ ᱠᱮᱫᱮᱭᱟ ᱚᱸᱰᱮ ᱠᱷᱚᱡ, ᱚᱸᱰᱮ ᱠᱷᱚᱡ ᱫᱟᱹᱲ ᱠᱮᱫᱟᱭ ᱚᱱᱛᱮ ᱩᱱᱤ ᱫᱚ ᱨᱟᱸᱜᱟᱣ᱾ ᱪᱟᱞᱟᱣᱮᱱ ᱫᱤᱱ ᱠᱷᱚᱱ ᱱᱤᱛ ᱦᱟᱹᱵᱤᱡ ᱵᱚᱱ ᱧᱮᱞ ᱞᱮᱠᱷᱟᱡ, ᱚᱠᱚᱭ ᱫᱚ ᱱᱩᱠᱩ ᱵᱚᱰᱚ ᱵᱚᱭᱦᱟ ᱟᱵᱚ ᱟᱹᱫᱤᱵᱟᱹᱥᱤ ᱥᱮ ᱥᱟᱱᱛᱟᱞ ᱡᱟᱹᱛ ᱛᱟᱞᱟᱨᱮ ᱪᱮᱫ ᱞᱮᱠᱟ ᱠᱚ ᱦᱟᱝᱜᱟᱢᱟ ᱟᱹᱜᱩ ᱟᱠᱟᱫᱟ, ᱟᱨ ᱱᱤᱛ ᱦᱟᱹᱵᱤᱡ ᱦᱚᱸ ᱪᱟᱞᱟᱜ ᱛᱮᱜᱮ ᱢᱮᱱᱟᱜᱼᱟ᱾ ᱢᱮᱱᱠᱷᱟᱱ ᱱᱚᱣᱟ ᱨᱮᱭᱟᱜ ᱠᱚᱱᱴᱨᱳᱵᱷᱟᱨᱥᱤ ᱫᱚ ᱪᱟᱵᱟ ᱞᱮᱠᱟ ᱪᱟᱵᱟᱣ ᱟᱠᱟᱱᱟ᱾ ᱢᱮᱱᱠᱷᱟᱱ ᱪᱟᱞᱟᱣᱮᱱ ᱫᱤᱱ ᱠᱚᱨᱮ ᱡᱟᱦᱟᱸ ᱦᱩᱭ ᱞᱮᱱ, ᱱᱤᱛᱚᱜ ᱫᱚ ᱚᱱᱠᱟ ᱫᱚ ᱵᱟᱹᱱᱩᱜᱼᱟ᱾ ᱦᱩᱭ ᱫᱟᱲᱮᱭᱟᱜᱼᱟ ᱯᱟᱥᱮᱡ ᱚᱱᱮ ᱚᱱᱠᱟ ᱜᱮ ᱡᱟᱭᱜᱟ ᱡᱟᱭᱜᱟ ᱨᱮᱫᱚ ᱚᱱᱮ ᱚᱱᱠᱟ ᱫᱚ ᱛᱟᱦᱮᱱ ᱜᱮᱭᱟ᱾ ᱟᱫᱚ ᱮᱱᱛᱮ ᱨᱮᱦᱚᱸ ᱡᱟᱹᱥᱛᱤ ᱠᱟᱭᱛᱮ ᱚᱠᱟ ᱦᱩᱭ ᱞᱮᱱ ᱪᱟᱞᱟᱣᱮᱱ ᱫᱤᱱ ᱠᱚᱨᱮ, ᱠᱟᱨᱤᱜᱟᱸᱣ ᱨᱮ, ᱜᱳᱣᱨᱤᱱᱚᱜᱚᱨ ᱨᱮ, ᱠᱚᱠᱨᱟᱡᱷᱟᱨ ᱠᱚᱨᱮ, ᱚᱱᱟ ᱠᱚᱨᱮ ᱦᱩᱭ ᱞᱮᱱ, ᱚᱱᱟ ᱠᱚᱫᱚ ᱱᱤᱛᱚᱜ ᱫᱚ ᱯᱩᱨᱟᱹ ᱠᱚᱱᱴᱨᱳᱵᱷᱟᱨᱥᱤ ᱠᱷᱚᱛᱚᱢ ᱟᱠᱟᱱᱟ ᱟᱨ ᱵᱟᱝ ᱦᱩᱭ ᱠᱟᱱᱟ, ᱥᱮ ᱱᱤᱛᱚᱜ ᱫᱚ ᱯᱩᱨᱟᱹ ᱚᱱᱟ ᱠᱚᱫᱚ ᱵᱟᱹᱱᱩᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱡᱚᱲᱟᱣ ᱛᱟᱦᱮᱱ ᱯᱮ, ᱪᱮᱫᱟᱜ ᱡᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱡᱚᱲᱟᱣ ᱞᱮᱱᱠᱷᱟᱱ ᱟᱯᱮ ᱱᱤᱥᱪᱚᱭ ᱜᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱥᱟᱹᱨᱤᱜᱮ ᱢᱤᱫ ᱚᱠᱚᱭ ᱢᱟᱱᱮ ᱠᱟᱹᱴᱤᱡ ᱜᱤᱫᱽᱨᱟᱹ, ᱠᱩᱲᱤ ᱥᱮ ᱠᱚᱲᱟ, ᱚᱱᱟ ᱜᱷᱟᱨᱚᱸᱡᱽ ᱨᱮᱱ ᱟᱡ ᱜᱚᱜᱚ ᱥᱮ ᱚᱱᱟ ᱜᱷᱟᱨᱚᱸᱡᱽ ᱨᱮᱱ ᱚᱠᱚᱭ ᱫᱚ ᱦᱟᱸᱜ ᱥᱟᱹᱨᱤᱜᱮ ᱩᱱᱠᱤᱱ ᱜᱤᱫᱽᱨᱟᱹ ᱠᱤᱱ ᱠᱤᱰᱱᱮᱯ ᱞᱮᱱᱟ ᱥᱮ ᱵᱟᱝᱟ᱾ ᱛᱚ ᱱᱚᱣᱟ ᱵᱟᱵᱚᱛ ᱨᱮ ᱟᱯᱮ ᱚᱠᱟ ᱡᱟᱭᱜᱟ ᱨᱮ ᱜᱷᱚᱴᱚᱱᱟ ᱜᱷᱚᱴᱟᱣ ᱟᱠᱟᱱ, ᱚᱱᱟ ᱡᱟᱭᱜᱟ ᱨᱮᱱ ᱦᱚᱲ ᱜᱮ ᱱᱤᱛ ᱟᱵᱚ ᱵᱚᱱ ᱫᱮᱠᱷᱟᱣᱟ ᱡᱮ ᱚᱱᱟ ᱡᱟᱭᱜᱟ ᱨᱮᱱ ᱦᱚᱲ ᱛᱚ ᱪᱮᱫ ᱠᱚ ᱜᱚᱦᱟᱭᱮᱫ ᱠᱟᱱᱟ, ᱛᱚ ᱱᱚᱣᱟ ᱫᱚ ᱮᱲᱮ ᱜᱮᱭᱟ ᱥᱮ ᱵᱟᱝᱟ᱾ ᱛᱚ ᱚᱱᱟ ᱛᱮᱜᱮᱧ ᱢᱮᱱᱮᱫ ᱠᱟᱱᱟ, ᱱᱚᱣᱟ ᱥᱠᱨᱤᱱ ᱨᱤᱧ ᱫᱮᱠᱷᱟᱣ ᱟᱯᱮᱭᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱛᱟᱵᱚᱱ ᱢᱟ᱾ ᱱᱚᱣᱟ ᱰᱟᱦᱟᱨ ᱦᱟᱱᱮ ᱢᱮᱱᱟᱜᱼᱟ, ᱚᱱᱛᱮ ᱠᱷᱚᱡ ᱤᱧ ᱜᱮ ᱵᱟᱭᱤᱠ ᱛᱤᱧ ᱦᱤᱡᱩᱜ ᱠᱟᱱᱟ᱾ ᱛᱚ ᱱᱚᱣᱟ ᱰᱟᱦᱟᱨ ᱛᱮᱧ ᱪᱟᱞᱟᱜ ᱠᱟᱱᱟ᱾ ᱱᱚᱜᱼᱚ ᱱᱚᱸᱰᱮ ᱜᱮ ᱩᱱᱠᱤᱱ ᱜᱤᱫᱽᱨᱟᱹ ᱫᱚ ᱠᱤᱱ ᱛᱟᱦᱮᱸ ᱠᱟᱱᱟ, ᱥᱠᱩᱞ ᱠᱷᱚᱡ ᱪᱷᱩᱴᱤ ᱠᱟᱛᱮ ᱚᱲᱟᱜ ᱛᱮᱠᱤᱱ ᱪᱟᱞᱟᱜ ᱠᱟᱱᱟ᱾ ᱟᱫᱚ ᱱᱚᱜᱼᱚ ᱱᱚᱣᱟ ᱡᱟᱭᱜᱟ ᱠᱟᱱᱟ᱾ ᱟᱫᱚ ᱱᱚᱣᱟ ᱡᱟᱭᱜᱟ ᱜᱮ ᱩᱱᱠᱤᱱ ᱜᱤᱫᱽᱨᱟᱹ ᱟᱹᱠᱤᱱ ᱢᱚᱛᱚ ᱜᱮ ᱪᱟᱞᱟᱜ ᱠᱟᱱᱟ, ᱟᱫᱚ ᱤᱧ ᱫᱮᱡ ᱛᱚᱨᱟᱭᱮᱫ ᱠᱤᱱᱟ᱾ ᱟᱫᱚ ᱚᱱᱠᱟ ᱞᱮᱠᱟᱛᱮ ᱜᱟᱹᱰᱤ ᱱᱚᱰᱮᱧ ᱛᱤᱸᱜᱩ ᱠᱮᱫᱟ᱾ ᱟᱨ ᱩᱱᱤ ᱜᱤᱫᱽᱨᱟᱹ ᱱᱚᱣᱟ ᱥᱟᱭᱤᱰ, ᱠᱩᱲᱤ ᱜᱤᱫᱽᱨᱟᱹ ᱚᱸᱰᱮ ᱫᱮᱡ ᱞᱟᱦᱟᱭᱮᱱᱟ, ᱤᱱᱟᱹ ᱠᱟᱛᱮ ᱟᱨᱦᱚᱸ ᱠᱚᱲᱟ ᱜᱤᱫᱽᱨᱟᱹᱭ ᱫᱮᱡ ᱮᱱᱟ᱾ ᱟᱫᱚ ᱤᱱᱟᱹ ᱠᱟᱛᱮ ᱵᱟᱹᱭ ᱵᱟᱹᱭ ᱞᱮ ᱪᱟᱞᱟᱣ ᱮᱱᱟ᱾ ᱟᱫᱚ ᱱᱟᱦᱟᱜ ᱚᱠᱟ ᱫᱷᱟᱹᱨᱤᱡ ᱤᱫᱤ ᱞᱮᱫ ᱠᱤᱱᱟ, ᱚᱱᱟ ᱱᱟᱦᱟᱜ ᱤᱧ ᱞᱟᱹᱭ ᱟᱯᱮ ᱠᱟᱱᱟ᱾ ᱟᱫᱚ ᱞᱟᱦᱟ ᱥᱮᱫ ᱛᱷᱚᱲᱟ ᱠᱮᱢᱮᱨᱟ ᱧᱮᱞ ᱢᱮ, ᱚᱸᱰᱮ ᱜᱮ ᱢᱤᱫᱴᱮᱡ ᱚᱲᱟᱜ ᱢᱮᱱᱟᱜᱼᱟ, ᱚᱸᱰᱮ ᱥᱩᱨ ᱨᱮ ᱱᱮᱜᱼᱮ ᱱᱤᱝᱠᱟ ᱛᱮᱜᱮ ᱞᱮ ᱪᱟᱞᱟᱣ ᱠᱟᱱᱟ᱾ ᱱᱚᱣᱟ ᱫᱚ ᱟᱞᱮ ᱟᱹᱛᱩ ᱨᱮᱭᱟᱜ ᱰᱟᱦᱟᱨ ᱠᱟᱱ ᱜᱮᱭᱟ᱾ ᱟᱫᱚ ᱱᱟᱦᱟᱜ ᱫᱮᱞᱟ ᱟᱨ ᱚᱠᱟ ᱫᱷᱟᱹᱨᱤᱡ ᱤᱫᱤ ᱞᱮᱫ ᱠᱤᱱᱟ, ᱚᱱᱟ ᱦᱟᱸᱜ ᱤᱧ ᱞᱟᱹᱭ ᱟᱯᱮ ᱠᱟᱱᱟ᱾ ᱱᱤᱭᱟᱹ ᱫᱷᱟᱹᱨᱤᱡ ᱫᱚ ᱱᱚᱰᱮ ᱞᱳᱠᱮᱥᱚᱱ ᱧᱮᱞ ᱦᱩᱭᱩᱜ ᱠᱟᱱᱟ ᱱᱚᱰᱮ᱾ ᱵᱟᱹᱲᱤᱡ ᱵᱟᱹᱲᱤᱡ ᱰᱟᱦᱟᱨ ᱯᱮ ᱧᱮᱞ ᱧᱟᱢ ᱮᱫᱟ᱾ ᱟᱫᱚ ᱱᱚᱜᱼᱚ ᱱᱚᱝᱠᱟ ᱛᱮᱜᱮ ᱵᱟᱹᱭ ᱵᱟᱹᱭ ᱜᱮᱞᱮ ᱪᱟᱞᱟᱜ ᱠᱟᱱᱟ, ᱪᱟᱞᱟᱣ ᱤᱫᱤᱜ ᱠᱟᱱ ᱛᱟᱦᱮᱱᱟ᱾ ᱟᱨ ᱦᱟᱱᱠᱩ ᱧᱮᱞᱚᱜ ᱠᱟᱱ ᱜᱟᱹᱭ, ᱛᱚ ᱱᱩᱠᱩ ᱜᱮ ᱮᱱᱦᱤᱞᱳᱜ ᱦᱟᱱᱛᱮ ᱚᱱᱟ ᱩᱞ ᱜᱚᱰᱟ, ᱦᱟᱱᱛᱮ ᱵᱷᱤᱰᱤᱭᱳ ᱢᱮ᱾ ᱟᱨ ᱦᱟᱱᱛᱮ ᱫᱚ ᱦᱟᱱᱠᱩ ᱠᱚ ᱵᱚᱞᱚ, ᱚᱱᱛᱮ ᱫᱚ ᱩᱞ ᱵᱟᱜᱟᱱ ᱠᱟᱱ ᱛᱟᱞᱮᱭᱟ᱾ ᱟᱫᱚ ᱚᱱᱟ ᱟᱨᱦᱚᱸᱧ ᱪᱟᱞᱟᱜ ᱠᱟᱱᱟ ᱱᱟᱦᱟᱜ᱾ ᱮᱱᱠᱷᱟᱱ ᱚᱸᱰᱮ ᱜᱟᱹᱭ ᱠᱚ ᱵᱷᱚᱨᱟᱣ ᱮᱫ ᱠᱚ ᱛᱟᱦᱮᱱᱟ, ᱩᱱᱠᱩ ᱢᱟᱱᱟ ᱞᱟᱹᱜᱤᱫ ᱜᱮ ᱟᱨᱦᱚᱸᱧ ᱪᱟᱞᱟᱜ ᱠᱟᱱᱟ᱾ ᱟᱫᱚ ᱩᱱᱠᱤᱱ ᱜᱤᱫᱽᱨᱟᱹ ᱢᱟ ᱫᱮᱡ ᱠᱟᱜ ᱠᱤᱱ ᱜᱮᱭᱟ᱾ ᱟᱫᱚ ᱱᱚᱜᱼᱚ ᱱᱚᱣᱟ ᱰᱟᱦᱟᱨ ᱦᱚᱸ ᱵᱟᱹᱲᱤᱡ ᱥᱟᱠᱟᱣ ᱜᱮᱭᱟ ᱛᱚ, ᱟᱫᱚ ᱚᱱᱠᱟ ᱜᱮᱞᱮ ᱪᱟᱞᱟᱜ ᱠᱟᱱᱟ᱾ ᱟᱨ ᱩᱱᱠᱩ ᱚᱲᱟᱜ ᱫᱚ ᱱᱟᱦᱟᱜ ᱦᱟᱱᱮ ᱧᱮᱞᱚᱜ ᱠᱟᱱᱟ, ᱦᱟᱱᱮ ᱵᱟᱝ ᱛᱤᱭᱳᱜ, ᱦᱟᱱᱮ ᱦᱟᱱᱛᱮ, ᱦᱟᱱᱮ ᱞᱟᱦᱟ ᱥᱮᱫ ᱧᱮᱞᱚᱜ ᱠᱟᱱᱟ᱾ ᱚᱸᱰᱮ ᱠᱟᱱ ᱛᱟᱠᱚ ᱱᱟᱦᱟᱜ ᱚᱲᱟᱜ ᱫᱚ, ᱟᱞᱮ ᱟᱹᱛᱩ ᱠᱟᱱ ᱜᱮᱭᱟ ᱱᱚᱣᱟ ᱫᱚ᱾ ᱫᱮᱞᱟ ᱦᱟᱸᱜ ᱪᱟᱞᱟᱣ ᱞᱮᱱᱜᱤᱧ, ᱧᱮᱞ ᱤᱫᱤ ᱯᱮ ᱱᱟᱦᱟᱜ, ᱛᱚᱵᱮ ᱢᱤᱫ ᱜᱷᱟᱹᱲᱤᱡ ᱜᱮ᱾ ᱟᱫᱚ ᱱᱚᱜᱼᱚᱭ ᱤᱧ ᱛᱤᱭᱟᱹᱜ ᱟᱠᱟᱫᱼᱟ ᱱᱟᱦᱟᱜ, ᱚᱸᱰᱮ ᱫᱚ ᱜᱟᱸᱰᱮ ᱰᱟᱦᱟᱨ ᱠᱟᱱᱟ, ᱱᱚᱸᱰᱮ ᱛᱷᱚᱲᱟ ᱧᱮᱞ ᱦᱚᱪᱚᱭ ᱢᱮ᱾ ᱚᱱᱟ ᱫᱚ ᱦᱟᱸᱜ ᱜᱟᱸᱰᱮ ᱰᱟᱦᱟᱨ ᱠᱟᱱᱟ, ᱱᱚᱣᱟ ᱫᱚ ᱦᱟᱱ ᱦᱟᱱᱛᱮ, ᱦᱟᱱᱛᱮ ᱞᱟᱦᱟ ᱥᱮᱫ ᱵᱷᱤᱰᱤᱭᱳ ᱦᱮᱱᱟᱜᱼᱟ, ᱦᱟᱱ ᱦᱟᱱᱛᱮ ᱡᱟᱹᱱᱩᱢ ᱫᱟᱨᱮ ᱢᱮᱱᱟᱜᱼᱟ, ᱦᱟᱱ ᱦᱟᱸᱰᱮ᱾ ᱦᱮᱸ, ᱚᱸᱰᱮ ᱫᱚ ᱦᱟᱸᱜ ᱞᱮ ᱪᱟᱞᱟᱜ ᱠᱟᱱᱟ ᱡᱟᱹᱱᱩᱢ ᱡᱚᱢ ᱫᱚ᱾ ᱟᱨ ᱩᱱᱠᱩ ᱚᱲᱟᱜ ᱫᱚ ᱱᱟᱦᱟᱜ ᱱᱚᱜᱼᱚ ᱱᱚᱰᱮ ᱱᱟᱦᱟᱜ᱾ ᱱᱚᱜᱼᱚ ᱱᱚᱛᱮ ᱱᱟᱦᱟᱜ ᱧᱮᱞ ᱦᱚᱪᱚᱭᱮᱫ ᱯᱮ ᱠᱟᱱᱟ, ᱱᱚᱜᱼᱚ ᱱᱚᱛᱮ ᱨᱮ ᱦᱟᱱᱛᱮ ᱛᱟᱠᱚ ᱚᱲᱟᱜ᱾ ᱛᱚᱵᱮ ᱱᱚᱣᱟ ᱠᱩᱞᱦᱤ ᱫᱚ ᱢᱟᱱᱮ ᱢᱤᱫ ᱱᱟᱠᱷᱟ ᱵᱟᱹᱭᱦᱟᱹᱲ ᱟᱨ ᱢᱤᱫ ᱱᱟᱠᱷᱟ ᱴᱚᱞᱟ, ᱚᱱᱠᱟ ᱞᱮ ᱵᱮᱱᱟᱣ ᱟᱠᱟᱫ ᱱᱚᱣᱟ ᱫᱚ᱾ ᱟᱫᱚ ᱱᱚᱣᱟ ᱛᱮ ᱪᱟᱞᱟᱜ ᱦᱤᱡᱩᱜ ᱠᱷᱟᱡ ᱫᱚ ᱜᱟᱹᱰᱤ ᱠᱚ ᱵᱟᱝ ᱪᱟᱞᱟᱜ ᱦᱤᱡᱩᱜ ᱛᱮ, ᱱᱚᱣᱟ ᱫᱚ ᱜᱤᱫᱽᱨᱟᱹ ᱥᱮᱯᱴᱤ ᱛᱮᱠᱚ ᱪᱟᱞᱟᱜ ᱦᱤᱡᱩᱜᱼᱟ, ᱡᱟᱦᱟᱱᱟᱜ ᱮᱠᱥᱤᱰᱮᱱᱴ ᱨᱮᱱᱟᱜ ᱵᱚᱛᱚᱨ ᱵᱟᱹᱱᱩᱜᱼᱟ᱾ ᱟᱫᱚ ᱱᱚᱰᱮ ᱠᱷᱚᱡ ᱦᱟᱱᱠᱩ ᱚᱲᱟᱜ, ᱜᱤᱫᱽᱨᱟᱹ ᱚᱲᱟᱜ, ᱟᱨ ᱱᱚᱛᱮ ᱫᱚ ᱦᱟᱱᱮ ᱩᱞ ᱵᱟᱜᱟᱱ᱾ ᱟᱫᱚ ᱚᱱᱟ ᱩᱞ ᱵᱟᱜᱟᱱ ᱦᱟᱸᱜ ᱞᱮ ᱜᱟᱹᱭ ᱠᱚ ᱵᱚᱞᱚ ᱟᱠᱟᱱᱟ, ᱛᱚ ᱚᱸᱰᱮᱧ ᱪᱟᱞᱟᱜ ᱠᱟᱱᱟ ᱦᱟᱸᱜ, ᱚᱱᱟ ᱡᱟᱹᱱᱩᱢ ᱫᱟᱨᱮᱧ ᱧᱮᱞ ᱦᱚᱪᱚ ᱯᱮᱭᱟ ᱦᱟᱸᱜ᱾ ᱟᱫᱚ ᱚᱱᱛᱮᱧ ᱢᱚᱦᱰᱟᱜ ᱠᱟᱱᱟ ᱱᱤᱛᱚᱜ ᱫᱚ᱾ ᱟᱫᱚ ᱩᱱᱠᱤᱱ ᱜᱤᱫᱽᱨᱟᱹ ᱫᱚ ᱦᱚᱸᱜᱼᱚ ᱱᱚᱰᱮ ᱜᱮ ᱱᱟᱦᱟᱜ, ᱩᱱᱠᱤᱱ ᱫᱚ ᱦᱟᱱᱟ ᱡᱟᱹᱱᱩᱢ ᱞᱮ ᱡᱚᱢᱟ ᱛᱚ, ᱚᱱᱟᱛᱮ ᱱᱚᱰᱮ ᱫᱚ ᱵᱟᱞᱮ ᱯᱷᱮᱰ ᱞᱮᱱᱟ ᱱᱟᱦᱟᱜ᱾ ᱦᱮᱸ, ᱟᱫᱚ ᱱᱚᱜᱼᱚ ᱱᱚᱣᱟ ᱫᱚ ᱡᱟᱹᱱᱩᱢ ᱫᱟᱨᱮ ᱞᱮ ᱛᱤᱭᱟᱹᱜ ᱠᱮᱫᱟ ᱱᱟᱦᱟᱜ ᱱᱚᱜᱼᱚᱭ᱾ ᱟᱨ ᱱᱚᱣᱟ ᱡᱟᱹᱱᱩᱢ ᱫᱚ ᱴᱷᱤᱠ ᱛᱮ ᱡᱚ ᱠᱟᱱᱟ, ᱟᱨ ᱱᱚᱣᱟ ᱫᱚ ᱞᱟᱹᱴᱩ ᱧᱚᱜ ᱜᱮᱭᱟ, ᱱᱚᱣᱟ ᱡᱚ, ᱱᱚᱣᱟ ᱫᱟᱨᱮ ᱨᱮᱭᱟᱜ ᱡᱟᱹᱱᱩᱢ ᱫᱚ ᱞᱟᱹᱴᱩ ᱜᱮ ᱱᱚᱜᱼᱚᱭ᱾ ᱟᱫᱚ ᱦᱚᱸᱜᱼᱚ ᱱᱚᱰᱮ ᱜᱟᱹᱰᱤ ᱫᱚᱧ ᱯᱷᱮᱰ ᱠᱮᱫᱟ ᱱᱚᱜᱼᱚᱭ᱾ ᱛᱟᱨ ᱢᱟᱱᱮ ᱥᱤᱛᱩᱝ ᱛᱟᱦᱮᱸ ᱠᱟᱱᱟ ᱛᱚ, ᱟᱫᱚ ᱚᱱᱟᱛᱮ ᱩᱢᱩᱞ ᱞᱟᱹᱜᱤᱫ ᱦᱚᱸ ᱱᱚᱰᱮ ᱟᱨ ᱡᱟᱹᱱᱩᱢ ᱦᱚᱸᱞᱮ ᱡᱚᱢᱟ᱾ ᱱᱚᱜᱼᱚ ᱱᱚᱣᱟ ᱠᱟᱱᱟ, ᱦᱟᱱᱛᱮ ᱠᱷᱚᱡ ᱵᱷᱤᱰᱤᱭᱳ ᱢᱮ᱾ ᱟᱫᱚ ᱱᱚᱜᱼᱚ ᱱᱚᱣᱟ ᱫᱚ ᱡᱟᱹᱱᱩᱢ ᱫᱟᱨᱮ ᱠᱟᱱᱟ᱾ ᱟᱫᱚ ᱱᱚᱰᱮ ᱜᱮ ᱜᱟᱹᱰᱤ ᱫᱚᱧ ᱥᱴᱮᱱᱰ ᱠᱤᱫᱟᱹᱧ ᱟᱨ ᱥᱴᱮᱱ ᱠᱟᱛᱮ ᱩᱱᱠᱤᱱ ᱢᱮᱛᱟᱜ, "ᱢᱟ ᱡᱟᱹᱱᱩᱢ ᱡᱚᱢ ᱵᱮᱱ", ᱟᱨ ᱞᱟᱹᱴᱩ ᱞᱟᱹᱴᱩ ᱡᱟᱹᱱᱩᱢ ᱦᱤᱡᱩᱜ ᱠᱟᱱᱟ, ᱢᱮᱱᱟᱜ ᱜᱮᱭᱟ ᱛᱮᱦᱮᱧ ᱦᱚᱸ, ᱱᱤᱛᱚᱜ ᱦᱚᱸ ᱞᱟᱹᱴᱩ ᱞᱟᱹᱴᱩ ᱡᱟᱹᱱᱩᱢ ᱡᱚᱢ᱾ ᱟᱫᱚᱧ ᱢᱮᱛᱟᱜ, "ᱢᱟ ᱟᱵᱮᱱ ᱫᱚ ᱡᱟᱹᱱᱩᱢ ᱡᱚᱢ ᱵᱮᱱ", ᱟᱨ ᱛᱤᱭᱟᱹᱜ ᱠᱟᱛᱮ ᱪᱟᱯᱟᱫ ᱫᱚ ᱪᱟᱯᱟᱫ ᱜᱤᱧ ᱠᱤᱫᱟᱹᱧ᱾ ᱟᱫᱚ ᱚᱸᱰᱮ ᱩᱞ ᱵᱟᱜᱟᱱ ᱨᱮ ᱜᱟᱹᱭ ᱠᱚ ᱵᱚᱞᱚᱜ, ᱩᱞ ᱵᱟᱜᱟᱱ ᱧᱮᱞ ᱦᱚᱪᱚ ᱯᱮᱭᱟ ᱱᱚᱸᱰᱮ᱾ ᱚᱸᱰᱮ ᱞᱮ ᱵᱟᱜᱟᱱ ᱠᱟᱜ ᱱᱚᱣᱟ ᱫᱚ᱾ ᱚᱱᱟ ᱫᱚ ᱩᱞ ᱵᱟᱜᱟᱱ ᱠᱟᱱ ᱛᱟᱞᱮᱭᱟ᱾ ᱟᱫᱚ ᱦᱚᱸᱜᱼᱚᱭ ᱟᱞᱮ ᱞᱮ ᱵᱷᱤᱸᱫᱟᱹᱲ ᱠᱟᱜ ᱱᱚᱣᱟ ᱫᱚ᱾ ᱟᱨ ᱱᱚᱜᱼᱚ ᱱᱚᱣᱟ ᱫᱚ ᱩᱞ ᱵᱟᱜᱟᱱ ᱠᱟᱱ ᱛᱟᱞᱮᱭᱟ ᱱᱚᱜᱼᱚᱭ᱾ ᱱᱚᱜᱼᱚ ᱱᱚᱝᱠᱟ ᱞᱮ ᱵᱟᱜᱟᱱ ᱠᱟᱜᱼᱟ, ᱱᱚᱣᱟ ᱠᱚᱨᱮ ᱜᱚᱴᱟ ᱟᱹᱰᱤ ᱡᱤᱞᱤᱧ ᱞᱮ ᱵᱟᱜᱟᱱ ᱠᱟᱜᱼᱟ᱾ ᱤᱱᱟᱹ ᱠᱟᱛᱮ ᱱᱟᱛᱮ ᱦᱚᱸ ᱦᱮᱱᱟᱜ ᱛᱟᱞᱮᱭᱟ ᱱᱚᱣᱟ ᱨᱮ᱾ ᱮᱱ ᱦᱤᱞᱳᱜ ᱫᱚ ᱜᱟᱹᱭ ᱚᱱᱛᱮ ᱨᱮᱠᱚ ᱵᱚᱞᱚ ᱟᱠᱟᱱ ᱛᱟᱦᱮᱱᱟ, ᱛᱟᱭ ᱱᱩᱠᱩ ᱱᱮᱯᱟᱞ ᱜᱟᱹᱭ ᱦᱟᱱᱛᱮ ᱜᱟᱹᱦᱰᱤ ᱠᱚ ᱞᱟᱜᱟ ᱟᱹᱜᱩ ᱠᱚᱣᱟ, ᱱᱚᱸᱰᱮ ᱠᱚ ᱵᱚᱞᱚ ᱟᱠᱟᱱᱟ᱾ ᱩᱱᱠᱩ ᱞᱟᱜᱟ ᱞᱟᱹᱜᱤᱫ, ᱩᱱᱠᱩ ᱨᱳᱦᱮᱫ ᱠᱚ ᱞᱟᱹᱜᱤᱫ ᱤᱧ ᱪᱟᱞᱟᱣ ᱮᱱᱟ ᱤᱧ ᱫᱚ ᱱᱟᱛᱮ, ᱟᱨ ᱩᱱᱠᱤᱱ ᱫᱚ ᱱᱚᱸᱰᱮ ᱠᱤᱱ ᱡᱚᱢ ᱦᱟᱛᱟᱲᱮᱫ ᱠᱟᱱ ᱛᱟᱦᱮᱱᱟ᱾ ᱟᱨ ᱦᱚᱸ ᱚᱱᱟ ᱫᱚ ᱜᱟᱲ ᱜᱷᱩᱴᱩ ᱵᱤᱨ, ᱦᱮᱸ, ᱚᱠᱟᱴᱟᱜ ᱢᱟᱱᱮ ᱜᱟᱲ ᱜᱷᱩᱴᱩ, ᱚᱱᱟ ᱫᱚ ᱦᱟᱱᱮ ᱵᱤᱨ, ᱱᱚᱣᱟ ᱫᱚ ᱟᱞᱮ ᱨᱟᱡᱽᱡᱚ ᱛᱮᱜᱮ ᱞᱮ ᱫᱚᱦᱚ ᱟᱠᱟᱫᱼᱟ᱾ ᱱᱚᱣᱟ ᱴᱚᱞᱟ ᱨᱮᱱ ᱯᱟᱸᱪ ᱪᱷᱚᱴᱤ ᱴᱚᱞᱟ ᱨᱮ ᱡᱟᱦᱟᱸ ᱛᱤᱱᱟᱹᱜ ᱱᱚᱰᱮ ᱢᱮᱱᱟᱜ ᱞᱮᱭᱟ ᱜᱟᱲ ᱜᱷᱩᱴᱩ ᱟᱛᱳ ᱨᱮᱱ, ᱛᱚ ᱚᱱᱟ ᱨᱟᱡᱽᱡᱚ ᱛᱮ ᱱᱚᱣᱟ ᱵᱤᱨ ᱫᱚᱞᱮ ᱫᱚᱦᱚ ᱟᱠᱟᱫᱼᱟ, ᱢᱟᱱᱮ ᱚᱠᱚᱭ ᱦᱚᱸ ᱵᱟᱞᱮ ᱢᱟᱜ ᱦᱚᱪᱚ ᱟᱠᱚᱣᱟ ᱱᱚᱣᱟ ᱫᱚ᱾ ᱟᱨ ᱚᱱᱟ ᱱᱚᱣᱟ ᱥᱟᱨ ᱜᱮ ᱱᱚᱜᱼᱚ ᱱᱚᱣᱟ ᱫᱚ ᱜᱟᱲ ᱜᱷᱩᱴᱩ ᱵᱟᱹᱭᱦᱟᱹᱲ ᱠᱟᱱ ᱜᱮᱭᱟ ᱱᱚᱣᱟ ᱫᱚ᱾ ᱟᱨ ᱱᱚᱣᱟ ᱨᱮᱫᱚ ᱩᱞ ᱞᱮ ᱵᱟᱜᱟᱱ, ᱠᱟᱨᱚᱱ ᱱᱚᱝᱠᱟ ᱨᱮᱞ ᱞᱟᱭᱤᱱ ᱪᱟᱞᱟᱜ ᱠᱟᱱᱟ᱾ ᱟᱫᱚ ᱨᱮᱞ ᱞᱟᱭᱤᱱ ᱪᱟᱞᱟᱜ ᱛᱮ ᱚᱱᱟ ᱨᱮᱞ ᱞᱟᱭᱤᱱ ᱨᱮᱜᱮ ᱟᱞᱮ ᱫᱚ ᱵᱟᱜᱟᱱ ᱦᱮᱱᱟᱜ ᱛᱟᱞᱮᱭᱟ᱾ ᱟᱫᱚ ᱱᱚᱸᱰᱮ ᱞᱟᱹᱜᱤᱫ ᱩᱱᱠᱩ ᱜᱟᱹᱭ ᱦᱚᱸᱧ ᱞᱟᱜᱟ ᱠᱚᱣᱟ ᱱᱚᱸᱰᱮ, ᱟᱨ ᱤᱱᱟᱹ ᱠᱟᱛᱮ ᱡᱟᱹᱱᱩᱢ ᱡᱚᱢ ᱵᱟᱲᱟ ᱠᱟᱛᱮᱫ ᱟᱞᱮ ᱦᱟᱸᱜ ᱚᱲᱟᱜ ᱛᱮᱞᱮ ᱪᱟᱞᱟᱜᱼᱟ᱾ ᱟᱫᱚ ᱩᱱᱠᱤᱱ ᱫᱚᱠᱤᱱ ᱢᱮᱱ ᱠᱮᱫ, "ᱢᱟ ᱟᱢ ᱫᱚ ᱟᱹᱰᱤ ᱜᱷᱟᱹᱲᱤᱡ ᱮᱢ ᱛᱟᱦᱮᱱᱟ ᱦᱟᱸᱜ", ᱛᱚ ᱩᱱᱠᱤᱱ ᱫᱚᱠᱤᱱ ᱢᱮᱱᱫᱟ, "ᱟᱹᱞᱤᱧ ᱫᱚᱞᱤᱧ ᱪᱟᱞᱟᱜ, ᱪᱟᱞᱟᱜ ᱵᱮᱱ, ᱤᱧ ᱫᱚ ᱜᱟᱹᱭ ᱞᱟᱜᱟᱧ ᱛᱟᱦᱮᱸᱭᱮᱱᱟ᱾" ᱛᱚ ᱚᱱᱠᱟᱛᱮ ᱱᱚᱸᱰᱮ ᱠᱷᱚᱡ ᱫᱚ ᱮᱱ ᱦᱤᱞᱳᱜ ᱫᱚ ᱚᱱᱟ ᱚᱠᱟᱴᱟᱜ 18 ᱛᱟᱹᱨᱤᱠᱷ ᱯᱮ ᱵᱟᱲᱟᱭ ᱠᱟᱜ, ᱡᱟᱦᱟᱸ ᱵᱷᱤᱰᱤᱭᱳ ᱠᱚ ᱵᱷᱟᱭᱨᱟᱞ ᱠᱟᱜ, ᱚᱱᱟ ᱫᱚ ᱱᱚᱜᱼᱚ ᱱᱚᱝᱠᱟ ᱠᱟᱱᱟ᱾ ᱢᱮᱱᱠᱷᱟᱱ ᱢᱮᱱ ᱦᱤᱥᱴᱨᱤ ᱫᱚ ᱛᱚ ᱡᱟᱦᱟᱱ ᱵᱟᱹᱲᱤᱡᱟᱜ ᱫᱚ ᱵᱟᱝ ᱠᱟᱱᱟ᱾ ᱱᱚᱸᱰᱮ ᱟᱞᱮ ᱨᱮᱱ ᱡᱟᱦᱟᱸ ᱫᱚ ᱤᱧ ᱫᱟᱫᱟ ᱨᱮᱱ ᱜᱤᱫᱽᱨᱟᱹ ᱨᱮᱱ ᱜᱤᱫᱽᱨᱟᱹ ᱠᱟᱱᱟ, ᱛᱟᱨ ᱢᱟᱱᱮ ᱤᱧ ᱨᱮᱱ ᱜᱚᱲᱚᱢ ᱜᱤᱫᱽᱨᱟᱹ ᱠᱤᱱ ᱦᱩᱭᱩᱜᱼᱟ᱾ ᱟᱫᱚ ᱟᱞᱮ ᱢᱤᱫ ᱴᱚᱞᱟ ᱠᱟᱱ ᱜᱮᱭᱟᱞᱮ, ᱢᱤᱫ ᱢᱟᱹᱡᱷᱤ ᱠᱟᱱ ᱜᱮᱭᱟᱞᱮ᱾ ᱢᱮᱱᱠᱷᱟᱱ ᱵᱟᱨᱭᱟ ᱢᱟᱹᱡᱷᱤ ᱞᱮ ᱵᱮᱱᱟᱣ ᱟᱠᱟᱫᱼᱟ, ᱢᱤᱫᱴᱮᱱ ᱫᱚ ᱥᱟᱨᱱᱟ ᱫᱷᱚᱨᱚᱢ ᱢᱟᱹᱡᱷᱤ, ᱢᱤᱫᱴᱮᱱ ᱫᱚ ᱢᱟᱱᱮ ᱥᱚᱱᱟᱛᱚᱱ ᱢᱟᱹᱡᱷᱤ ᱢᱮᱱᱟᱜᱼᱟ, ᱚᱱᱠᱟ ᱵᱟᱨ ᱢᱟᱹᱡᱷᱤ᱾ ᱟᱫᱚ ᱚᱱᱟᱛᱮ ᱵᱟᱨ ᱢᱟᱹᱡᱷᱤ ᱠᱟᱱᱟ, ᱢᱮᱱᱠᱷᱟᱱ ᱟᱞᱮ ᱢᱤᱫ ᱴᱚᱞᱟ ᱠᱟᱱ ᱜᱮᱭᱟᱞᱮ᱾ ᱛᱚ ᱚᱱᱠᱟ ᱞᱮᱠᱟᱛᱮ ᱱᱚᱣᱟ ᱟᱞᱮ ᱴᱚᱞᱟ ᱵᱟᱹᱭᱦᱟᱹᱲ ᱠᱟᱱ ᱜᱮᱭᱟ, ᱟᱨ ᱟᱞᱮ ᱜᱚᱲᱚᱢ ᱜᱤᱫᱽᱨᱟᱹ ᱠᱚ ᱦᱩᱭᱩᱜᱼᱟ ᱤᱧ ᱨᱮᱱ ᱫᱚ ᱩᱱᱠᱤᱱ ᱫᱚ, ᱟᱨ ᱩᱱᱠᱤᱱ ᱜᱤᱫᱽᱨᱟᱹ ᱠᱟᱡᱟᱠ ᱠᱤᱱ ᱜᱟᱛᱮᱜᱼᱟ ᱤᱧ ᱥᱟᱶ ᱫᱚ᱾ ᱟᱨ ᱜᱟᱲ ᱜᱷᱩᱴᱩ ᱡᱟᱦᱟᱸ ᱫᱚ LP school ᱢᱮᱱᱟᱜᱼᱟ, ᱱᱟᱠᱮᱫᱷᱟᱨᱟ LP school, ᱚᱸᱰᱮ ᱠᱤᱱ ᱯᱟᱲᱦᱟᱜ ᱠᱟᱱᱟ᱾ ᱛᱚ ᱮᱱ ᱦᱤᱞᱳᱜ ᱪᱷᱩᱴᱤᱭᱮᱱᱟᱠᱚ, ᱪᱷᱩᱴᱤ ᱠᱟᱛᱮᱫ ᱢᱟᱱᱮ ᱩᱱᱠᱤᱱ ᱫᱚ ᱰᱟᱦᱟᱨ ᱨᱮᱧ ᱧᱟᱢ ᱠᱮᱫ ᱠᱤᱱᱟ ᱦᱤᱡᱩᱜ ᱥᱚᱢᱚᱭ, ᱟᱫᱚ ᱤᱧ ᱫᱚ ᱫᱮᱡ ᱛᱚᱨᱟ ᱠᱟᱠᱤᱱᱟᱹᱧ, ᱚᱱᱟᱛᱮᱧ ᱫᱮᱡ ᱛᱚᱨᱟ ᱞᱮᱫ ᱠᱤᱱᱟ᱾ ᱟᱫᱚ ᱥᱟᱶᱛᱮ ᱱᱚᱸᱰᱮ ᱡᱟᱹᱱᱩᱢ ᱵᱤᱞᱤ ᱦᱚᱸ ᱡᱚᱢ ᱵᱟᱲᱟ ᱠᱟᱛᱮ ᱩᱱᱠᱤᱱ ᱠᱤᱱ ᱪᱟᱞᱟᱜᱼᱟ, ᱤᱧ ᱫᱚ ᱜᱟᱹᱭᱤᱧ ᱞᱟᱜᱟ ᱠᱚᱣᱟ ᱟᱨ ᱱᱚᱸᱰᱮ ᱠᱷᱚᱡ ᱦᱟᱸᱜ ᱤᱧ ᱮᱴᱟᱜ ᱥᱮᱫ ᱤᱧ ᱪᱟᱞᱟᱜᱼᱟ ᱱᱟᱦᱟᱜ᱾ ᱛᱚ ᱱᱚᱸᱰᱮ ᱦᱟᱹᱨᱤᱡ ᱫᱚ ᱤᱱᱠᱟ ᱠᱟᱱᱟ᱾ ᱟᱫᱚ ᱛᱟᱭᱚᱢ ᱛᱮ ᱵᱷᱤᱰᱤᱭᱳ ᱠᱚ ᱵᱮᱱᱟᱣ ᱠᱮᱫ, ᱟᱫᱚ ᱪᱮᱫ ᱞᱮᱠᱟ ᱠᱚ ᱵᱮᱱᱟᱣ ᱠᱮᱫᱟ, ᱱᱤᱛᱚᱜ ᱫᱚ ᱚᱸᱰᱮ ᱵᱚᱱ ᱪᱟᱞᱟᱜᱼᱟ, ᱩᱱᱠᱩᱧ ᱠᱩᱞᱤ ᱠᱚᱣᱟ, ᱩᱱᱠᱩ ᱥᱚᱨᱠᱟᱨ, ᱩᱱᱠᱩ ᱜᱷᱟᱨᱚᱸᱡᱽ ᱨᱮᱱᱤᱧ ᱠᱩᱞᱤ ᱠᱚᱣᱟ, ᱟᱨ ᱚᱸᱰᱮ ᱪᱟᱞᱟᱣ ᱠᱟᱛᱮ ᱨᱮᱦᱚᱸ ᱟᱨᱦᱚᱸ ᱵᱤᱛᱚᱝ ᱤᱧ ᱧᱮᱞ ᱦᱚᱪᱚᱭᱮᱫ ᱯᱮᱭᱟ ᱚᱸᱰᱮ ᱪᱮᱫ ᱪᱟᱞᱟᱣ ᱠᱟᱱᱟ ᱱᱟᱦᱟᱜ, ᱪᱮᱫ ᱞᱮᱠᱟᱛᱮ ᱚᱱᱟ ᱫᱚ ᱟᱨ ᱱᱚᱝᱠᱟᱱᱟᱜ ᱠᱟᱹᱦᱱᱤ ᱫᱚᱠᱚ ᱵᱮᱱᱟᱣ ᱠᱟᱱᱟ᱾ ᱢᱮᱱᱠᱷᱟᱱ ᱤᱧ ᱡᱟᱦᱟᱸ ᱠᱟᱱᱟ ᱨᱤᱭᱮᱞ ᱫᱚ ᱱᱚᱜᱼᱚ ᱱᱟ ᱠᱟᱱᱟ᱾ ᱟᱫᱚ ᱱᱚᱜᱼᱚᱭ ᱚᱲᱟᱜ ᱵᱷᱤᱰᱤᱭᱳ ᱛᱤᱭᱟᱹᱜ ᱟᱠᱟᱫ ᱛᱟᱠᱚᱣᱟ᱾ ᱟᱫᱚ ᱱᱤᱛᱚᱜ ᱚᱲᱟᱜ ᱥᱮᱫ ᱤᱧ ᱪᱟᱞᱟᱜ ᱠᱟᱱᱟ ᱦᱟᱸᱜ᱾ ᱱᱚᱜᱼᱚ ᱱᱚᱸᱰᱮ ᱠᱟᱱᱟ ᱦᱟᱸᱜ ᱚᱲᱟᱜ ᱫᱚ᱾ ᱛᱤᱸᱜᱩ ᱞᱮᱱ ᱜᱮ᱾ ᱟᱫᱚ ᱱᱚᱜᱼᱚ ᱱᱚᱣᱟ ᱠᱟᱱᱟ ᱦᱟᱸᱜ ᱚᱲᱟᱜ ᱫᱚ, ᱱᱚᱜᱼᱚᱭ ᱛᱤᱭᱟᱹᱜ ᱠᱤᱫᱟᱹᱧ᱾ ᱟᱫᱚ ᱱᱚᱜᱼᱚ ᱱᱚᱣᱟ ᱜᱷᱟᱨᱚᱸᱡᱽ ᱨᱮᱱ ᱜᱤᱫᱽᱨᱟᱹ ᱠᱟᱱ ᱜᱮᱭᱟ ᱠᱤᱱ ᱩᱱᱠᱤᱱ ᱫᱚ᱾ ᱟᱫᱚ ᱱᱚᱛᱮ ᱟᱨᱦᱚᱸ ᱱᱟᱦᱟᱜ ᱚᱲᱟᱜ ᱨᱮᱱ ᱦᱚᱲ ᱦᱚᱸ ᱢᱮᱱᱟᱜ ᱠᱚᱣᱟ, ᱩᱱᱠᱩ ᱦᱚᱸᱧ ᱠᱩᱞᱤ ᱠᱚᱣᱟ᱾ ᱟᱨ ᱱᱩᱠᱩ ᱮᱴᱟᱜ ᱦᱚᱲ ᱫᱚᱠᱚ ᱵᱟᱝ ᱠᱟᱱᱟ, ᱟᱞᱮ ᱯᱮᱲᱟ ᱠᱟᱱ ᱜᱮᱭᱟᱞᱮ᱾ ᱛᱚ ᱱᱚᱜᱼᱚ ᱱᱚᱣᱟ ᱠᱟᱱᱟ ᱜᱷᱟᱨᱚᱸᱡᱽ ᱫᱚ᱾ ᱛᱚ ᱱᱚᱜᱼᱚ ᱱᱚᱸᱰᱮ ᱛᱟᱠᱚ ᱢᱤᱫᱴᱮᱡ ᱚᱲᱟᱜ, ᱟᱨ ᱱᱚᱜᱼᱚ ᱱᱚᱛᱮ ᱨᱮ ᱢᱤᱫᱴᱮᱡ ᱚᱲᱟᱜ, ᱟᱨ ᱱᱚᱛᱮ ᱨᱮ ᱵᱟᱹᱦᱩ ᱠᱩᱲᱤ ᱢᱮᱱᱟᱭᱟ᱾ ᱟᱫᱚ ᱛᱷᱚᱲᱟ ᱜᱟᱱ ᱱᱟᱦᱟᱜ ᱤᱧ ᱠᱩᱞᱤ ᱠᱚᱣᱟ ᱱᱟᱦᱟᱜ᱾ ᱟᱫᱚ ᱦᱮᱡ ᱠᱟᱱᱟᱞᱤᱧ ᱛᱷᱚᱲᱟ ᱜᱟᱱ ᱡᱟᱹᱨᱩᱲ, ᱢᱟᱱᱮ ᱱᱚᱣᱟ ᱫᱚ ᱟᱯᱮ ᱜᱷᱟᱨᱚᱸᱡᱽ ᱠᱟᱱ ᱜᱮᱭᱟ ᱵᱟᱝ? ᱦᱮᱸ, ᱟᱞᱮᱭᱟᱜ ᱜᱷᱟᱨᱚᱸᱡᱽ ᱠᱟᱱᱟ᱾ ᱟᱯᱮᱭᱟᱜ ᱜᱷᱟᱨᱚᱸᱡᱽ ᱜᱮ ᱵᱟᱝ? ᱦᱮᱸ᱾ ᱟᱫᱚ ᱴᱷᱤᱠ ᱜᱮᱭᱟ, ᱢᱤᱫᱴᱮᱡ ᱵᱷᱤᱰᱤᱭᱳ ᱠᱚ ᱵᱷᱟᱭᱨᱟᱞ ᱟᱠᱟᱜᱼᱟ᱾ ᱟᱫᱚ ᱤᱧ ᱞᱟᱹᱭ ᱩᱱᱠᱤᱱ ᱟᱯᱮ ᱨᱮᱱ ᱜᱤᱫᱽᱨᱟᱹ ᱜᱮ ᱮᱱᱛᱮᱫ᱾ ᱪᱤᱞᱤ ᱧᱩᱛᱩᱢ ᱞᱟᱹᱴᱩᱭᱤᱡ ᱫᱚ? ᱚᱵᱷᱤᱨᱟᱡᱽ᱾ ᱚᱵᱷᱤᱨᱟᱡᱽ, ᱦᱮᱸ᱾ ᱟᱨ ᱠᱟᱹᱴᱤᱡ ᱠᱩᱲᱤ ᱜᱤᱫᱽᱨᱟᱹ? ᱩᱱᱤᱭᱟᱜ ᱫᱚ ᱥᱩᱠᱩᱨᱢᱩᱱᱤ᱾ ᱥᱩᱠᱩᱨᱢᱩᱱᱤ᱾ ᱦᱮᱸ᱾ ᱟᱡ ᱜᱚᱜᱚ ᱫᱚ ᱱᱩᱭ ᱠᱟᱱ ᱜᱮᱭᱟ ᱵᱟᱝ? ᱦᱮᱸ᱾ ᱟᱡ ᱜᱚᱜᱚ ᱦᱚᱸ ᱚᱸᱰᱮ ᱢᱮᱱᱟᱭᱟ᱾ ᱟᱫᱚ ᱩᱱᱠᱤᱱ ᱜᱤᱫᱽᱨᱟᱹ ᱠᱚᱣᱟᱜ ᱚᱠᱟᱴᱟᱜ ᱵᱷᱤᱰᱤᱭᱳ ᱵᱷᱟᱭᱨᱟᱞ ᱟᱠᱟᱱ, ᱛᱚ ᱟᱹᱰᱤ ᱡᱩᱫᱟᱹ ᱵᱷᱟᱭᱨᱟᱞ ᱟᱠᱟᱱᱟ᱾ ᱵᱚᱞᱮ ᱚᱱᱟ ᱵᱷᱤᱰᱤᱭᱳ ᱨᱮᱠᱚ ᱢᱮᱱ ᱠᱟᱜᱼᱟ, ᱜᱟᱦᱟᱲ ᱜᱷᱩᱴᱩ ᱨᱮ ᱱᱚᱝᱠᱟ ᱱᱚᱝᱠᱟ, ᱢᱤᱫᱴᱮᱡ ᱜᱤᱫᱽᱨᱟᱹ, ᱢᱤᱫᱴᱮᱡ ᱠᱚ ᱟᱹᱛᱠᱤᱨᱮᱫ ᱠᱤᱱ ᱛᱟᱦᱮᱱᱟ ᱩᱱᱠᱤᱱ ᱜᱤᱫᱽᱨᱟᱹ᱾ ᱚᱱᱠᱟ ᱜᱮ ᱵᱟᱝ? ᱦᱮᱸ, ᱚᱱᱠᱟ ᱜᱮ ᱮᱱᱛᱮᱫ᱾ ᱟᱫᱚ ᱚᱠᱚᱭ ᱞᱟᱹᱭᱟᱫ ᱢᱮᱭᱟ ᱟᱢ ᱫᱚ ᱚᱱᱠᱟ ᱠᱟᱱᱟ ᱢᱮᱱᱛᱮ ᱫᱚ? ᱛᱷᱚᱲᱟ ᱟᱡ ᱜᱚ? ᱪᱮᱫ ᱞᱮᱠᱟᱭ ᱞᱟᱹᱭᱟᱫ ᱢᱮᱭᱟ? ᱟᱹᱞᱤᱧ ᱫᱚ ᱢᱟᱱᱮ ᱵᱷᱟᱸᱰᱟᱱ ᱡᱚᱢ ᱞᱤᱧ ᱪᱟᱞᱟᱣ ᱠᱟᱱ ᱛᱟᱦᱮᱸᱫ᱾ ᱦᱮᱸ᱾ ᱵᱮᱱᱴᱚᱞ᱾ ᱚ, ᱮᱱ ᱦᱤᱞᱳᱜ ᱫᱚ? ᱢᱟᱦᱫᱮᱨ ᱦᱤᱞᱳᱜ ᱞᱤᱧ ᱪᱟᱞᱟᱣ ᱮᱱᱛᱮᱫ᱾ ᱦᱮᱸ᱾ ᱟᱫᱚ ᱦᱮᱡ ᱛᱚᱨᱟ ᱞᱟᱹᱭ ᱵᱟᱲᱟ ᱜᱚᱫ ᱠᱮᱫᱮᱭᱟ᱾ ᱦᱮᱸ᱾ ᱞᱟᱹᱭ ᱵᱟᱲᱟ ᱜᱚᱫ ᱠᱮᱫᱮᱭᱟ᱾ ᱦᱟᱹᱱᱤ ᱛᱚᱨᱟ, ᱦᱟᱹᱱᱤ ᱛᱚᱨᱟ ᱜᱤᱫᱽᱨᱟᱹ ᱵᱚ ᱦᱮᱸᱫᱟ ᱵᱚ, ᱦᱮᱸᱫᱟ ᱵᱚ᱾ ᱦᱮᱸ᱾ ᱩᱱᱤ ᱠᱩᱲᱤ ᱢᱮᱛᱟᱭ ᱠᱟᱱᱟ, ᱦᱮᱸᱫᱟ ᱵᱚ, ᱜᱤᱫᱽᱨᱟᱹ ᱠᱚ ᱤᱫᱤᱭᱮᱫ ᱠᱤᱱᱟ᱾ ᱦᱮᱸ᱾ ᱩᱱᱠᱩ ᱱᱤᱛᱚᱜ ᱪᱮᱫ ᱠᱟᱱᱟ, ᱪᱮᱫ ᱦᱚᱲ ᱠᱟᱱᱟ ᱥᱮ ᱵᱩᱥᱟᱹᱜ ᱠᱟᱱᱟ᱾ ᱦᱮᱡ ᱛᱚᱨᱟ ᱦᱟᱱᱮ ᱛᱮ ᱤᱫᱤ ᱠᱮᱫ ᱠᱤᱱᱟ᱾ ᱦᱮᱸ᱾ ᱦᱳᱭ, ᱚᱱᱟᱜᱮ ᱢᱟᱱᱮ ᱦᱚᱲ ᱠᱚ ᱢᱮᱱᱫᱟ, ᱱᱚᱜᱼᱚᱭ ᱜᱟᱲ ᱜᱷᱩᱴᱩ ᱟᱹᱛᱩ ᱨᱮᱫᱚ ᱜᱤᱫᱽᱨᱟᱹ ᱫᱚᱠᱚ ᱟᱹᱛᱠᱤᱨ ᱠᱮᱫ ᱠᱤᱱᱟ, ᱢᱤᱪᱚᱜ ᱠᱟᱫᱟ᱾ ᱟᱫᱚ ᱥᱟᱱᱟᱢ ᱦᱟᱞᱞᱟ ᱠᱟᱱᱟ ᱚᱱᱠᱟ᱾ ᱦᱮᱸ, ᱦᱮᱸ᱾ ᱟᱨ ᱩᱱᱠᱤᱱ ᱜᱤᱫᱽᱨᱟᱹ ᱢᱟ ᱮᱱ ᱦᱤᱞᱳᱜ ᱤᱧ ᱜᱤᱧ ᱫᱮᱡ ᱟᱹᱜᱩ ᱟᱠᱟᱫ ᱠᱤᱱᱟ᱾ ᱦᱮᱸ᱾ ᱥᱠᱩᱞ ᱠᱚ ᱪᱷᱩᱴᱤᱭᱮᱱᱟ, ᱦᱮᱸ᱾ ᱟᱫᱚᱧ ᱢᱮᱱᱫᱟ, ᱱᱩᱠᱤᱱ ᱜᱤᱫᱽᱨᱟᱹᱧ ᱫᱮᱡ ᱛᱚᱨᱟ ᱠᱟᱹᱠᱤᱱᱟ᱾ ᱚᱱᱟᱛᱮᱧ ᱫᱮᱡ ᱛᱚᱨᱟ ᱠᱮᱫ ᱠᱤᱱᱟ᱾ ᱟᱫᱚ ᱦᱟᱱᱟ ᱩᱞ ᱜᱚᱰᱟ ᱨᱮᱦᱚᱸ ᱜᱟᱹᱭ ᱠᱚ ᱵᱚᱞᱚ ᱟᱠᱟᱱ᱾ ᱟᱫᱚ ᱤᱧ ᱩᱱᱠᱩᱧ ᱞᱟᱜᱟ ᱛᱚᱨᱟ ᱠᱚᱣᱟ, ᱡᱟᱹᱱᱩᱢ ᱦᱚᱸᱞᱮ ᱡᱚᱢ ᱛᱚᱨᱟᱭᱟ᱾ ᱦᱮᱸ᱾ ᱟᱫᱚ ᱚᱱᱟᱛᱮ ᱡᱟᱹᱱᱩᱢ ᱫᱟᱨᱮ ᱴᱷᱮᱱ ᱤᱧ ᱤᱫᱤᱭᱮᱫ ᱠᱤᱱᱟ᱾ ᱛᱚ ᱤᱧ ᱫᱚ ᱜᱟᱹᱭ ᱞᱟᱜᱟᱧ ᱪᱟᱞᱟᱣ ᱮᱱᱟ, ᱛᱟᱭᱚᱢ ᱛᱮ ᱩᱱᱠᱤᱱ ᱜᱤᱫᱽᱨᱟᱹ ᱦᱚᱸ ᱮᱱᱛᱮᱫ ᱡᱟᱹᱱᱩᱢ ᱤᱭᱟᱹ ᱵᱟᱲᱟ ᱠᱟᱛᱮ, ᱡᱚᱢ ᱵᱟᱲᱟ ᱠᱟᱛᱮ ᱦᱮᱡ ᱱᱟᱠᱤᱱ᱾ ᱦᱮᱸ᱾ ᱟᱫᱚ ᱟᱥᱚᱞ ᱫᱚ ᱚᱱᱮ ᱚᱱᱠᱟ ᱦᱮᱡ ᱮᱱᱟ᱾ ᱦᱮᱸ᱾ ᱟᱨ ᱵᱷᱤᱰᱤᱭᱳ ᱨᱮᱠᱚ ᱵᱷᱟᱭᱨᱟᱞ ᱮᱴᱟᱜ ᱞᱮᱠᱟ᱾ ᱵᱟᱠᱚ ᱧᱮᱞ ᱴᱷᱤᱠ ᱞᱮᱫ ᱢᱮᱭᱟ ᱡᱟᱹᱱᱤᱡ ᱟᱢ ᱜᱮ᱾ ᱚᱱᱟ ᱠᱟᱱ ᱜᱮᱭᱟ ᱥᱮ, ᱟᱫᱚ ᱩᱱᱤ ᱞᱟᱹᱭ ᱠᱚᱢ ᱥᱮ ᱠᱚᱢ ᱮᱱᱛᱮᱫ ᱧᱮᱞ ᱡᱟᱹᱨᱩᱲᱟ ᱚᱠᱚᱭ ᱠᱟᱱᱟ ᱠᱚ ᱵᱟᱝ ᱠᱟᱱᱟ ᱠᱚ᱾ ᱦᱮᱸ᱾ ᱟᱹᱣᱲᱤ ᱜᱮ ᱞᱟᱹᱭ, ᱟᱫᱚ ᱟᱸᱡᱚᱢ ᱠᱮᱫᱟ ᱯᱮ, ᱱᱩᱭ ᱫᱚ ᱜᱚᱲᱚᱢ ᱛᱮᱫ ᱵᱩᱰᱷᱤ ᱠᱟᱱ ᱜᱮᱭᱟᱭ ᱟᱨ ᱟᱡ ᱜᱚ ᱫᱚ ᱚᱸᱰᱮ᱾ ᱟᱨ ᱱᱚᱸᱰᱮ ᱱᱟᱦᱟᱜ ᱟᱡ ᱜᱚ ᱦᱚᱸ ᱢᱮᱱᱟᱭ ᱜᱮᱭᱟ ᱱᱚᱜᱼᱚ ᱱᱚᱸᱰᱮ᱾ ᱟᱨ ᱠᱟᱹᱴᱤᱡ ᱜᱤᱫᱽᱨᱟᱹ ᱢᱮᱱᱟᱭᱟ ᱛᱚ, ᱯᱮᱭᱟ ᱜᱤᱫᱽᱨᱟᱹ ᱛᱚ, ᱟᱫᱚ ᱢᱤᱫᱴᱤᱡ ᱜᱤᱫᱽᱨᱟᱹ ᱱᱩᱱᱩᱣᱟᱭ ᱠᱟᱱᱟᱭ᱾ ᱟᱫᱚ ᱱᱩᱭ ᱨᱮᱱ ᱠᱟᱱ ᱜᱮᱭᱟ ᱠᱤᱱ ᱜᱤᱫᱽᱨᱟᱹ ᱫᱚ ᱮᱱᱛᱮᱫ᱾ ᱟᱫᱚ ᱛᱷᱚᱲᱟ ᱜᱟᱱ ᱤᱧ ᱠᱩᱞᱤᱭᱮᱭᱟ, ᱟᱡ ᱨᱮᱱ ᱠᱟᱱᱟ ᱥᱮ ᱵᱟᱝ ᱠᱟᱱᱟ, ᱚᱱᱟ ᱦᱚᱸᱵᱚᱱ ᱟᱸᱡᱚᱢᱟ᱾ ᱟᱨ ᱵᱟᱹᱦᱩ, ᱮᱱ ᱦᱤᱞᱳᱜ ᱫᱚ ᱩᱱᱠᱤᱱ ᱜᱤᱫᱽᱨᱟᱹ ᱫᱚ ᱟᱵᱮᱱ ᱨᱮᱱ ᱠᱟᱱ ᱜᱮᱭᱟ, ᱦᱮᱸ? ᱦᱮᱸ, ᱟᱹᱞᱤᱧ ᱨᱮᱱ ᱠᱟᱱ ᱜᱮᱭᱟ ᱠᱤᱱ᱾ ᱟᱨ ᱪᱮᱫ ᱧᱩᱛᱩᱢ ᱛᱟᱭ ᱞᱟᱹᱴᱩᱭᱤᱡ ᱫᱚ? ᱞᱟᱹᱴᱩᱭᱤᱡ ᱫᱚ ᱚᱵᱷᱤᱨᱟᱡᱽ ᱟᱨ ᱠᱟᱹᱴᱤᱡ ᱫᱚ ᱥᱩᱠᱩᱨᱢᱩᱱᱤ᱾ ᱟᱨ ᱞᱟᱹᱴᱩᱭᱤᱡ ᱫᱚ ᱚᱵᱷᱤᱨᱟᱡᱽ, ᱠᱟᱹᱴᱤᱡ ᱥᱩᱠᱩᱨᱢᱩᱱᱤ᱾ ᱟᱫᱚ ᱮᱴᱟᱜ ᱜᱤᱫᱽᱨᱟᱹ ᱫᱚᱠᱚ ᱵᱟᱝ ᱠᱟᱱᱟ, ᱢᱟᱱᱮ ᱱᱚᱣᱟ ᱜᱷᱟᱨᱚᱸᱡᱽ ᱨᱮᱱ ᱠᱟᱱ ᱜᱮᱭᱟ ᱠᱚ᱾ ᱟᱨ ᱚᱱᱟ ᱟᱸᱡᱚᱢ ᱠᱮᱫᱟ ᱯᱮ, ᱚᱱᱮ ᱚᱱᱠᱟ ᱠᱟᱱᱟ᱾ ᱟᱫᱚ ᱡᱟᱦᱟᱸᱭ ᱵᱚᱞᱮ ᱢᱤᱪᱷᱟᱹ ᱚᱱᱠᱟ ᱠᱚ ᱤᱭᱟᱹ ᱠᱚ, ᱢᱤᱪᱷᱟᱹ ᱵᱚᱞᱮ ᱢᱤᱪᱷᱟᱹ ᱠᱚ ᱤᱫᱤᱭᱮᱫ ᱠᱚ ᱛᱟᱦᱮᱱᱟ᱾ ᱚᱱᱠᱟ ᱜᱮ ᱮᱱᱛᱮᱫ ᱛᱚᱲᱚ ᱟᱡ ᱜᱚ ᱢᱟ ᱮᱱᱛᱮᱫ ᱛᱚᱲᱚ ᱟᱡ ᱜᱚ ᱞᱟᱹᱭ ᱮᱫᱟ᱾ ᱦᱚᱲᱟᱜ ᱠᱟᱛᱷᱟ ᱛᱮ, ᱢᱟᱱᱮ ᱟᱯᱮ ᱫᱚ ᱩᱱᱠᱩ ᱠᱚ ᱞᱟᱹᱭ ᱠᱟᱜ ᱯᱮᱭᱟ? ᱦᱮᱸ, ᱟᱹᱞᱤᱧ ᱢᱟ ᱚᱲᱟᱜ ᱨᱮᱞᱤᱧ ᱵᱚᱞᱚ ᱠᱟᱱ ᱛᱟᱦᱮᱱᱟ ᱛᱚ, ᱟᱫᱚ ᱩᱱᱤ ᱜᱟᱹᱭ ᱫᱟᱜ ᱮ ᱧᱩ ᱠᱚ ᱠᱟᱱ ᱛᱟᱦᱮᱱᱟ᱾ ᱟᱫᱚ ᱦᱚᱦᱚᱣᱟᱫ ᱞᱤᱧᱟ, ᱢᱮᱱᱫᱟ, "ᱵᱟᱹᱵᱩ, ᱜᱤᱫᱽᱨᱟᱹ ᱠᱚ ᱟᱹᱛᱠᱤᱨ ᱠᱮᱫ ᱠᱤᱱ ᱛᱟᱢ, ᱵᱟᱝ ᱫᱚ ᱢᱩᱪᱟᱹᱫ ᱠᱟᱱ, ᱵᱟᱝ ᱫᱚ ᱦᱚᱲ ᱠᱟᱱ, ᱚᱠᱟ ᱥᱮᱫ ᱵᱟᱭ ᱤᱫᱤ ᱠᱮᱫ ᱠᱤᱱ, ᱦᱟᱱᱛᱮ ᱜᱮ ᱛᱮ ᱤᱫᱤ ᱠᱟᱜ ᱠᱮᱫ ᱠᱤᱱ᱾" ᱦᱮᱸ, ᱚ᱾ ᱚᱠᱟ ᱫᱷᱩᱲᱤ ᱠᱚ ᱰᱤᱜᱽᱞᱟᱹᱣ ᱪᱟᱞᱟᱣ ᱮᱱᱟ, ᱚᱠᱟ ᱦᱚᱸ ᱰᱩᱰᱟᱹᱣ ᱤᱫᱤ ᱠᱮᱫᱟᱭ᱾ ᱦᱮᱸ᱾ ᱚᱱᱠᱟ ᱟᱹᱛᱠᱤᱨ ᱤᱫᱤ ᱠᱮᱫ ᱛᱮ ᱥᱮᱸᱜᱮᱫ ᱤᱫᱤ ᱠᱮᱫ ᱠᱤᱱᱟ᱾ ᱥᱮᱸᱜᱮᱫ ᱤᱫᱤ ᱠᱮᱫ ᱠᱤᱱᱟ᱾ ᱦᱮᱸ᱾ ᱟᱫᱚ ᱚᱲᱟᱜ ᱞᱮ ᱤᱫᱤ ᱠᱮᱫ ᱛᱮ ᱤᱧ ᱦᱮᱸ᱾ ᱵᱟᱹᱧ ᱵᱟᱰᱟᱭᱟ᱾ ᱟᱫᱚ ᱴᱷᱤᱠ ᱜᱮᱭᱟ, ᱚᱱᱮ ᱚᱱᱠᱟ ᱠᱟᱱᱟ᱾ ᱟᱫᱚ ᱟᱡ ᱦᱟᱲᱟᱢ ᱵᱟ ᱦᱚᱸ ᱢᱮᱱᱟᱭᱟ, ᱡᱮᱞᱮᱠᱟ ᱟᱹᱞᱤᱧ ᱫᱚᱞᱤᱧ ᱵᱚᱭᱦᱟ ᱠᱟᱱᱟ ᱮᱱᱛᱮᱫ᱾ ᱟᱨ ᱩᱱᱤ ᱨᱮᱱ ᱜᱤᱫᱽᱨᱟᱹ ᱨᱮᱱ ᱜᱤᱫᱽᱨᱟᱹ ᱠᱟᱱᱟ ᱠᱤᱱ, ᱢᱟᱱᱮ ᱜᱚᱲᱚᱢ ᱛᱮᱫ ᱜᱤᱫᱽᱨᱟᱹ᱾ ᱤᱧ ᱨᱮᱱ ᱦᱚᱸ ᱜᱚᱲᱚᱢ ᱜᱤᱫᱽᱨᱟᱹ ᱠᱤᱱ ᱦᱩᱭᱩᱜᱼᱟ, ᱟᱨ ᱩᱱᱤ ᱦᱚᱸ ᱜᱚᱲᱚᱢ ᱛᱮᱫ ᱠᱟᱱᱟᱭ᱾ ᱟᱨ ᱟᱞᱮ ᱢᱤᱫ ᱟᱹᱛᱩ ᱠᱟᱱ ᱜᱮᱭᱟᱞᱮ᱾ ᱟᱫᱚ ᱱᱚᱜᱼᱚ ᱱᱚᱣᱟ ᱡᱤᱱᱤᱥ ᱜᱮ ᱢᱟᱱᱮ ᱟᱹᱰᱤ ᱵᱟᱹᱲᱤᱡ ᱠᱚ ᱵᱷᱟᱭᱨᱟᱞ ᱟᱠᱟᱫ ᱩᱱᱠᱩ ᱠᱚᱫᱚ᱾ ᱠᱚᱢ ᱥᱮ ᱠᱚᱢ ᱦᱮᱡ ᱠᱟᱛᱮ ᱠᱩᱞᱤ ᱦᱩᱭᱩᱜᱼᱟ, ᱢᱚᱡᱽ ᱛᱮ ᱵᱩᱡᱷᱟᱹᱣ ᱦᱩᱭᱩᱜᱼᱟ, ᱢᱚᱡᱽ ᱛᱮ ᱵᱟᱰᱟᱭ ᱦᱩᱭᱩᱜᱼᱟ, ᱦᱮᱸ ᱠᱟᱱᱟ ᱵᱟᱝ ᱠᱟᱱᱟ, ᱪᱮᱫ ᱞᱮᱠᱟ ᱠᱟᱱᱟ᱾ ᱵᱟᱠᱷᱟᱡ ᱱᱤᱛᱚᱜᱟᱜ ᱫᱤᱱ ᱨᱮ ᱦᱚᱸᱜᱼᱚ ᱱᱚᱝᱠᱟ ᱱᱟᱥᱮᱭᱟᱜ ᱛᱮᱜᱮ ᱮᱴᱟᱜ ᱥᱮᱫ᱾ ᱟᱨ ᱤᱧ ᱫᱚ ᱟᱞᱮ ᱨᱮᱱ ᱜᱤᱫᱽᱨᱟᱹ ᱠᱟᱱ ᱛᱮᱠᱤᱱ ᱮᱱᱛᱮ ᱡᱟᱦᱟᱱ ᱪᱤᱱᱛᱟᱹ ᱱᱚᱣᱟ ᱦᱩᱫᱤᱥ ᱫᱚ ᱵᱟᱹᱱᱩᱜᱼᱟ ᱮᱱᱛᱮᱫ ᱡᱮ ᱱᱚᱝᱠᱟᱱᱟᱜ ᱦᱩᱭᱩᱜᱼᱟ ᱢᱮᱱᱛᱮ ᱫᱚ᱾ ᱢᱟᱱᱮ ᱚᱸᱰᱮ ᱚᱠᱟᱴᱟᱜ 18 ᱛᱟᱹᱨᱤᱠᱷ ᱨᱮ ᱵᱷᱤᱰᱤᱭᱳ ᱠᱚ ᱵᱷᱟᱭᱨᱟᱞ ᱟᱠᱟᱫ, ᱢᱟᱱᱮ ᱵᱟᱝᱢᱟ ᱵᱚᱞᱮ ᱢᱤᱪᱚᱜ ᱠᱟᱱᱟ ᱠᱚ ᱢᱮᱱᱛᱮ᱾ ᱟᱫᱚ ᱵᱟᱹᱲᱤᱡ ᱦᱚᱲ ᱩᱱᱠᱩ ᱦᱚᱸᱠᱚ ᱵᱩᱡᱷᱟᱹᱣᱟ, ᱱᱚᱝᱠᱟ ᱫᱚ ᱵᱚᱫᱱᱟᱢᱮᱫ ᱞᱮᱭᱟ ᱠᱚ, ᱪᱤᱠᱟᱹᱭᱮᱫ ᱞᱮᱭᱟ ᱠᱚ, ᱵᱟᱝ? ᱟᱨ ᱚᱱᱠᱟ ᱢᱟ ᱮᱱᱛᱮᱫ ᱡᱤᱱᱤᱥ ᱢᱟ ᱵᱟᱝ ᱠᱟᱱᱟ᱾ ᱛᱚ ᱟᱢᱨᱮᱱ ᱜᱚᱲᱚᱢ ᱜᱤᱫᱽᱨᱟᱹ ᱠᱟᱱ ᱜᱮᱭᱟᱢ ᱵᱟᱝ? ᱟᱪᱪᱷᱟ, ᱟᱢᱟᱜ ᱧᱩᱛᱩᱢ ᱫᱚ ᱪᱮᱫ ᱞᱮᱠᱟ? ᱤᱧᱟᱹᱜ ᱧᱩᱛᱩᱢ ᱫᱚ ᱟᱞᱢᱟ ᱦᱟᱸᱥᱫᱟ᱾ ᱦᱳᱭ, ᱟᱵᱚ ᱢᱟ ᱢᱤᱫ ᱴᱚᱞᱟ ᱠᱟᱱᱟ ᱵᱚᱱ, ᱥᱮ ᱟᱵᱚ ᱦᱚᱸ ᱱᱤᱡᱮ ᱯᱮᱲᱟ ᱠᱟᱱ ᱜᱮᱭᱟ ᱵᱚᱱ᱾ ᱦᱮᱸ᱾ ᱟᱫᱚ ᱪᱮᱫ ᱞᱮᱠᱟᱛᱮ ᱚᱱᱠᱟ ᱦᱩᱭ ᱞᱮᱱᱟ, ᱚᱱᱟ ᱦᱚᱸ ᱟᱢ ᱢᱟᱠᱚ ᱞᱟᱹᱭ ᱠᱟᱜ ᱢᱮᱭᱟ ᱡᱟᱹᱱᱤᱡ? ᱟᱪᱪᱷᱟ, ᱤᱧ ᱫᱚᱠᱚ ᱞᱟᱹᱭ ᱠᱟᱣᱫᱤᱧᱟ᱾ ᱦᱮᱸ᱾ ᱛᱚ ᱤᱧ ᱫᱚ ᱵᱮᱝᱴᱚᱞ ᱥᱤᱞᱯᱟᱝᱜᱩᱲᱤ ᱵᱷᱟᱸᱰᱟᱱ ᱡᱚᱢᱤᱧ ᱛᱟᱦᱮᱸ ᱠᱟᱱᱟ᱾ ᱪᱟᱞᱟᱣ ᱞᱮᱱᱟ᱾ ᱛᱚ ᱚᱱᱛᱮ ᱠᱷᱚᱡ ᱤᱧ ᱦᱮᱡ ᱮᱱᱟ᱾ ᱦᱮᱡ ᱱᱟᱹᱧ, ᱦᱮᱡ ᱞᱚᱜᱮ ᱞᱚᱜᱮ ᱜᱮ ᱱᱚᱸᱰᱮᱧ ᱯᱷᱮᱰ ᱱᱟᱹᱧ᱾ ᱯᱷᱮᱰ ᱞᱚᱜᱮ ᱞᱚᱜᱮ ᱛᱚ ᱵᱟᱨ ᱦᱚᱲ ᱫᱚ ᱦᱟᱱᱛᱮ ᱠᱷᱚᱡ ᱠᱷᱟᱸ ᱠᱷᱚ ᱠᱤᱱ ᱫᱟᱹᱲ ᱟᱹᱜᱩᱭᱮᱫᱟ᱾ ᱦᱮᱸ᱾ ᱢᱤᱫᱴᱮᱡ ᱫᱚ ᱩᱱᱤ ᱵᱟᱹᱦᱩ ᱠᱩᱲᱤ ᱟᱨ ᱩᱱᱤ ᱤᱧ ᱦᱤᱞᱤ ᱦᱚᱲ ᱜᱮ ᱛᱚᱲᱟ ᱟᱡ ᱜᱚ᱾ ᱦᱮᱸ᱾ ᱛᱚ ᱩᱱᱠᱤᱱ ᱠᱤᱱ ᱫᱟᱹᱲ ᱟᱹᱜᱩᱭᱮᱫᱟ ᱟᱨ ᱜᱤᱫᱽᱨᱟᱹ ᱦᱚᱸ ᱚᱱᱛᱮ ᱠᱷᱚᱡ ᱠᱚ ᱦᱤᱡᱩᱜ ᱠᱟᱱᱟ᱾ ᱟᱫᱚ ᱦᱮᱡ ᱞᱚᱜᱮ ᱞᱚᱜᱮ ᱜᱮᱠᱚ ᱢᱮᱛᱟᱣᱟᱫᱤᱧᱟ, ᱱᱚᱜᱼᱚᱭ ᱱᱩᱠᱤᱱ ᱜᱤᱫᱽᱨᱟᱹ ᱢᱟ ᱱᱟᱛᱮ ᱠᱚ ᱟᱹᱛᱠᱤᱨ ᱞᱮᱫ ᱠᱤᱱᱟ ᱱᱤᱪᱚᱜ, ᱛᱚ ᱵᱩᱜᱤᱢ ᱦᱮᱡ ᱧᱟᱢ ᱠᱮᱫ ᱠᱤᱱᱟ, ᱟᱨ ᱠᱷᱟᱡ ᱫᱚ ᱵᱟᱢ ᱦᱮᱡ ᱧᱟᱢ ᱠᱮᱫ ᱠᱤᱱᱟ᱾ ᱚᱱᱠᱟ᱾ ᱟᱫᱚ ᱚᱱᱠᱟ ᱠᱟᱱᱟ ᱥᱮ ᱵᱟᱝ ᱠᱟᱱᱟ, ᱟᱫᱚ ᱤᱧ ᱫᱚ ᱚᱱᱟ ᱫᱷᱟᱨᱟ ᱠᱚ ᱞᱟᱹᱭ ᱟᱹᱫᱤᱧᱟ᱾ ᱟᱫᱚ ᱩᱱᱤ ᱤᱧ ᱦᱤᱞᱤ ᱦᱚᱲ ᱜᱤᱧ ᱠᱩᱞᱤ ᱠᱮᱫᱮᱭᱟ, ᱛᱚ ᱧᱮᱞ ᱞᱮᱫᱮᱭᱟᱢ? ᱛᱚ ᱦᱮᱸ᱾ ᱛᱚ ᱤᱧ ᱫᱚ ᱜᱟᱹᱭ ᱫᱟᱜ ᱮ ᱧᱩ ᱠᱤᱱ ᱠᱟᱱ ᱛᱟᱦᱮᱸᱜᱼᱟ᱾ ᱛᱚ ᱚᱱᱠᱟᱛᱮ ᱢᱤᱫᱴᱮᱡ ᱦᱚᱲᱮ ᱤᱫᱤ ᱠᱮᱫ ᱠᱤᱱᱟ, ᱢᱤᱪᱚᱜ ᱠᱟᱱ ᱜᱮᱭᱟᱭ᱾ ᱛᱚ ᱫᱮᱡ ᱠᱟᱜ ᱠᱤᱱᱟᱭ, ᱩᱱᱠᱤᱱ ᱜᱤᱫᱽᱨᱟᱹ ᱠᱤᱱ ᱢᱮᱱ ᱠᱮᱫᱟ, "ᱛᱤᱸᱜᱩᱭ ᱢᱮ, ᱛᱤᱸᱜᱩᱭ ᱢᱮ", ᱵᱟᱭ ᱛᱤᱸᱜᱩ ᱞᱮᱫᱟ, ᱟᱹᱛᱠᱤᱨ ᱯᱟᱨᱚᱢ ᱠᱮᱫ ᱠᱤᱱᱟᱭ ᱦᱟᱱᱛᱮ᱾ ᱟᱫᱚ ᱩᱱᱤ ᱫᱚ ᱱᱚᱸᱰᱮ ᱫᱟᱹᱲ ᱟᱹᱜᱩ ᱠᱮᱫᱟ, ᱤᱧᱟᱹᱜ ᱚᱲᱟᱜ ᱛᱮ ᱫᱟᱹᱲ ᱟᱹᱜᱩ ᱠᱟᱛᱮ ᱱᱚᱸᱰᱮ ᱵᱟᱹᱦᱩ ᱠᱩᱲᱤ ᱛᱟᱦᱮᱸ ᱠᱟᱱᱟ᱾ ᱩᱱᱤ ᱞᱟᱹᱭ ᱟᱫᱮᱭᱟ, "ᱟᱢᱨᱮᱱ ᱜᱤᱫᱽᱨᱟᱹ ᱢᱟ ᱦᱟᱱᱛᱮ ᱢᱤᱪᱚᱜ ᱠᱚ ᱟᱹᱛᱠᱤᱨ ᱠᱮᱫ ᱠᱤᱱᱟ, ᱢᱟ ᱪᱮᱫ ᱮᱢ ᱪᱤᱠᱟᱹᱭᱟ?" ᱟᱫᱚ ᱪᱮᱫ ᱞᱟᱝ ᱪᱤᱠᱟᱹᱭᱟ, ᱚᱠᱚᱭ ᱜᱮ ᱤᱭᱟᱹ ᱵᱟᱵᱟ ᱦᱚᱲ ᱢᱟ ᱵᱟᱹᱱᱩᱜ ᱠᱚᱣᱟ᱾ ᱟᱫᱚ ᱚᱱᱮ ᱠᱟᱯ ᱫᱷᱟᱯ ᱚᱱᱮ ᱠᱤᱱ ᱧᱤᱨ ᱵᱟᱲᱟᱭ ᱠᱟᱱᱟ᱾ ᱛᱚ ᱵᱟᱵᱟ ᱦᱚᱲ ᱦᱚᱸ ᱵᱟᱹᱠᱤᱱ ᱧᱟᱢ ᱞᱮᱫ ᱠᱚᱣᱟ᱾ ᱛᱚ ᱩᱱᱠᱤᱱ ᱚᱱᱮ ᱠᱤᱱ ᱫᱟᱹᱲ ᱤᱫᱤ ᱠᱮᱫᱟ᱾ ᱟᱫᱚ ᱜᱷᱚᱴᱚᱱᱟ ᱫᱚ ᱮᱱᱮ ᱤᱱᱟᱹ᱾ ᱟᱫᱚ ᱮᱠᱟ ᱱᱚᱝᱠᱟ ᱠᱚ ᱵᱷᱤᱰᱤᱭᱳ ᱠᱚ ᱵᱮᱱᱟᱣ ᱠᱟᱜᱼᱟ, ᱵᱚᱞᱮ ᱟᱛᱳ ᱨᱮᱱ ᱦᱚᱲ ᱟᱨ ᱠᱚ ᱠᱤᱪᱷᱩ ᱠᱚ ᱛᱟᱦᱮᱸ ᱠᱟᱱᱟ, ᱛᱟᱭᱚᱢ ᱛᱮᱠᱚ ᱧᱮᱞ ᱛᱤᱭᱳᱜ ᱠᱮᱫᱮᱭᱟ, ᱵᱟᱭᱤᱠ ᱵᱟᱞᱟᱭ ᱫᱟᱹᱲ ᱠᱮᱫᱟ, ᱞᱟᱜᱟ ᱪᱷᱟᱲᱟᱣ ᱠᱮᱫ ᱠᱤᱱᱟ ᱠᱚ ᱚᱱᱠᱟ᱾ ᱟᱫᱚ ᱛᱮᱦᱮᱧ ᱧᱮᱞ ᱢᱮ, ᱚᱠᱟ ᱞᱮᱠᱟᱱᱟᱜ ᱩᱱᱠᱩ ᱵᱟᱝ ᱵᱟᱲᱟᱭ ᱠᱚ ᱱᱚᱜᱼᱚ ᱱᱚᱝᱠᱟ ᱠᱚ ᱵᱮᱱᱟᱣ ᱠᱟᱜᱼᱟ᱾ ᱱᱚᱰᱮ ᱦᱮᱡ ᱠᱟᱛᱮ ᱟᱨ ᱚᱱᱠᱟ ᱠᱚ ᱵᱮᱱᱟᱣ᱾ ᱟᱫᱚ ᱩᱱᱠᱤᱱ ᱜᱤᱫᱽᱨᱟᱹ ᱡᱟᱦᱟᱸ ᱠᱤᱱ ᱞᱟᱹᱭᱮᱫ ᱠᱟᱱ, ᱠᱤᱱᱛᱩ ᱟᱹᱰᱤ ᱯᱩᱥᱴᱟᱹᱣ ᱠᱤᱱ ᱞᱟᱹᱭᱫᱟ, ᱵᱚᱞᱮ ᱠᱟᱹᱢᱤᱪᱚᱜ ᱠᱟᱱᱟ ᱠᱚ, ᱚᱱᱠᱟ ᱜᱤᱫᱽᱨᱟᱹ ᱦᱚᱸᱠᱤᱱ ᱞᱟᱹᱭᱫᱟ᱾ ᱦᱮᱸ, ᱞᱟᱹᱭ ᱫᱟᱠᱤᱱ᱾ ᱦᱮᱸ, ᱟᱫᱚ ᱩᱱᱠᱩ ᱠᱚ ᱞᱟᱹᱭ ᱥᱤᱠᱷᱟᱹᱣ ᱠᱟᱱᱟ ᱥᱮ ᱪᱮᱫ ᱞᱮᱠᱟᱛᱮ ᱱᱚᱣᱟ ᱫᱚ? ᱟᱫᱚ ᱚᱱᱟ ᱫᱚ ᱚᱦᱚᱧ ᱢᱮᱱ ᱞᱮᱭᱟ ᱤᱧ ᱫᱚ᱾ ᱵᱟᱝ ᱫᱚ ᱠᱚ ᱞᱟᱹᱭ ᱥᱤᱠᱷᱟᱹᱣ ᱠᱟᱜ ᱠᱤᱱ, ᱵᱟᱝ ᱫᱚ ᱪᱮᱫ ᱞᱮᱠᱟᱛᱮ᱾ ᱟᱫᱚ ᱱᱤᱛᱚᱜ ᱟᱢ ᱫᱤᱥᱚᱢ ᱦᱚᱲ ᱪᱮᱫ ᱮᱢ ᱢᱮᱛᱟ ᱠᱚᱣᱟ ᱡᱮ ᱜᱷᱚᱴᱚᱱᱟ ᱢᱟ ᱵᱟᱝ ᱠᱟᱱᱟ ᱚᱱᱠᱟ ᱢᱟ, ᱨᱤᱭᱮᱞ ᱢᱟ ᱜᱷᱚᱴᱚᱱᱟ ᱚᱱᱠᱟ ᱵᱟᱝ ᱠᱟᱱᱟ, ᱟᱫᱚ ᱱᱤᱛᱚᱜ ᱟᱢ ᱢᱚᱱ ᱨᱮ ᱪᱮᱫ ᱞᱮᱠᱟᱢ ᱜᱩᱱᱟᱹᱱ ᱠᱟᱜᱼᱟ ᱥᱮ ᱪᱮᱫ ᱮᱢ ᱢᱮᱱ ᱠᱮᱭᱟ? ᱟᱫᱚ ᱜᱩᱱᱟᱹᱱ ᱫᱚ ᱤᱧᱟᱹᱜ ᱢᱚᱱ ᱫᱚ ᱦᱚᱞᱟᱱᱚᱜ ᱦᱚᱸ ᱟᱹᱭᱩᱵ ᱵᱮᱞᱟ ᱥᱮᱫ ᱤᱧ ᱦᱚᱸ ᱜᱟᱹᱭᱤᱧ ᱛᱚᱛᱚᱞ ᱠᱟᱱ ᱛᱟᱦᱮᱸᱜᱼᱟ᱾ ᱤᱱᱟᱹ ᱜᱟᱹᱭ ᱛᱚᱞ ᱥᱚᱭ ᱨᱮᱜᱮ ᱮᱱᱛᱮ ᱞᱟᱦᱟ ᱛᱮ ᱢᱟ ᱟᱢᱮᱢ ᱦᱮᱡᱼᱟ᱾ ᱟᱨ ᱦᱚᱞᱟ ᱦᱚᱸ ᱩᱱᱠᱩ ᱫᱟᱹᱣᱥᱤᱨᱤ ᱨᱮᱱ ᱩᱱᱠᱩ ᱟᱥᱟ ᱠᱚᱲᱟ ᱠᱚ ᱦᱮᱡᱼᱟ᱾ ᱪᱷᱚᱭ ᱡᱚᱱ ᱠᱚ ᱦᱮᱡᱼᱟ᱾ ᱤᱧ ᱴᱷᱮᱡ ᱜᱮᱠᱚ ᱪᱟᱞᱟᱣ ᱞᱮᱱᱟ᱾ ᱟᱫᱚ ᱚᱱᱠᱟ ᱜᱤᱧ ᱞᱟᱹᱭ ᱵᱟᱲᱟᱣᱟᱫ ᱠᱚᱣᱟ᱾ ᱟᱨ ᱱᱩᱭ ᱢᱟ ᱦᱮᱡ ᱠᱟᱛᱮ ᱱᱚᱝᱠᱟ ᱱᱚᱝᱠᱟᱭ ᱢᱮᱛᱟᱣᱟᱫᱤᱧᱟ᱾ ᱟᱫᱚ ᱢᱤᱪᱚᱜ ᱢᱟ ᱵᱟᱝ ᱠᱟᱱᱟ, ᱩᱱᱤ ᱠᱟᱛᱷᱟᱭ ᱫᱮᱡ ᱟᱹᱜᱩ ᱞᱮᱫ ᱠᱤᱱᱟ᱾ ᱚᱱᱟ ᱴᱷᱟᱹᱵᱩ ᱚᱲᱟᱜ ᱦᱟᱱᱟ ᱥᱟ ᱠᱷᱚᱡ ᱜᱮ ᱫᱮᱡ ᱠᱮᱫ ᱠᱤᱱᱟ᱾ ᱚᱸᱰᱮ ᱠᱷᱚᱡ ᱟᱫᱚ ᱱᱚᱰᱮ ᱫᱚ ᱵᱟᱭ ᱛᱤᱸᱜᱩ ᱞᱮᱫᱟ, ᱩᱱᱤ ᱫᱚ ᱟᱹᱛᱠᱤᱨ ᱯᱟᱨᱚᱢ ᱠᱮᱫ ᱠᱤᱱᱟ, ᱦᱟᱸᱰᱮ ᱜᱟᱹᱭ ᱠᱚ ᱵᱚᱞᱚ ᱟᱠᱟᱱ ᱛᱟᱦᱮᱸᱜᱼᱟ᱾ ᱚᱱᱟ ᱠᱟᱛᱷᱟᱭ ᱞᱟᱹᱭ ᱟᱹᱫᱤᱧᱟ, ᱢᱟ ᱟᱵᱮᱱ ᱫᱚ ᱡᱤᱱᱩᱢ ᱡᱚᱢ ᱦᱟᱛᱟᱲ ᱵᱮᱱ, ᱤᱧ ᱜᱟᱹᱭᱤᱧ ᱞᱟᱜᱟ ᱠᱚᱣᱟ᱾ ᱚᱱᱟ ᱠᱟᱛᱷᱟᱭ ᱞᱟᱹᱭ ᱟᱹᱫᱤᱧᱟ᱾ ᱟᱫᱚ ᱱᱚᱜᱼᱚᱭ ᱱᱟᱦᱟᱜ ᱡᱟᱦᱟᱸ ᱜᱷᱟᱨᱚᱸᱡᱽ ᱨᱮ ᱱᱟᱦᱟᱜ ᱵᱷᱤᱰᱤᱭᱳ ᱠᱚ ᱵᱮᱱᱟᱣ ᱞᱮᱫ, ᱟᱫᱚ ᱮᱱ ᱦᱤᱞᱳᱜ ᱚᱠᱟᱴᱟᱜ 18 ᱛᱟᱹᱨᱤᱠᱷ ᱨᱮ, ᱟᱫᱚ ᱚᱱᱟ ᱵᱷᱤᱰᱤᱭᱳ ᱚᱠᱟ ᱨᱮᱠᱚ ᱵᱮᱱᱟᱣ ᱞᱮᱫ, ᱟᱫᱚ ᱚᱸᱰᱮᱧ ᱦᱮᱡ ᱟᱠᱟᱱᱟ ᱱᱟᱦᱟᱜ᱾ ᱟᱫᱚ ᱱᱚᱸᱰᱮ ᱠᱷᱚᱱ ᱟᱨᱦᱚᱸ ᱵᱚᱱ ᱵᱟᱲᱟᱭᱟ ᱯᱩᱥᱴᱟᱹᱣ ᱪᱮᱫ ᱞᱮᱠᱟᱛᱮ ᱚᱱᱠᱟ ᱠᱚ ᱵᱮᱱᱟᱣ ᱞᱮᱫᱟ ᱟᱨ ᱪᱮᱫ ᱦᱩᱭ ᱞᱮᱱᱟ᱾ ᱟᱨ ᱱᱚᱸᱰᱮᱱᱤᱡ ᱜᱚᱜᱚ ᱡᱮ ᱢᱮᱱᱟᱭᱟ, ᱟᱫᱚ ᱩᱱᱤ ᱥᱚᱸᱜᱮ ᱦᱚᱸ ᱛᱷᱚᱲᱟ ᱵᱚᱱ ᱜᱟᱞᱢᱟᱨᱟᱣᱟ᱾ ᱛᱚᱵᱮ ᱱᱤᱛᱚᱜ ᱚᱠᱟ ᱥᱮᱫ ᱥᱟᱯᱲᱟᱣ ᱥᱟᱯᱲᱤ ᱟᱢ ᱫᱚᱢ ᱢᱚᱦᱰᱟᱜ ᱠᱟᱱᱟ? ᱵᱟᱡᱟᱨ ᱥᱮᱫ᱾ ᱵᱟᱡᱟᱨ ᱥᱮᱫ? ᱦᱮᱸ᱾ ᱚ᱾ ᱟᱫᱚ ᱢᱤᱫᱴᱮᱡ ᱠᱟᱛᱷᱟᱧ ᱠᱩᱞᱤ ᱢᱮᱭᱟ, ᱚᱱᱮ ᱮᱱ ᱦᱤᱞᱳᱜ, ᱠᱩᱞᱤᱧ ᱢᱮ᱾ ᱟᱫᱚ ᱮᱱ ᱦᱤᱞᱳᱜ ᱚᱠᱟᱴᱟᱜ ᱩᱱᱠᱤᱱ ᱜᱤᱫᱽᱨᱟᱹ, ᱤᱧ ᱢᱟᱧ ᱫᱮᱡ ᱟᱹᱜᱩ ᱞᱮᱫ ᱠᱤᱱᱟᱹ, ᱢᱮᱱᱠᱷᱟᱱ ᱟᱢ ᱪᱮᱫ ᱞᱮᱠᱟ ᱪᱚᱢ ᱧᱮᱞ ᱠᱮᱫᱟ, ᱢᱮᱱᱠᱷᱟᱱ ᱱᱚᱰᱮ ᱵᱷᱤᱰᱤᱭᱳ ᱵᱮᱱᱟᱣ ᱮᱱᱟ, ᱟᱫᱚ ᱵᱷᱤᱰᱤᱭᱳ ᱵᱮᱱᱟᱣ ᱥᱚᱢᱚᱭ ᱫᱚ ᱚᱠᱚᱭ ᱛᱟᱦᱮᱸ ᱠᱟᱱᱟ ᱱᱚᱰᱮ ᱫᱚ? ᱚᱠᱚᱭ ᱛᱟᱦᱮᱸ ᱠᱟᱱᱟ? ᱤᱭᱟᱹᱭ ᱵᱮᱱᱟᱣ ᱟᱠᱟᱫ, ᱤᱭᱟᱹᱭ ᱦᱮᱡ ᱞᱮᱱᱟ᱾ ᱚᱠᱚᱭ? ᱟᱨ ᱤᱧ ᱫᱚ ᱢᱟᱱᱮ ᱦᱟᱱᱛᱮ ᱨᱮ ᱫᱟᱜ ᱤᱧ ᱧᱩ ᱠᱟᱱ ᱛᱟᱦᱮᱱᱟ ᱵᱟᱝ, ᱜᱟᱹᱭ ᱫᱟᱜ ᱧᱩ ᱠᱟᱱ ᱛᱟᱦᱮᱱᱟ᱾ ᱟᱫᱚ ᱟᱢ ᱢᱮᱱᱛᱮᱢ ᱤᱫᱤᱭᱮᱫ ᱠᱤᱱ ᱫᱚ, ᱤᱧ ᱫᱚ ᱟᱢ ᱫᱚ ᱪᱤᱠᱟᱹᱧ ᱵᱟᱰᱟᱭᱟ ᱟᱢ ᱠᱟᱱᱟᱢ ᱢᱮᱱ ᱠᱟᱛᱮ? ᱪᱮᱫᱟᱜ ᱮᱢ ᱤᱫᱤ ᱯᱟᱨᱚᱢ ᱠᱮᱫ ᱠᱤᱱᱟ? ᱤᱧ ᱫᱚ ᱠᱟᱡᱮ ᱟᱡ ᱜᱚᱜᱚᱧ ᱞᱟᱹᱭ ᱟᱭᱟ᱾ ᱛᱚ ᱚᱸᱰᱮ ᱠᱷᱚᱱ ᱤᱧ ᱞᱟᱹᱭ ᱟᱫᱮᱭᱟ᱾ ᱦᱮᱸ᱾ ᱢᱮᱛᱟᱣ ᱫᱮᱭᱟᱹᱧ, "ᱫᱟ ᱵᱟᱹᱦᱩ, ᱜᱤᱫᱽᱨᱟᱹᱢ ᱠᱚ ᱤᱫᱤ ᱯᱟᱨᱚᱢ ᱠᱮᱫ ᱠᱤᱱ ᱛᱟᱢ᱾ ᱠᱟᱹᱣᱢᱟᱹᱜ ᱠᱟᱱ ᱛᱟᱦᱮᱱᱚᱜ ᱠᱤᱱ ᱚᱸᱰᱮ, ᱵᱟᱝ ᱫᱚᱠᱤᱱ ᱯᱷᱮᱰ ᱦᱚᱪᱚᱭᱮᱫ ᱢᱮ, ᱵᱟᱝ ᱫᱚᱠᱤᱱ ᱪᱤᱠᱟ ᱦᱚᱪᱚᱭᱮᱫ ᱢᱮ ᱛᱟᱦᱮᱱᱚᱜ᱾" ᱦᱮᱸ᱾ ᱟᱸᱡᱚᱢ ᱠᱟᱹᱫᱟᱹᱧ ᱛᱚ ᱚᱱᱟ ᱨᱚᱲ ᱫᱚ, ᱠᱟᱹᱣᱢᱟᱹ᱾ ᱟᱫᱚ ᱩᱱᱠᱤᱱ ᱜᱤᱫᱽᱨᱟᱹ ᱫᱚ ᱵᱟᱹᱠᱤᱱ ᱠᱟᱹᱣᱢᱟᱹᱣ ᱠᱟᱜᱼᱟ ᱛᱚ? ᱠᱷᱟᱹᱞᱤ ᱢᱮᱱ ᱠᱮᱫᱟ, "ᱯᱷᱮᱰ ᱢᱮ", ᱚᱱᱠᱟᱧ ᱟᱸᱡᱚᱢ ᱠᱮᱫᱟ᱾ ᱦᱟᱱᱟ ᱦᱟᱸ, ᱤᱧ ᱫᱚ ᱚᱱᱮ ᱚᱱᱛᱮ ᱨᱮᱜᱤᱧ ᱛᱟᱦᱮᱸ ᱠᱟᱱᱟ, ᱮᱸᱰᱮ ᱜᱮ ᱛᱷᱚᱨ ᱟᱹᱪᱩᱨ ᱴᱷᱮᱡ᱾ ᱤᱧ ᱟᱸᱡᱚᱢ ᱠᱮᱫᱟ᱾ ᱟᱫᱚ ᱦᱮᱸᱫᱟ ᱵᱟᱹᱦᱩ ᱜᱤᱫᱽᱨᱟᱹ ᱢᱟᱠᱚ ᱤᱫᱤ ᱠᱮᱫ ᱛᱤᱧ ᱛᱟᱢ᱾ ᱢᱟ, ᱤᱧ ᱟᱫᱚ ᱱᱚᱜᱼᱚᱭ ᱡᱮ ᱟᱢ ᱦᱚᱸ ᱚᱠᱚᱭ, ᱟᱢ ᱦᱚᱸ ᱵᱟᱹᱧ ᱧᱮᱞ ᱴᱷᱤᱠ ᱠᱟᱜ ᱢᱮᱭᱟ, ᱢᱟᱱᱮ ᱟᱢ ᱠᱟᱱᱟᱢ ᱢᱮᱱ ᱠᱟᱛᱮ ᱫᱚ᱾ ᱪᱤᱠᱟᱹᱧ ᱵᱟᱰᱟᱭᱟ ᱤᱧ ᱫᱚ? ᱦᱮᱸ᱾ ᱤᱧ ᱫᱩᱧ ᱢᱮᱱᱫᱟ, ᱦᱚᱸᱜᱼᱚ ᱱᱚᱝᱠᱟ ᱜᱤᱫᱽᱨᱟᱹ ᱠᱚ ᱟᱫᱚᱜ ᱠᱟᱱᱟ, ᱦᱮᱸᱫᱟ ᱵᱟᱹᱦᱩ ᱜᱤᱫᱽᱨᱟᱹ ᱢᱟᱠᱚ ᱤᱫᱤ ᱠᱮᱫ ᱠᱤᱱ ᱛᱟᱢ᱾ ᱟᱫᱚ ᱪᱮᱫ ᱤᱧ ᱢᱮᱱᱟ ᱤᱧ ᱫᱚ? ᱦᱮᱸ᱾ ᱞᱟᱹᱭ ᱟᱫᱮᱭᱟᱹᱧ᱾ ᱦᱮᱸ᱾ ᱤᱱᱟᱹᱜᱮ ᱤᱧᱟᱹᱜ ᱠᱟᱛᱷᱟ ᱫᱚ᱾ ᱵᱷᱩᱞ, ᱟᱪᱪᱷᱟ᱾ ᱞᱟᱹᱭ ᱛᱮᱧ ᱵᱷᱩᱞ ᱠᱟᱜ ᱡᱟᱹᱱᱤᱡ᱾ ᱦᱮᱸ, ᱟᱫᱚ, ᱪᱮᱫ ᱮᱢ ᱢᱮᱱᱟ ᱮᱱᱛᱮ? ᱤᱧ ᱫᱚ ᱵᱟᱹᱧ ᱵᱟᱲᱟᱭᱟ ᱟᱢ ᱠᱟᱱᱟᱢ ᱢᱮᱱ ᱠᱟᱛᱮ ᱫᱚ᱾ ᱟᱫᱚ ᱴᱷᱤᱠ ᱜᱮᱭᱟ, ᱟᱪᱪᱷᱟ, ᱡᱮᱱᱚ ᱟᱸᱫᱷᱟᱭᱮᱱᱟ᱾ ᱩᱱᱠᱤᱱ ᱜᱤᱫᱽᱨᱟᱹ ᱚᱱᱮ ᱠᱤᱱ ᱢᱮᱱᱮᱫ ᱠᱟᱱ, ᱦᱤᱡᱩᱜ ᱠᱟᱱ ᱜᱮᱭᱟ ᱠᱤᱱ, ᱚᱱᱟ ᱫᱚ ᱪᱮᱫ ᱞᱮᱠᱟ ᱛᱮᱠᱤᱱ ᱨᱚᱲ ᱠᱮᱫᱟ? ᱚᱱᱟ ᱚᱸᱰᱮ ᱠᱤᱱ ᱢᱮᱱ ᱠᱮᱫᱟ, "ᱚᱠᱚᱭ ᱤᱫᱤ ᱠᱮᱫ ᱵᱤᱱᱟ ᱚᱱᱛᱮ?" ᱤᱧ ᱦᱚᱸ ᱩᱱᱠᱤᱱ ᱠᱤᱱ ᱦᱮᱡ ᱮᱱᱟ ᱮᱱᱛᱮ, ᱤᱧ ᱦᱚᱸᱧ ᱪᱟᱞᱟᱣ ᱮᱱᱟ᱾ ᱟᱫᱚ ᱵᱮᱱᱟᱣ ᱫᱚ ᱚᱸᱰᱮ ᱜᱮᱞᱮ ᱵᱮᱱᱟᱣ ᱠᱟᱫᱟ, ᱢᱟᱱᱮ ᱟᱫᱚᱧ ᱦᱟᱸᱰᱮ ᱜᱮᱯᱮ ᱵᱮᱱᱟᱣ ᱠᱟᱜᱼᱟ ᱵᱷᱤᱰᱤᱭᱳ ᱫᱚ? ᱦᱮᱸ, ᱚᱸᱰᱮ ᱜᱮᱞᱮ ᱵᱮᱱᱟᱣ ᱠᱟᱜᱼᱟ᱾ ᱦᱮᱸ᱾ ᱤᱧ ᱱᱚᱰᱮ ᱫᱚ ᱵᱟᱝ᱾ ᱢᱟᱱᱮ ᱤᱧ ᱦᱚᱸᱧ ᱪᱟᱞᱟᱣ ᱮᱱᱟ, ᱦᱚᱦᱚ ᱛᱮ ᱜᱤᱫᱽᱨᱟᱹ ᱠᱤᱱ ᱦᱮᱡ ᱮᱱ ᱠᱷᱟᱡ ᱤᱧ ᱠᱩᱞᱤ ᱠᱮᱫ ᱠᱤᱱᱟᱹᱧ᱾ ᱦᱮᱸ᱾ ᱟᱫᱚ ᱠᱩᱞᱤ ᱠᱮᱫ ᱠᱤᱱ ᱠᱷᱟᱡ ᱫᱚᱧ, "ᱚᱠᱚᱭ ᱤᱫᱤ ᱞᱮᱫ ᱵᱮᱱᱟ ᱚᱱᱛᱮ?" ᱟᱫᱚ ᱵᱟᱹᱠᱤᱱ ᱨᱚᱲ ᱫᱟ᱾ ᱚᱠᱚᱭ ᱢᱮᱪᱚᱜ ᱥᱮ ᱦᱚᱲ? ᱵᱟᱹᱠᱤᱱ ᱨᱚᱲ ᱫᱟ᱾ ᱢᱮᱪᱚᱜ᱾ ᱟᱫᱚ ᱚᱠᱚᱭᱴᱟᱜ ᱢᱮᱪᱚᱜ? ᱚᱠᱟ ᱨᱮᱱ ᱢᱮᱪᱚᱜ ᱠᱟᱱᱟᱭ? ᱚᱱᱠᱟ᱾ ᱟᱫᱚ ᱢᱮᱪᱚᱜ ᱠᱤᱱ ᱞᱟᱹᱭ ᱫᱟ ᱮᱱᱛᱮ᱾ ᱦᱮᱸ᱾ ᱦᱚᱲ ᱫᱚ ᱵᱟᱹᱠᱤᱱ ᱞᱟᱹᱭ ᱠᱟᱫᱟ ᱚᱸᱰᱮ ᱫᱚ᱾ ᱯᱨᱚᱛᱷᱚᱢ ᱦᱤᱞᱳᱜ ᱦᱮᱡ ᱮᱱ ᱦᱤᱞᱳᱜ ᱫᱚ ᱵᱟᱹᱠᱤᱱ ᱞᱟᱹᱭ ᱠᱟᱜᱼᱟ ᱦᱚᱲ᱾ ᱟᱫᱚ ᱚᱠᱚᱭ ᱠᱩᱞᱤᱭᱮᱫ ᱠᱤᱱᱟ ᱠᱩᱞᱤ ᱫᱚ? ᱟᱢ ᱜᱮ? ᱟᱞᱮ ᱜᱮᱞᱮ ᱠᱩᱞᱤᱭᱮᱫ ᱠᱤᱱᱟ, ᱟᱭᱢᱟ ᱦᱚᱲ ᱛᱮ, ᱡᱚᱛᱚ ᱦᱚᱲ ᱛᱮᱞᱮ ᱠᱩᱞᱤ ᱟᱠᱟᱫ ᱠᱤᱱᱟ᱾ ᱟᱨ ᱟᱡ ᱜᱚᱜᱚ ᱦᱚᱸ᱾ ᱟᱨ ᱚᱱᱟ ᱫᱚ ᱚᱠᱚᱭ ᱯᱮ ᱠᱩᱞ ᱞᱮᱫᱮᱭᱟ ᱚᱱᱟ ᱵᱷᱤᱰᱤᱭᱳ ᱫᱚ ᱛᱟᱦᱚᱞᱮ? ᱚᱠᱚᱭ ᱛᱮ ᱦᱮᱡ ᱞᱮᱱᱟ ᱠᱚ ᱵᱷᱤᱰᱤᱭᱳ? ᱤᱭᱟᱹ, ᱚᱠᱚᱭ ᱵᱷᱤᱰᱤᱭᱳ ᱠᱮᱫᱟ? ᱵᱷᱤᱰᱤᱭᱳ? ᱤᱭᱟᱹ, ᱫᱟᱱᱫᱮᱨ ᱦᱮᱡ ᱞᱮᱱᱟ᱾ ᱫᱟᱱᱫᱮᱨ? ᱦᱮᱸ, ᱤᱧ ᱱᱚᱰᱮ ᱠᱷᱚᱡ ᱦᱚᱦᱚ ᱠᱟᱣᱫᱤᱧᱟ ᱠᱚ, ᱟᱨ ᱤᱧ ᱫᱚ ᱵᱟᱹᱧ ᱪᱟᱞᱟᱣ ᱠᱟᱱᱟ, ᱢᱟᱱᱮ ᱩᱱᱤ ᱜᱮ ᱵᱷᱤᱰᱤᱭᱳ ᱠᱟᱜ ᱠᱤᱱᱟ? ᱦᱮᱸ᱾ ᱵᱟᱝ, ᱩᱱᱤ ᱜᱤᱫᱽᱨᱟᱹ ᱫᱚ ᱱᱚᱰᱮ ᱫᱚ ᱵᱟᱭ ᱵᱷᱤᱰᱤᱭᱳ ᱠᱟᱜ ᱠᱤᱱᱟ, ᱱᱚᱰᱮ ᱫᱚ ᱵᱟᱹᱧ ᱧᱮᱞ ᱠᱟᱜ ᱠᱤᱱᱟ᱾ ᱚᱠᱟᱨᱮ ᱠᱚ ᱚᱱᱟ ᱢᱟ? ᱚᱠᱚᱨᱮ ᱵᱟᱹᱧ ᱵᱟᱰᱟᱭᱟ, ᱩᱱᱠᱤᱱ ᱫᱚ ᱚᱠᱟ ᱨᱮᱠᱚ ᱵᱷᱤᱰᱤᱭᱳ ᱠᱟᱜ ᱠᱤᱱᱟ, ᱱᱚᱰᱮ ᱫᱚ ᱤᱧ ᱠᱷᱟᱹᱞᱤᱧ ᱞᱟᱹᱭ ᱠᱮᱫᱟ ᱤᱱᱟᱹᱜᱮ᱾ ᱟᱨ ᱵᱟᱝ, ᱡᱟᱦᱟᱱᱟᱜ ᱟᱢ ᱚᱱᱮ ᱠᱩᱞᱤ ᱥᱚᱢᱚᱭ ᱡᱟᱦᱟᱸᱭ ᱠᱚ ᱵᱷᱤᱰᱤᱭᱳ ᱠᱟᱜᱼᱟ? ᱵᱟᱝ, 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 ᱵᱟᱝ᱾ ᱛᱚ ᱚᱱᱮ ᱡᱮ ᱢᱤᱫᱴᱮᱡ ᱵᱷᱤᱰᱤᱭᱳ, ᱩᱱᱤ ᱫᱟᱹᱲᱤᱭᱟᱹ ᱜᱮ ᱢᱤᱫᱴᱮᱡ ᱠᱚᱲᱟᱭ ᱵᱮᱱᱟᱣ ᱤᱭᱟᱹ ᱱᱚᱰᱮ ᱫᱚ ᱵᱟᱹᱧ ᱵᱟᱰᱟᱭᱟ, ᱱᱚᱰᱮ ᱫᱚ ᱵᱟᱭ ᱦᱮᱡ ᱠᱟᱱᱟ, ᱚᱠᱚᱭ ᱦᱚᱸ ᱵᱟᱠᱚ ᱦᱮᱡ ᱠᱟᱱᱟ ᱱᱚᱰᱮ ᱫᱚ᱾ ᱦᱮᱸ᱾ ᱵᱟᱝ, ᱵᱟᱝ, ᱵᱟᱝ᱾ ᱪᱮᱫᱟᱜ ᱚᱱᱠᱟ ᱫᱚ ᱵᱟᱝ ᱠᱟᱱᱟ, ᱱᱩᱭ ᱦᱚᱸ ᱛᱟᱭᱚᱢ ᱛᱮᱠᱚ ᱦᱮᱡ ᱮᱱᱟ, ᱦᱟᱝ? ᱱᱩᱠᱩ ᱦᱚᱸ ᱛᱟᱭᱚᱢ ᱛᱮ ᱢᱟᱠᱤᱱ ᱦᱮᱡ ᱮᱱᱟ ᱠᱤᱱ, ᱜᱚᱲᱟ ᱨᱮᱠᱤᱱ ᱛᱤᱸᱜᱩ ᱟᱠᱟᱱᱟ, ᱩᱱ ᱥᱚᱢᱚᱭ ᱜᱮ ᱜᱤᱫᱽᱨᱟᱹ ᱫᱚᱞᱮ ᱠᱩᱞᱤ ᱵᱟᱲᱟᱭᱮᱫ ᱠᱤᱱᱟ᱾ ᱵᱟᱝ, ᱚᱱᱟ ᱫᱚ ᱩᱱᱠᱤᱱ ᱜᱮ ᱟᱫᱚ ᱠᱚ ᱞᱟᱹᱭ ᱥᱤᱠᱷᱟᱣ ᱠᱮᱫ ᱠᱤᱱᱟ ᱥᱮ ᱪᱮᱫ ᱞᱮᱠᱟ ᱫᱚ ᱚᱱᱠᱟ ᱢᱤᱪᱚᱜ ᱠᱤᱱ ᱨᱚᱲᱮᱫ ᱠᱟᱱ? ᱚᱠᱚᱭ ᱵᱟᱰᱟᱭ ᱮᱱᱛᱮ? ᱤᱧ ᱢᱟᱠᱤᱱ ᱧᱮᱞ ᱴᱷᱤᱠ ᱠᱟᱹᱫᱤᱧ ᱜᱮ᱾ ᱚᱠᱚᱭ ᱵᱟᱰᱟᱭ ᱮᱱᱛᱮ ᱭᱟ, ᱟᱨ ᱟᱢ ᱠᱷᱟᱱ ᱫᱚ ᱤᱧ ᱫᱚ ᱛᱷᱚᱲᱤᱧ ᱠᱟᱹᱢᱟᱹᱣ ᱠᱮᱭᱟ᱾ ᱦᱮᱸ, ᱟᱫᱚ ᱩᱱᱠᱤᱱ ᱤᱧ ᱜᱤᱧ ᱫᱮᱡ ᱟᱹᱜᱩ ᱟᱠᱟᱫ ᱠᱤᱱ᱾ ᱟᱸᱫᱷᱟᱭ ᱱᱟᱹᱧ ᱮᱱᱛᱮ, ᱤᱧ ᱫᱚ ᱦᱟᱱᱟ ᱵᱟᱹᱭᱦᱟᱹᱲ ᱨᱮᱧ ᱛᱟᱦᱮᱸ ᱠᱟᱱᱟ᱾ ᱩᱱᱠᱤᱱ ᱜᱤᱫᱽᱨᱟᱹ ᱠᱚ ᱧᱮᱞ ᱴᱷᱤᱠ ᱠᱟᱹᱫᱤᱧ ᱜᱮ ᱤᱧ ᱢᱟ᱾ ᱦᱮᱸ, ᱮᱱᱛᱮ᱾ ᱟᱨ ᱠᱟᱡᱟᱠ ᱤᱧ ᱥᱚᱸᱜᱮ ᱠᱤᱱ ᱜᱟᱛᱮᱜ ᱜᱮᱭᱟ᱾ ᱦᱮᱸ, ᱮᱱᱛᱮ᱾ ᱟᱫᱚ ᱤᱱᱟᱹ ᱠᱚ ᱡᱟᱦᱟᱱᱟᱜ ᱫᱚ ᱤᱧ ᱫᱚ ᱵᱟᱹᱧ ᱵᱷᱩᱞ ᱠᱟᱫᱟ, ᱤᱱᱟᱹᱧ ᱞᱟᱹᱭ ᱠᱮᱫᱟ, ᱤᱱᱟᱹᱜᱮ ᱵᱟᱹᱦᱩ ᱵᱷᱩᱞ ᱫᱚ ᱵᱟᱝ, ᱢᱟᱱᱮ ᱦᱚᱲ ᱠᱚ ᱢᱮᱱ ᱫᱟ ᱛᱚ, ᱜᱚᱱᱰᱚᱜᱳᱞ ᱚᱱᱠᱟ ᱫᱚ ᱦᱩᱭᱩᱜᱼᱟ ᱮᱱᱛᱮ, ᱢᱤᱪᱩ ᱠᱚ ᱟᱹᱛᱠᱤᱨᱮᱫ ᱠᱤᱱ ᱠᱷᱟᱡ ᱫᱚ ᱢᱤᱫᱴᱮᱡ ᱵᱚᱛᱚᱨ ᱨᱮᱭᱟᱜ ᱠᱟᱛᱷᱟ ᱠᱟᱱᱟ᱾ ᱦᱚᱲ ᱠᱚᱠᱚ ᱢᱮᱱᱟ, "ᱦᱟᱨᱮ ᱚᱱᱠᱟ ᱛᱚᱵᱮ ᱜᱟᱲ ᱜᱷᱩᱴᱩ ᱨᱮᱫᱚ᱾" ᱵᱟᱠᱷᱟᱡ ᱫᱚ, ᱵᱟᱠᱷᱟᱡ ᱫᱚ᱾ ᱟᱫᱚ ᱤᱧ ᱦᱚᱸ ᱱᱚᱰᱮ ᱜᱮ ᱢᱤᱱᱟᱹᱧᱟ, ᱢᱤᱫ ᱟᱹᱛᱩ ᱠᱟᱱᱟ ᱵᱚᱱ, ᱤᱧ ᱜᱮ ᱵᱟᱹᱧ ᱵᱟᱰᱟᱭᱟ ᱥᱮ ᱚᱱᱠᱟ ᱤᱧ ᱜᱮ ᱫᱮᱡ ᱠᱟᱜ ᱠᱤᱱᱟ, ᱪᱤᱱᱛᱟᱹ ᱢᱟ ᱵᱟᱝ ᱠᱟᱱᱟ᱾ ᱦᱮᱸ, ᱮᱱᱛᱮ ᱪᱤᱠᱟᱹᱧ ᱦᱟᱸᱰᱮ ᱠᱷᱚᱡ ᱟᱨᱦᱚᱧ ᱜᱩᱱᱟᱹᱱ ᱱᱟᱧ ᱫᱮᱡ ᱛᱚᱨᱟ ᱠᱟᱠᱤᱱᱟᱹᱧ, ᱚᱱᱟᱛᱤᱧ ᱫᱮᱡ ᱛᱚᱨᱟᱭᱮᱫ ᱠᱤᱱᱟ ᱤᱧ ᱫᱚ᱾ ᱢᱮᱱᱠᱷᱟᱱ ᱚᱱᱮ ᱜᱟᱹᱭ ᱞᱟᱜᱟ ᱞᱟᱹᱜᱤᱫ ᱤᱧ ᱦᱟᱸᱰᱮᱧ ᱯᱟᱨᱚᱢ ᱪᱟᱞᱟᱣ ᱮᱱᱟ, ᱦᱟᱸᱰᱮ ᱡᱟᱹᱱᱩᱢ ᱫᱟᱨᱮ ᱩᱱᱠᱤᱱ ᱱᱚᱣᱟ ᱡᱚᱢ ᱛᱟᱲᱟ ᱤᱧ ᱜᱟᱹᱭ ᱞᱟᱜᱟ ᱞᱮᱠᱚ ᱜᱮ᱾ ᱮᱱᱛᱮ ᱚᱱᱮ ᱤᱧ ᱫᱚ ᱜᱟᱹᱭ ᱞᱟᱜᱟ ᱦᱟᱱᱛᱮ ᱵᱮᱥ ᱛᱚ ᱩᱱᱠᱤᱱ ᱫᱚᱠᱤᱱ ᱦᱮᱡ ᱮᱱᱟ᱾ ᱛᱚ ᱤᱱᱟᱹᱜ ᱜᱮ ᱠᱟᱛᱷᱟ ᱢᱟ, ᱡᱟᱦᱟᱱᱟᱜ ᱢᱟ ᱵᱟᱹᱱᱩᱜᱼᱟ᱾ ᱦᱮᱸ, ᱟᱫᱚ ᱦᱮᱡ ᱠᱟᱛᱮ ᱦᱚᱸ ᱮᱱᱛᱮ ᱵᱟᱹᱠᱤᱱ ᱞᱟᱹᱭ ᱫᱟ, ᱵᱚᱞᱮ ᱦᱚᱲ ᱠᱟᱱᱟᱢ ᱢᱮᱱ ᱠᱟᱛᱮ ᱦᱚᱸ ᱵᱟᱹᱠᱤᱱ ᱞᱟᱹᱭ ᱫᱟ᱾ ᱠᱩᱞᱤ ᱛᱷᱟᱠᱟᱣ ᱠᱟᱜ ᱠᱤᱱᱟᱞᱮ᱾ ᱤᱱᱟᱹ ᱭᱟ ᱦᱚᱲ ᱥᱮ ᱢᱤᱪᱚᱜ ᱠᱟᱱᱟᱭ, ᱵᱟᱹᱠᱤᱱ ᱞᱟᱹᱭ ᱠᱟᱜᱼᱟ, ᱟᱨ ᱥᱟᱹᱨᱤ ᱜᱮ ᱵᱟᱹᱠᱤᱱ ᱞᱟᱹᱭ ᱠᱟᱜᱼᱟ ᱩᱱᱠᱤᱱ ᱜᱤᱫᱽᱨᱟᱹ ᱱᱚᱰᱮ᱾ ᱟᱫᱚ ᱟᱨ ᱛᱟᱭᱚᱢ ᱛᱮ ᱥᱮ ᱚᱠᱟ ᱠᱚᱨᱮ ᱠᱚ ᱠᱩᱞᱤ ᱠᱩᱞᱤ ᱛᱮ ᱠᱤᱱ ᱞᱟᱹᱭ ᱠᱟᱜᱼᱟ ᱢᱤᱪᱚᱜ, ᱟᱢ ᱴᱷᱮᱱ ᱠᱤᱱ ᱞᱟᱹᱭ ᱠᱮᱫᱟ ᱢᱤᱪᱚᱜ, ᱤᱭᱟᱹ ᱢᱤᱪᱚᱜ ᱵᱟᱝ, ᱚᱸᱰᱮ ᱮᱱᱛᱮ ᱠᱤᱱ ᱞᱟᱹᱭ ᱫᱟ ᱢᱤᱪᱚᱜ᱾ ᱟᱫᱚ ᱦᱚᱲ ᱠᱟᱱ ᱥᱮ ᱢᱤᱪᱚᱜ, ᱠᱷᱟᱹᱞᱤ ᱢᱤᱪᱚᱜ ᱠᱤᱱ ᱞᱟᱹᱭ ᱫᱟ᱾ ᱟᱫᱚᱧ ᱢᱮᱱᱫᱟ ᱵᱮᱡᱟᱭᱟ ᱛᱮ ᱢᱤᱪᱚᱜ ᱠᱷᱟᱡ ᱫᱚ᱾ ᱟᱨ ᱚᱱᱛᱮ ᱨᱮᱫᱚ ᱪᱮᱫ ᱤᱭᱟᱹᱛᱮ ᱯᱷᱮᱰ ᱠᱮᱫ ᱵᱮᱱᱟ? ᱦᱟᱱᱛᱮ ᱨᱮ ᱦᱚᱲᱮ ᱧᱟᱢ ᱠᱮᱫ ᱠᱚᱛᱮ ᱥᱮ ᱪᱮᱫ ᱤᱭᱟᱹᱛᱮ? ᱛᱚ ᱟᱢ ᱫᱚ ᱵᱟᱠᱚ ᱞᱟᱹᱭ ᱫᱟ, ᱵᱟᱹᱠᱤᱱ ᱞᱟᱹᱭᱟᱢ ᱠᱟᱱ ᱛᱟᱦᱮᱱᱟ᱾ ᱤᱧ ᱫᱚ ᱛᱟᱭᱚᱢ ᱛᱮ ᱱᱩᱭᱮ ᱞᱟᱹᱭ ᱫᱤᱧᱟ, ᱱᱩᱭ ᱠᱟᱱᱟᱭ ᱦᱮᱸᱫᱟᱭᱟ, ᱤᱧ ᱢᱟ ᱵᱟᱹᱧ ᱧᱮᱞ ᱴᱷᱤᱠ ᱞᱮᱫᱮ᱾ ᱟᱨ ᱦᱟᱱᱛᱮ ᱨᱮ ᱜᱟᱹᱭ ᱧᱩᱣᱟᱹᱭ ᱠᱟᱱ ᱛᱟᱦᱮᱱᱟ, ᱫᱟᱜ ᱮᱠᱟ ᱰᱮᱨ ᱧᱚᱜ ᱟᱹᱛᱠᱤᱨ ᱤᱫᱤ ᱠᱮᱫᱟ, ᱨᱩᱭᱩ ᱨᱩᱭᱩ᱾ ᱩᱱᱤ ᱜᱤᱫᱽᱨᱟᱹ ᱫᱚ ᱨᱚᱲ ᱤᱧ ᱟᱸᱡᱚᱢ ᱞᱮᱫᱮ ᱜᱮᱭᱟ, ᱯᱷᱮᱰᱚᱜ ᱟᱹᱞᱤᱧ, ᱵᱟᱝ ᱫᱚ ᱪᱮᱫ ᱞᱮᱠᱟᱭ ᱨᱚᱲ ᱠᱮᱫ, ᱟᱸᱡᱚᱢ ᱠᱤᱫᱟᱹᱧ ᱛᱮ᱾ ᱵᱟᱝ, ᱩᱱᱤ ᱫᱚᱭ ᱢᱮᱱᱫᱟ, "ᱚᱲᱟᱜ ᱢᱟ ᱱᱟᱛᱮ ᱨᱮ ᱛᱟᱞᱮ, ᱟᱫᱚ ᱦᱟᱯᱮ ᱦᱟᱱᱠᱩ ᱜᱟᱹᱭ ᱟᱨ ᱤᱭᱟᱹ ᱡᱟᱹᱱᱩᱢ ᱦᱟᱱᱟ ᱱᱚᱰᱮ ᱢᱮᱱᱟᱜ ᱢᱚᱡᱟ, ᱞᱟᱹᱴᱩ ᱞᱟᱹᱴᱩ, ᱟᱨ ᱚᱸᱰᱮ ᱡᱟᱹᱱᱩᱢ ᱴᱷᱤᱠ ᱛᱮ ᱡᱚ ᱠᱟᱱᱟ, ᱟᱨ ᱚᱱᱟ ᱫᱟᱨᱮ ᱠᱤᱱᱛᱩ ᱡᱟᱹᱱᱩᱢ ᱦᱚᱸ ᱞᱟᱹᱴᱩ ᱜᱮᱭᱟ, ᱞᱟᱹᱴᱩ ᱫᱚ᱾" ᱟᱫᱚ ᱚᱱᱟ ᱜᱮ ᱛᱮ ᱵᱷᱩᱞ ᱠᱟᱜ ᱥᱮᱧ ᱪᱤᱠᱟᱹ ᱠᱟᱜ ᱛᱮ ᱞᱟᱹᱭ ᱠᱮᱫ ᱛᱮ᱾ ᱵᱟᱝ, ᱟᱢᱟᱜ ᱫᱚ ᱵᱟᱝ ᱵᱷᱩᱞ ᱠᱟᱱᱟ, ᱢᱟᱱᱮ ᱩᱱᱠᱤᱱ ᱜᱤᱫᱽᱨᱟᱹ ᱫᱚᱠᱤᱱ ᱨᱚᱲ, ᱟᱢ ᱦᱚᱸᱢ ᱠᱩᱞᱤ ᱠᱮᱫ ᱠᱤᱱᱟ ᱚᱠᱚᱭ ᱠᱟᱱ ᱪᱚᱠᱚ ᱯᱟᱥᱮᱡ᱾ ᱟᱨ ᱩᱱᱠᱤᱱ ᱜᱤᱫᱽᱨᱟᱹ ᱫᱚ ᱚᱱᱮ ᱡᱮ ᱠᱚ ᱠᱩᱞᱤ ᱠᱮᱫ ᱠᱤᱱ ᱢᱤᱪᱚᱜ ᱠᱟᱱᱟ ᱠᱤᱱ, ᱚᱱᱟ ᱨᱮᱫᱚ ᱩᱱᱠᱤᱱ ᱫᱚ ᱦᱩᱭ ᱫᱟᱲᱮᱭᱟᱜᱼᱟ ᱢᱤᱪᱚᱜ ᱠᱤᱱ ᱨᱚᱲ ᱠᱮᱫᱟ᱾ ᱛᱚ ᱦᱚᱸᱜᱼᱚ ᱱᱚᱣᱟ ᱫᱚ ᱩᱱᱠᱤᱱ ᱜᱤᱫᱽᱨᱟᱹ ᱪᱮᱫ ᱞᱮᱠᱟ ᱛᱮᱪᱚᱝ ᱵᱷᱩᱞ ᱠᱮᱫᱟ, ᱢᱮᱱᱠᱷᱟᱱ ᱱᱚᱣᱟ ᱫᱚ ᱫᱤᱥᱚᱢ ᱨᱮᱫᱚ ᱡᱩᱫᱟᱹ ᱜᱮ ᱦᱩᱭ ᱠᱟᱱᱟ᱾ ᱢᱟᱱᱮ ᱢᱮᱪᱚᱜ ᱫᱚ ᱦᱚᱲ ᱜᱤᱫᱽᱨᱟᱹ ᱠᱚ ᱟᱹᱛᱠᱤᱨᱮᱫ ᱠᱤᱱ ᱛᱟᱦᱮᱱᱟ᱾ ᱛᱚ ᱟᱵᱚ ᱴᱚᱞᱟ ᱠᱷᱚᱱ ᱢᱟᱱᱮ ᱜᱤᱫᱽᱨᱟᱹ ᱠᱚ ᱟᱹᱛᱠᱤᱨᱮᱫ ᱠᱚᱣᱟ᱾ ᱛᱚ ᱡᱤᱱᱤᱥ ᱢᱟ ᱚᱱᱠᱟ ᱢᱟ ᱵᱟᱝ ᱠᱟᱱᱟ᱾ ᱵᱟᱝ ᱠᱟᱱᱟ, ᱮᱱᱛᱮᱫ ᱪᱤᱠᱟᱹᱧ ᱵᱟᱰᱟᱭ ᱤᱧ ᱵᱚᱞᱟ᱾ ᱦᱟᱹᱴ, ᱟᱹᱰᱤ ᱛᱤᱧ ᱵᱷᱩᱞ ᱟᱫᱚ ᱱᱚᱜᱼᱚ ᱱᱚᱝᱠᱟ ᱦᱩᱭᱩᱜ ᱠᱷᱟᱡ ᱫᱚ ᱡᱮᱱᱮᱵᱟ, ᱟᱫᱚ ᱱᱚᱝᱠᱟ ᱦᱩᱭᱩᱜ ᱠᱷᱟᱡ ᱤᱧ ᱫᱚ ᱠᱟᱛᱷᱟ ᱨᱮᱭᱟᱜ, ᱢᱤᱫ ᱦᱚᱲ ᱨᱮᱱ ᱜᱤᱫᱽᱨᱟᱹ ᱥᱮ ᱡᱟᱦᱟᱸᱭ ᱪᱤᱠᱟᱹᱛᱮᱢ ᱫᱮᱡ ᱛᱚᱨᱟᱭᱮᱭᱟ ᱡᱟᱦᱟᱸ ᱛᱤᱱ ᱨᱮᱦᱚᱸ? ᱵᱚᱞᱮ ᱚᱠᱟ ᱪᱚ ᱟᱹᱭᱩᱵᱚᱜ ᱠᱟᱱᱟᱭ ᱥᱮ ᱫᱮᱨᱤᱜ ᱠᱟᱱᱟ ᱥᱮ ᱢᱮᱱᱟ ᱟᱞᱮ ᱴᱚᱞᱟ ᱠᱟᱱ ᱜᱮᱭᱟ ᱥᱮ ᱪᱤᱠᱟᱹ ᱟᱫᱚ ᱵᱟᱢ ᱚᱱᱠᱟ ᱫᱚ ᱵᱟᱢ ᱢᱮᱱᱟ ᱫᱮᱡ ᱛᱚᱨᱟ ᱠᱟᱭᱟ᱾ ᱟᱫᱚ ᱱᱚᱜᱼᱚ ᱱᱚᱝᱠᱟ ᱫᱚ ᱪᱤᱠᱟᱹᱛᱮᱢ ᱫᱮᱡ ᱛᱚᱨᱟᱭᱮᱭᱟ? ᱤᱧ ᱵᱷᱩᱞ ᱠᱟᱜ ᱢᱩᱥᱠᱤᱞ ᱦᱩᱭᱩᱜᱼᱟ᱾ ᱵᱟᱢ ᱵᱷᱩᱞ ᱠᱟᱜ ᱵᱷᱩᱞ ᱫᱚ, ᱢᱟᱱᱮ ᱩᱱᱠᱤᱱ ᱚᱱᱮ ᱠᱤᱱ ᱞᱟᱹᱭ ᱠᱮᱫᱟ ᱛᱚ, ᱩᱱᱠᱤᱱ ᱡᱩᱫᱤ ᱠᱤᱱ ᱢᱮᱱ ᱞᱮᱠᱷᱟᱡ ᱢᱮᱪᱚᱜ ᱫᱚ ᱵᱟᱝ ᱠᱟᱱᱟᱭ, ᱢᱟᱦᱟᱥᱚᱭ ᱠᱟᱱᱟᱭ ᱥᱮ ᱟᱞᱮ ᱨᱮᱱ ᱠᱟᱱ ᱜᱮᱭᱟᱭ, ᱚᱱᱠᱟ ᱡᱩᱫᱤ ᱨᱚᱲ ᱞᱮᱠᱷᱟᱡ ᱫᱚ ᱵᱟᱝ ᱦᱩᱭ ᱠᱚᱜᱼᱟ᱾ ᱵᱟᱝ ᱦᱩᱭ ᱠᱚᱜᱼᱟ᱾ ᱛᱚ ᱩᱱᱠᱤᱱ ᱚᱱᱮ ᱠᱤᱱ ᱨᱚᱲ ᱠᱮᱫᱟ ᱡᱮ ᱢᱮᱪᱚᱜ ᱠᱟᱱᱟ ᱠᱚ, ᱚᱱᱟᱛᱮ ᱢᱟᱱᱮ ᱦᱚᱲ ᱫᱚ ᱢᱟᱱᱮ ᱢᱮᱪᱚᱜ ᱟᱨ ᱛᱟᱞᱟᱨᱮ ᱤᱭᱟᱹ ᱦᱩᱭᱩᱜ ᱠᱟᱱᱟ ᱛᱚ, ᱛᱷᱚᱲᱟ ᱫᱚ ᱠᱟᱹᱭᱡᱟᱹ ᱦᱩᱭᱩᱜ ᱠᱟᱱᱟ ᱛᱚ, ᱵᱟᱠᱷᱟᱡ ᱦᱚᱲ ᱠᱚ ᱢᱮᱱᱟ ᱥᱟᱞᱟ ᱢᱮᱪᱚᱜ ᱠᱚ ᱢᱮᱱᱟ ᱟᱞᱮ ᱠᱚ ᱯᱷᱟᱥᱟᱣᱮᱫ ᱞᱮᱭᱟ᱾ ᱢᱮᱱᱠᱷᱟᱱ ᱢᱮᱪᱚᱜ ᱯᱷᱟᱥᱟᱣ ᱠᱟᱛᱷᱟ ᱫᱚ ᱵᱟᱝ ᱠᱟᱱᱟ ᱱᱚᱣᱟ ᱫᱚ᱾ ᱨᱤᱭᱮᱞ ᱛᱮᱫ ᱫᱚ ᱦᱚᱸ ᱚᱱᱠᱟ ᱠᱟᱱᱟ᱾ ᱤᱧ ᱫᱚᱧ ᱪᱤᱱᱛᱟᱹᱭᱮᱱᱟ᱾ ᱟᱫᱚᱧ ᱱᱚᱝᱠᱟ ᱫᱚ ᱪᱮᱫ ᱡᱩᱫᱤ ᱤᱫᱤ ᱠᱮᱫ ᱩᱱᱤ ᱦᱚᱸ ᱚᱸᱰᱮ ᱦᱟᱸᱜ ᱛᱤᱸᱜᱩᱭᱟ ᱫᱮᱱ ᱦᱟᱸᱜ ᱢᱮᱪᱷᱟ ᱢᱮᱪᱷᱤ᱾ ᱤᱧ ᱫᱚᱧ ᱵᱟᱰᱟᱭ ᱠᱟᱱᱟ ᱚᱱᱟ ᱫᱚ ᱱᱚᱛᱮ ᱠᱷᱚᱡ ᱜᱮ ᱢᱟᱱᱮ ᱟᱢ ᱜᱮ ᱢᱟᱱᱮᱢ ᱵᱚᱛᱚᱨ ᱮᱱᱟ, ᱟᱢ ᱵᱚᱛᱚᱨ ᱮᱱ ᱠᱟᱨᱚᱱ ᱛᱮ ᱱᱚᱣᱟ ᱫᱚ ᱤᱭᱟᱹᱭᱮᱱᱟ᱾ ᱤᱧ ᱵᱚᱛᱚᱨ ᱮᱱᱟ, ᱢᱟᱱᱮ ᱜᱤᱫᱽᱨᱟᱹ ᱠᱚ ᱟᱹᱛᱠᱤᱨᱮᱫ ᱠᱚᱣᱟ ᱛᱤᱦᱤᱧ ᱜᱟᱯᱟ ᱛᱮ᱾ ᱩᱱᱠᱤᱱ ᱪᱤᱠᱟᱹᱧ ᱵᱟᱰᱟᱭᱟ ᱤᱧ ᱫᱚ? ᱩᱱᱠᱩ ᱜᱟᱹᱭ ᱞᱟᱜᱟ ᱵᱟᱲᱟ ᱮᱱ ᱦᱤᱞᱳᱜ ᱡᱩᱫᱤ ᱤᱱᱟᱹ ᱜᱟᱹᱭ ᱞᱟᱜᱟ ᱵᱟᱠᱷᱟᱱ ᱫᱚ ᱩᱱᱠᱩ ᱱᱮᱯᱟᱞ ᱜᱩᱯᱤ ᱠᱚ ᱚᱱᱛᱮᱧ ᱫᱷᱟᱢᱠᱟᱣᱮᱫ ᱠᱚᱣᱟ ᱵᱟᱝ, ᱤᱱᱟᱹ ᱵᱷᱟᱜᱟᱣ ᱠᱟᱛᱮ ᱫᱚ ᱜᱤᱫᱽᱨᱟᱹ ᱠᱤᱱ ᱛᱟᱦᱮᱸ ᱠᱟᱱᱟ, ᱟᱹᱜᱩ ᱠᱤᱱᱟᱹᱧ᱾ ᱦᱟᱱᱛᱮ ᱫᱚ ᱪᱮᱫ ᱞᱟᱹᱜᱤᱫ ᱪᱟᱞᱟᱜ ᱤᱧ, ᱦᱮᱡ ᱟᱹᱜᱩ ᱠᱤᱱᱟᱹᱧ᱾ ᱟᱫᱚ ᱩᱱᱠᱩ ᱫᱷᱟᱢᱠᱟᱣ ᱵᱟᱲᱟ ᱠᱟᱛᱮ ᱛᱟᱭᱚᱢ ᱛᱮ ᱜᱤᱫᱽᱨᱟᱹ ᱢᱟᱠᱤᱱ ᱦᱮᱡ ᱮᱱᱟ, ᱜᱟᱹᱭ ᱠᱚ ᱞᱟᱜᱟ ᱵᱟᱲᱟ ᱠᱚ ᱛᱮᱜᱮ ᱮᱱᱛᱮ ᱚᱱᱮ ᱚᱱᱠᱟᱭᱮᱱᱟ᱾ ᱟᱫᱚ ᱧᱮᱞ ᱠᱮᱫᱟ ᱯᱮ, ᱱᱚᱜᱼᱚ ᱱᱚᱝᱠᱟ ᱠᱟᱱᱟ, ᱢᱟᱱᱮ ᱡᱟᱦᱟᱸᱴᱟᱜ ᱜᱷᱚᱴᱚᱱᱟ ᱯᱮ ᱟᱸᱡᱚᱢ ᱞᱮᱫ ᱛᱟᱦᱮᱸᱱ ᱡᱮ ᱚᱱᱠᱟ ᱫᱚ ᱵᱟᱝ ᱠᱟᱱᱟ᱾ ᱠᱟᱨᱚᱱ ᱱᱚᱣᱟ ᱫᱚ ᱢᱮᱪᱚᱜ ᱵᱟᱠᱚ ᱟᱹᱛᱠᱤᱨ ᱟᱠᱟᱫ ᱠᱤᱱᱟ ᱥᱮ ᱱᱚᱰᱮ ᱫᱚ ᱟᱞᱮ ᱴᱚᱞᱟ ᱨᱮᱱ ᱠᱟᱱ ᱜᱮᱭᱟ ᱠᱤᱱ ᱟᱨ ᱢᱤᱫ ᱟᱹᱛᱩ ᱨᱮᱱ ᱠᱟᱱ ᱜᱮᱭᱟᱞᱮ, ᱢᱮᱱᱠᱷᱟᱱ ᱚᱱᱮ ᱮᱱᱟᱱᱤᱧ ᱞᱟᱹᱭ ᱠᱮᱫ ᱞᱮᱠᱟ ᱚᱸᱰᱮ ᱩᱞ ᱞᱮ ᱵᱟᱜᱟᱱ ᱟᱠᱟᱫᱼᱟ, ᱱᱩᱭᱟᱜ ᱦᱚᱸ ᱦᱟᱥᱟ ᱢᱮᱱᱟᱜᱼᱟ, ᱱᱩᱭᱟᱜ ᱨᱮᱦᱚᱸ ᱞᱮ ᱵᱟᱜᱟᱱ ᱟᱠᱟᱫᱼᱟ, ᱟᱨᱦᱚᱸ ᱱᱚᱜᱼᱚ ᱱᱚᱱᱛᱮ ᱢᱮᱱᱟᱜ ᱫᱟ, ᱱᱩᱭᱟᱜ ᱦᱚᱸ ᱦᱟᱥᱟ ᱢᱮᱱᱟᱜᱼᱟ, ᱛᱚ ᱱᱩᱭᱟᱜ ᱠᱷᱮᱛ ᱨᱮᱦᱚᱸ ᱞᱮ ᱵᱟᱜᱟᱱ ᱟᱠᱟᱫᱼᱟ᱾ ᱟᱞᱮ ᱴᱚᱞᱟ ᱟᱭᱢᱟ ᱦᱚᱲᱟᱜ ᱠᱷᱮᱛ ᱢᱮᱱᱟᱜᱼᱟ, ᱡᱚᱛᱚ ᱦᱚᱲᱟᱜ ᱨᱮᱜᱮ ᱞᱮ ᱵᱟᱜᱟᱱ ᱟᱠᱟᱫᱼᱟ, ᱟᱨ ᱩᱞ ᱞᱮ ᱵᱟᱜᱟᱱ ᱟᱠᱟᱫᱼᱟ᱾ ᱠᱟᱨᱚᱱ ᱚᱱᱠᱟᱛᱮ ᱨᱮᱞ ᱞᱟᱭᱤᱱ ᱪᱟᱞᱟᱜ ᱠᱟᱱᱟ ᱱᱟᱦᱟᱜ, ᱵᱮᱱᱟᱣ ᱫᱟᱠᱚ ᱱᱟᱦᱟᱜ, ᱛᱚ ᱚᱱᱟ ᱯᱚᱭᱥᱟᱭ ᱧᱟᱢᱚᱜᱼᱟ᱾ ᱛᱚ ᱵᱟᱜᱟᱱ ᱨᱮ ᱟᱫᱚ ᱱᱩᱠᱩ ᱠᱚ ᱟᱞᱮ ᱵᱟᱜᱟᱱ ᱟᱠᱟᱫᱼᱟ, ᱚᱱᱟ ᱵᱟᱜᱟᱱ ᱨᱮ ᱵᱷᱤᱸᱫᱟᱹᱲ ᱵᱟᱹᱱᱩᱜᱼᱟ, ᱟᱨ ᱵᱷᱤᱸᱫᱟᱹᱲ ᱞᱮᱫ ᱜᱮᱭᱟᱞᱮ ᱟᱨ ᱱᱮᱴ ᱦᱚᱸᱞᱮ ᱞᱟᱜᱟᱣ ᱞᱮᱫᱟ, ᱱᱮᱴ ᱦᱚᱸᱠᱚ ᱠᱩᱢᱵᱽᱲᱩ ᱪᱟᱵᱟ ᱠᱮᱫᱟ, ᱚᱱᱟ ᱵᱷᱤᱸᱫᱟᱹᱲ ᱦᱚᱸ ᱨᱚᱦᱚᱲ ᱮᱱᱛᱮ ᱚᱠᱚᱭ ᱠᱚᱪᱚ ᱠᱚ ᱥᱟᱦᱟᱱ ᱪᱟᱵᱟ ᱠᱮᱫᱟ᱾ ᱱᱤᱛᱚᱜ ᱯᱟᱞ ᱯᱟᱞ ᱜᱟᱹᱭ ᱩᱱᱠᱩ ᱱᱮᱯᱟᱞ ᱨᱮᱱ ᱠᱚ ᱦᱤᱡᱩᱜ ᱠᱟᱱᱟ ᱠᱷᱩᱴᱤ ᱠᱷᱚᱱ, ᱮᱠᱫᱚᱢ ᱠᱚ ᱞᱟᱜᱟ ᱵᱷᱚᱨᱟᱣᱮᱫ ᱠᱚᱣᱟ, ᱚᱱᱟ ᱩᱞ ᱥᱟᱠᱟᱢ ᱠᱚ ᱵᱟᱹᱲᱤᱡ, ᱩᱞ ᱫᱟᱨᱮ ᱠᱚ ᱵᱟᱹᱲᱤᱡ ᱮᱫᱟ᱾ ᱚᱱᱟ ᱠᱟᱨᱚᱱ ᱛᱮ ᱮᱱ ᱦᱤᱞᱳᱜ ᱫᱚ ᱚᱱᱛᱮ ᱜᱤᱧ ᱪᱟᱞᱟᱜ ᱠᱟᱱ ᱛᱟᱦᱮᱱᱟ ᱧᱮᱧᱮᱞ, ᱩᱱᱠᱤᱱ ᱜᱤᱫᱽᱨᱟᱹ ᱦᱚᱸ ᱥᱠᱩᱞ ᱪᱷᱩᱴᱤ ᱠᱤᱱ ᱦᱤᱡᱩᱜ ᱠᱟᱱ ᱛᱟᱦᱮᱱᱟ, ᱰᱟᱦᱟᱨ ᱧᱟᱢ ᱠᱮᱫ ᱠᱤᱱ ᱛᱮᱧ ᱢᱮᱱᱫᱟ ᱫᱮᱡ ᱛᱚᱨᱟ ᱠᱟᱹᱠᱤᱱᱟᱹᱧ, ᱱᱩᱠᱤᱱ ᱢᱟ ᱟᱞᱮ ᱨᱮᱱ ᱜᱤᱫᱽᱨᱟᱹ ᱠᱟᱱ ᱜᱮᱭᱟ ᱠᱤᱱ, ᱡᱮᱞᱮᱠᱟ ᱱᱩᱭ ᱫᱚ ᱤᱧ ᱫᱟᱫᱟᱭ ᱦᱩᱭᱩᱜ ᱠᱟᱱᱟ, ᱟᱨ ᱩᱱᱤ ᱨᱮᱱ ᱠᱚᱲᱟ ᱨᱮᱱ ᱮᱱᱛᱮ ᱜᱤᱫᱽᱨᱟᱹ ᱠᱟᱱᱟ ᱠᱤᱱ, ᱜᱚᱲᱚᱢ ᱜᱤᱫᱽᱨᱟᱹ ᱱᱤᱛᱚᱜ ᱠᱤᱱ ᱦᱩᱭᱩᱜ ᱠᱟᱱᱟ᱾ ᱟᱫᱚ ᱦᱚᱸᱜᱼᱚ ᱱᱚᱝᱠᱟ ᱠᱟᱱᱟ ᱡᱤᱱᱤᱥ ᱫᱚ᱾ ᱢᱮᱱᱠᱷᱟᱱ ᱩᱱᱠᱤᱱ ᱜᱤᱫᱽᱨᱟᱹ ᱪᱮᱫ ᱞᱮᱠᱟ ᱛᱮᱪᱚᱝ ᱠᱚ ᱨᱚᱲ ᱦᱚᱪᱚ ᱠᱮᱫ ᱠᱤᱱ, ᱢᱮᱱᱠᱷᱟᱱ ᱢᱤᱪᱚᱜ ᱠᱤᱱ ᱧᱩᱢ ᱠᱮᱫᱟ᱾ ᱦᱚᱸᱜᱼᱚ ᱚᱱᱟ ᱜᱮ ᱢᱤᱫᱴᱮᱡ ᱩᱱᱠᱤᱱᱟᱜ ᱫᱚ ᱢᱤᱫᱴᱮᱡ ᱢᱤᱥᱴᱮᱠ ᱦᱩᱭᱱᱟ᱾ ᱚᱱᱠᱟ ᱫᱚ ᱵᱟᱝ ᱠᱟᱱᱟ, ᱨᱤᱭᱮᱞ ᱜᱷᱚᱴᱚᱱᱟ ᱫᱚ ᱱᱚᱜᱼᱚ ᱱᱚᱝᱠᱟ ᱠᱟᱱᱟ᱾ ᱟᱫᱚ ᱧᱮᱞ ᱦᱚᱪᱚ ᱠᱚᱵᱮᱱ, ᱱᱚᱣᱟ ᱫᱚ ᱜᱟᱲ ᱜᱷᱩᱴᱩ ᱟᱛᱳ ᱠᱷᱚᱡ᱾ ᱟᱨ ᱱᱩᱭ ᱧᱩᱛᱩᱢ ᱫᱚ ᱪᱮᱫ ᱧᱩᱛᱩᱢ ᱟᱢᱟᱜ ᱛᱟᱦᱮᱸ ᱠᱟᱱᱟ? ᱵᱟᱦᱟ ᱢᱩᱨᱢᱩ᱾ ᱦᱳᱭ, ᱵᱟᱦᱟ ᱢᱩᱨᱢᱩ ᱱᱩᱭ ᱫᱚ᱾ ᱟᱨ ᱱᱩᱭ ᱫᱚ ᱟᱞᱢᱟ ᱦᱟᱸᱥᱫᱟ᱾ ᱚᱱᱟ ᱥᱩᱨ ᱥᱩᱨ ᱜᱮᱭᱟ ᱱᱚᱰᱮ ᱫᱚ᱾ ᱟᱫᱚ ᱱᱩᱭ ᱜᱮ ᱚᱱᱮ ᱧᱮᱞ ᱨᱮ ᱟᱸᱫᱷᱟᱭᱮᱱᱟᱭ, ᱢᱟᱱᱮ ᱱᱩᱭ ᱫᱚ ᱟᱱᱫᱟᱡ ᱠᱮᱫᱟ ᱢᱤᱪᱚᱜ ᱠᱟᱱᱟ ᱠᱚ, ᱟᱱᱫᱟᱡ ᱛᱮ ᱟᱱᱫᱟᱡ ᱠᱮᱫ ᱛᱮ ᱦᱚᱲᱮ ᱞᱟᱹᱭᱟᱫ ᱠᱚᱣᱟ᱾ ᱟᱨ ᱚᱱᱠᱟ ᱞᱮᱠᱟᱛᱮ ᱵᱷᱤᱰᱤᱭᱳ ᱵᱮᱱᱟᱣ ᱠᱟᱛᱮ ᱚᱱᱟ ᱫᱚᱠᱚ ᱵᱷᱟᱭᱨᱟᱞ ᱠᱮᱫᱟ ᱠᱚ, ᱢᱮᱱᱠᱷᱟᱱ ᱚᱱᱠᱟ ᱫᱚ ᱵᱟᱝ ᱠᱟᱱᱟ᱾ ᱟᱫᱚ ᱧᱮᱞ ᱦᱚᱪᱚ ᱠᱮᱫ ᱯᱮ ᱫᱤᱥᱚᱢ ᱦᱚᱲ, ᱱᱚᱣᱟ ᱨᱮᱭᱟᱜ ᱵᱷᱤᱰᱤᱭᱳ ᱫᱚ ᱱᱮᱜᱼᱮ ᱱᱤᱝᱠᱟ ᱠᱟᱱᱟ᱾ ᱡᱟᱦᱟᱱ ᱟᱨ ᱮᱴᱟᱜ ᱦᱩᱫᱤᱥᱚᱜ ᱥᱮ ᱮᱴᱟᱜ ᱥᱮᱫ ᱤᱫᱤ ᱨᱮᱭᱟᱜ ᱡᱟᱹᱨᱩᱲ ᱵᱟᱹᱱᱩᱜᱼᱟ᱾ ᱱᱚᱣᱟ ᱫᱚ ᱱᱚᱰᱮ ᱜᱮ ᱪᱟᱵᱟᱭ ᱦᱩᱭᱩᱜᱼᱟ᱾ ᱟᱨ ᱡᱟᱦᱟᱸᱭ ᱡᱩᱫᱤ ᱠᱚ ᱵᱮᱱᱟᱣ ᱵᱟᱲᱟ ᱠᱟᱜ ᱟᱹᱣᱲᱤ ᱜᱮ, ᱚᱱᱟ ᱠᱚᱫᱚ ᱰᱤᱞᱤᱴ ᱵᱟᱲᱟ ᱠᱟᱜ, ᱢᱮᱱᱠᱷᱟᱱ ᱱᱚᱣᱟ ᱫᱚ ᱟᱸᱫᱷᱟ ᱨᱮᱭᱟᱜ ᱠᱟᱛᱷᱟ ᱠᱟᱱᱟ, ᱵᱟᱝᱠᱷᱟᱱ ᱱᱚᱝᱠᱟᱱᱟᱜ ᱡᱟᱦᱟᱱᱟᱜ ᱵᱚᱛᱚᱨ ᱵᱷᱟᱵᱽᱱᱟ ᱨᱮᱭᱟᱜ ᱜᱷᱚᱴᱚᱱᱟ ᱨᱮᱭᱟᱜ ᱠᱟᱛᱷᱟ ᱫᱚ ᱵᱟᱝ ᱠᱟᱱᱟ᱾ ᱟᱫᱚ ᱧᱮᱞ ᱦᱚᱪᱚ ᱠᱮᱫ ᱯᱮ, ᱱᱚᱣᱟ ᱫᱚ ᱜᱟᱲ ᱜᱷᱩᱴᱩ ᱟᱛᱳ ᱠᱷᱚᱡ᱾ ᱛᱚ ᱚᱠᱟ ᱯᱮ ᱧᱮᱞ ᱠᱮᱫ, ᱛᱚ ᱱᱚᱰᱮ ᱪᱮᱫ ᱵᱚᱱ ᱵᱩᱡᱷᱟᱹᱣ ᱫᱟᱲᱮᱭᱟᱜ ᱠᱟᱱᱟ? ᱛᱚ ᱤᱧᱟᱹᱜ ᱦᱩᱫᱤᱥ ᱨᱮ ᱞᱮᱠᱟᱛᱮ ᱱᱚᱣᱟ ᱫᱚ ᱯᱷᱮᱠ ᱜᱮᱭᱟ᱾ ᱪᱮᱫ ᱞᱮᱠᱟᱛᱤᱧ ᱢᱮᱱ ᱦᱚᱪᱚᱭᱮᱫ ᱠᱟᱱᱟ? ᱪᱮᱫᱟᱜ ᱡᱮ ᱤᱧ ᱫᱚ ᱮᱴᱟᱜ ᱡᱟᱭᱜᱟ ᱨᱮᱱ ᱫᱚᱧ ᱵᱟᱝ ᱠᱟᱱᱟ, ᱤᱧ ᱫᱚ ᱚᱱᱟ ᱟᱥᱯᱟᱥ ᱨᱮᱱ ᱦᱚᱲ ᱠᱟᱱ ᱜᱤᱭᱟᱹᱧ, ᱢᱮᱱᱠᱷᱟᱱ 5 ᱥᱮ 6 ᱠᱤᱞᱳᱢᱤᱴᱟᱨ ᱛᱚᱯᱷᱟᱛ ᱨᱮᱱ ᱦᱚᱲ ᱠᱟᱹᱱᱟᱹᱧ᱾ ᱛᱚ ᱱᱚᱣᱟ ᱨᱮᱭᱟᱜ ᱥᱟᱪᱪᱟᱭ ᱥᱮ ᱥᱟᱹᱨᱤᱭᱟᱜ ᱫᱚ ᱱᱤᱭᱟᱹ ᱠᱟᱱᱟ, ᱡᱟᱦᱟᱸ ᱫᱚ ᱱᱩᱭ ᱚᱠᱚᱭ ᱨᱚᱲ ᱦᱚᱪᱚᱭᱮᱫ ᱠᱟᱱ ᱟᱥᱟᱢ ᱯᱷᱳᱠᱟᱥ ᱥᱟᱱᱛᱟᱞᱤ ᱱᱤᱭᱩᱡᱽ, ᱱᱩᱭᱟᱜ ᱧᱩᱛᱩᱢ ᱫᱚ ᱠᱟᱱᱟ ᱚᱨᱡᱩᱱ ᱴᱩᱰᱩ᱾ ᱛᱚ ᱱᱩᱭ ᱡᱟᱦᱟᱸᱭ ᱜᱟᱯᱟᱞᱢᱟᱨᱟᱣ ᱠᱟᱱ ᱫᱚ ᱚᱱᱟ ᱡᱟᱭᱜᱟ ᱨᱮᱱ ᱠᱟᱱ ᱜᱮᱭᱟ, ᱚᱠᱟ ᱫᱚᱠᱚ ᱢᱮᱛᱟᱜ ᱠᱟᱱ ᱯᱳᱥᱴ ᱚᱯᱷᱤᱥ ᱥᱟᱱᱛᱤᱯᱩᱨ ᱟᱨ ᱵᱷᱤᱞᱮᱡᱽ ᱱᱟᱠᱮᱫᱟᱨᱟ, ᱢᱮᱱᱠᱷᱟᱱ ᱦᱚᱲ ᱛᱮᱫᱚ ᱜᱟᱲᱜᱷᱩᱴᱩ ᱠᱚ ᱢᱮᱛᱟᱜ ᱠᱟᱱᱟ᱾ ᱴᱷᱤᱠ ᱜᱮᱭᱟ᱾ ᱟᱫᱚ ᱟᱠᱚ ᱡᱟᱦᱟᱱᱟᱜ ᱠᱚ ᱚᱞᱚᱜᱚᱜ ᱠᱟᱱ, ᱢᱤᱫ ᱯᱷᱨᱚᱢ ᱠᱚᱨᱮ ᱠᱚ ᱮᱯᱞᱟᱭᱮᱫ ᱠᱟᱱ, ᱢᱤᱫ ᱯᱷᱚᱨᱢ ᱠᱚᱨᱮ ᱠᱚ ᱮᱯᱞᱟᱭᱮᱫ ᱠᱟᱱ ᱫᱚ ᱱᱟᱠᱮᱫᱟᱨᱟ ᱠᱚ ᱚᱞᱚᱜ ᱠᱟᱱᱟ, ᱥᱮ ᱚᱯᱷᱤᱥᱤᱭᱟᱞ ᱥᱮ ᱢᱤᱢᱤᱫ ᱜᱚᱴᱮᱡ ᱚᱞᱚᱜ ᱠᱚᱨᱮ ᱦᱚᱸ ᱱᱟᱠᱮᱫᱟᱨᱟ ᱜᱮᱠᱚ ᱚᱞᱚᱜ ᱠᱟᱱᱟ᱾ ᱛᱚ ᱚᱸᱰᱮᱱᱤᱡ ᱡᱟᱦᱟᱸᱭ ᱫᱚ ᱠᱟᱱᱟᱭ ᱚᱠᱚᱭ, ᱱᱩᱭ ᱟᱥᱟᱢ ᱯᱷᱳᱠᱟᱥ ᱥᱟᱱᱛᱟᱞᱤ ᱱᱤᱭᱩᱡᱽ, ᱛᱚ ᱱᱩᱭ ᱡᱟᱦᱟᱸᱭ ᱜᱟᱯᱟᱞ ᱢᱟᱨᱟᱣ ᱠᱟᱱ, ᱱᱚᱣᱟ ᱫᱚ ᱮᱠᱪᱩᱭᱮᱞᱤ ᱵᱚᱱ ᱧᱮᱞ ᱞᱮᱠᱷᱟᱱ ᱱᱚᱣᱟ ᱫᱚ ᱥᱟᱹᱨᱤ ᱜᱮᱭᱟ᱾ ᱟᱨ ᱚᱱᱟ ᱫᱚ ᱟᱡ ᱚᱠᱟᱭ ᱞᱟᱹᱭ ᱠᱮᱫ, ᱱᱚᱣᱟ ᱫᱚ ᱮᱲᱮ ᱜᱮᱭᱟ᱾ ᱟᱨ ᱯᱷᱮᱥᱵᱩᱠ ᱨᱮ ᱱᱚᱝᱠᱟ ᱞᱮᱠᱟᱛᱮ ᱵᱷᱟᱭᱨᱟᱞᱚᱜ ᱠᱟᱱᱟ ᱟᱨ ᱦᱚᱲ ᱠᱚ ᱵᱟᱰᱟᱭ ᱪᱟᱵᱟᱣ ᱠᱟᱫᱟ, ᱮᱱᱛᱮᱫ ᱥᱟᱹᱨᱤᱜᱮ ᱢᱤᱪᱚᱜ ᱫᱚ ᱱᱚᱣᱟ ᱜᱟᱲᱜᱷᱩᱴᱩ ᱥᱮ ᱱᱚᱣᱟ ᱱᱟᱠᱮᱫᱟᱨᱟ ᱨᱮᱱ ᱵᱟᱨᱭᱟ ᱜᱤᱫᱽᱨᱟᱹᱭ ᱤᱫᱤ ᱞᱮᱫ ᱠᱤᱱᱟ ᱥᱮ ᱠᱤᱰᱱᱮᱯ ᱞᱮᱫ ᱠᱤᱱᱟ, ᱡᱟᱹᱱᱩᱢ ᱵᱤᱞᱤ ᱡᱚᱢ ᱢᱮᱱᱛᱮᱭᱮ ᱤᱫᱤ ᱞᱮᱫ ᱠᱤᱱᱟ᱾ ᱴᱷᱤᱠ ᱜᱮᱭᱟ, ᱢᱮᱱᱠᱷᱟᱱ ᱚᱱᱟ ᱫᱚ ᱟᱹᱣᱲᱤᱭᱟᱜ ᱜᱮᱭᱟ, ᱵᱮᱠᱟᱨ᱾ ᱩᱱᱠᱤᱱ ᱜᱤᱫᱽᱨᱟᱹ ᱦᱚᱸ ᱱᱚᱣᱟ ᱠᱟᱛᱷᱟ ᱠᱤᱱ ᱜᱚᱦᱟᱭᱮᱫ ᱠᱟᱱᱟ, ᱦᱮᱸ, ᱡᱚᱵᱚᱨ ᱡᱚᱥᱛᱤ ᱛᱮ ᱚᱨᱫᱮᱡ ᱠᱮᱫ ᱞᱤᱧᱟᱹᱭ, ᱢᱮᱱᱠᱷᱟᱱ ᱱᱚᱣᱟ ᱫᱚ ᱩᱱᱤ ᱠᱚ, ᱢᱟᱱᱮ ᱩᱱᱠᱤᱱ ᱜᱤᱫᱽᱨᱟᱹ ᱠᱚ ᱞᱟᱹᱭ ᱥᱤᱠᱷᱟᱹᱣ ᱟᱠᱟᱫ ᱠᱤᱱᱟ᱾ ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ᱾ ᱱᱚᱰᱮ ᱯᱷᱮᱥ ᱴᱩ ᱯᱷᱮᱥ ᱵᱚᱱ ᱟᱸᱡᱚᱢ ᱠᱮᱫᱟ ᱡᱮ ᱱᱩᱭ ᱚᱠᱚᱭ ᱫᱚ ᱠᱟᱱᱟᱭ ᱨᱤᱯᱳᱨᱴᱟᱨ᱾ ᱛᱚ ᱚᱠᱚᱭ ᱫᱚ ᱠᱟᱱᱟᱭ ᱨᱤᱯᱳᱨᱴᱟᱨ, ᱱᱩᱭ ᱥᱟᱯᱷᱟ ᱥᱟᱹᱯᱷᱤ ᱞᱟᱹᱭ ᱠᱮᱫᱟ ᱡᱮ ᱟᱭᱟᱜ ᱵᱟᱭᱤᱠ ᱨᱮᱜᱮ ᱫᱮᱡ ᱞᱮᱫ ᱠᱤᱱᱟ ᱟᱨ ᱡᱟᱹᱱᱩᱢ ᱵᱤᱞᱤ ᱡᱚᱢ ᱢᱮᱱᱛᱮᱭ ᱤᱫᱤ ᱞᱮᱫ ᱠᱤᱱᱟ ᱟᱨ ᱟᱡ ᱫᱚ ᱚᱱᱟ ᱵᱟᱜᱟᱱ ᱠᱚᱭ ᱫᱮᱠᱷᱟᱣ ᱠᱮᱫ, ᱚᱱᱛᱮᱭ ᱪᱟᱞᱟᱣ ᱠᱟᱱ ᱛᱟᱦᱮᱸ ᱠᱟᱱᱟ᱾ ᱦᱮᱸ, ᱚᱱᱛᱮ ᱧᱮᱧᱮᱞᱮ ᱪᱟᱞᱟᱣ ᱠᱟᱱ ᱛᱟᱦᱮᱸ ᱠᱟᱱᱟ ᱟᱨ ᱩᱱᱠᱤᱱ ᱵᱟᱨ ᱦᱚᱲ, ᱵᱟᱨᱭᱟ ᱜᱤᱫᱽᱨᱟᱹ ᱫᱚ ᱚᱸᱰᱮ ᱡᱟᱹᱱᱩᱢ ᱵᱤᱞᱤ ᱡᱚᱢ ᱢᱮᱱᱛᱮ ᱫᱚᱦᱚ ᱦᱚᱴᱚ ᱞᱮᱫ ᱠᱤᱱᱟ᱾ ᱟᱫᱚ ᱱᱤᱭᱟᱹ ᱜᱮᱠᱚ ᱥᱟᱵ ᱮᱫ ᱠᱟᱱᱟ ᱡᱮ ᱧᱮᱞ ᱢᱮ, ᱟᱞᱮᱨᱮᱱ ᱜᱤᱫᱽᱨᱟᱹ ᱫᱚ ᱵᱟᱨᱭᱟ ᱜᱤᱫᱽᱨᱟᱹ ᱠᱤᱱ ᱠᱤᱰᱱᱮᱯ ᱦᱚᱪᱚᱜ ᱠᱟᱱ ᱛᱟᱦᱮᱸ ᱠᱟᱱᱟ᱾ ᱚᱠᱚᱭ? ᱢᱤᱪᱚ᱾ ᱱᱚᱣᱟ ᱫᱷᱟᱲᱚᱠ ᱫᱚ ᱪᱤᱠᱟᱹᱛᱮ ᱛᱟᱦᱮᱱ ᱠᱟᱱᱟ? ᱪᱮᱫᱟᱜ ᱡᱮ ᱪᱟᱞᱟᱣᱮᱱ ᱫᱤᱱ ᱠᱚᱨᱮ ᱡᱟᱦᱟᱸ ᱜᱷᱚᱴᱚᱱᱟ ᱦᱩᱭ ᱟᱹᱜᱩ ᱞᱮᱱ, ᱦᱮᱸ, ᱚᱱᱟ ᱵᱚᱛᱚᱨ ᱛᱮ ᱠᱟᱱᱟ᱾ ᱟᱨ ᱵᱟᱝᱠᱷᱟᱡ ᱫᱚ ᱱᱚᱰᱮ ᱥᱟᱯᱷᱟ ᱥᱟᱹᱯᱷᱤ ᱵᱚᱱ ᱟᱸᱡᱚᱢ ᱠᱮᱫᱟ, ᱮᱱᱛᱮᱫ ᱱᱚᱣᱟ ᱫᱚ ᱟᱡ ᱜᱮᱭ ᱤᱫᱤ ᱞᱮᱫ ᱠᱤᱱᱟ, ᱢᱮᱱᱠᱷᱟᱱ ᱠᱤᱰᱱᱮᱯ ᱫᱚ ᱵᱟᱝ᱾ ᱟᱡ ᱯᱩᱨᱟᱹᱭ ᱞᱟᱹᱭ ᱩᱰᱩᱠ ᱠᱮᱫᱟ, ᱟᱨ ᱚᱱᱟ ᱦᱚᱸ ᱯᱩᱨᱟᱹ ᱩᱱᱠᱩᱣᱟᱜ ᱜᱷᱟᱨᱚᱸᱡᱽ ᱨᱮ ᱥᱮᱱ ᱠᱟᱛᱮ ᱠᱩᱞᱤᱭᱮᱫ ᱠᱚᱣᱟ᱾ ᱛᱚ ᱱᱚᱣᱟ ᱨᱮ ᱟᱵᱚ ᱵᱟᱵᱚᱱ ᱯᱟᱹᱛᱭᱟᱹᱜ ᱠᱷᱟᱡ ᱥᱮ ᱵᱟᱵᱚᱱ ᱵᱤᱥᱣᱟᱹᱥᱚᱜ ᱠᱷᱟᱡ, ᱛᱚᱵᱮ ᱟᱵᱚ ᱫᱚ ᱮᱴᱟᱜ ᱦᱚᱲ ᱫᱚ ᱥᱮ ᱮᱴᱟᱜ ᱠᱚᱠᱚ ᱞᱟᱹᱭ ᱫᱚ, ᱚᱱᱟ ᱫᱚ ᱪᱮᱫ ᱞᱮᱠᱟ ᱛᱮᱵᱚᱱ ᱯᱟᱹᱛᱭᱟᱹᱣ ᱠᱚᱣᱟ? ᱛᱚ ᱚᱱᱟ ᱛᱮᱜᱮ ᱢᱮᱱᱟ ᱵᱚᱞᱮ, ᱟᱵᱚ ᱪᱟᱞᱟᱣ ᱫᱤᱱ ᱠᱚᱨᱮ ᱚᱠᱟ ᱜᱷᱚᱴᱚᱱᱟ ᱜᱷᱚᱴᱟᱣ ᱞᱮᱱ, ᱛᱚ ᱚᱱᱟ ᱠᱚᱫᱚ ᱵᱤᱱᱟᱹ ᱥᱟᱵ ᱠᱟᱛᱮ ᱜᱮ ᱢᱤᱫ ᱮᱴᱟᱜᱤᱡ ᱦᱚᱲ ᱟᱢ ᱵᱟᱢ ᱫᱩᱥᱤ ᱫᱟᱲᱮᱣᱟᱭᱟ ᱥᱮ ᱵᱟᱢ ᱢᱮᱱ ᱫᱟᱲᱮᱣᱟᱭᱟ, ᱦᱮᱸ, ᱡᱮ ᱵᱚᱞᱮ ᱱᱩᱠᱤᱱ ᱠᱤᱱ ᱟᱫᱚᱜ ᱠᱟᱱ ᱥᱮ ᱠᱤᱱ ᱠᱤᱰᱱᱮᱯ ᱦᱚᱪᱚᱜ ᱠᱟᱱ ᱫᱚ ᱢᱤᱪᱚᱜ ᱠᱟᱱᱟ ᱠᱚ᱾ ᱛᱚ ᱚᱱᱟ ᱫᱚ ᱵᱟᱵᱚᱱ ᱫᱚᱥ ᱫᱟᱲᱮᱣᱟᱠᱚᱣᱟ, ᱪᱮᱫᱟᱜ ᱡᱮ ᱚᱱᱟ ᱡᱟᱭᱜᱟ ᱨᱮᱱ ᱦᱚᱲ ᱠᱚ ᱨᱚᱲ ᱠᱮᱫᱟ, ᱟᱨ ᱟᱵᱚ ᱫᱚ ᱪᱤᱞᱤ ᱠᱟᱱᱟ ᱵᱚᱱ? ᱚᱱᱟ ᱡᱟᱭᱜᱟ ᱨᱮ, ᱚᱱᱟ ᱟᱛᱳ ᱨᱮᱱ, ᱜᱟᱲ ᱜᱷᱩᱴᱩ ᱦᱚᱸ ᱢᱮᱱᱟᱜᱼᱟ, ᱪᱮᱛᱟᱱ ᱜᱟᱲ ᱜᱷᱩᱴᱩ ᱟᱨ ᱞᱟᱛᱟᱨ ᱜᱟᱲ ᱜᱷᱩᱴᱩ᱾ ᱦᱮᱸ, ᱱᱟᱠᱮᱫᱟᱨᱟ ᱢᱟᱱᱮ ᱵᱟᱨᱭᱟ ᱢᱮᱱᱟᱜᱼᱟ, ᱱᱟᱢᱵᱟᱨ 1 ᱟᱨ ᱱᱟᱢᱵᱟᱨ 2᱾ ᱛᱚ ᱚᱸᱰᱮ ᱢᱚᱬᱮ ᱜᱚᱴᱟᱝ ᱢᱟᱹᱡᱷᱤ ᱨᱮᱱ ᱢᱮᱱᱟᱜ ᱠᱚᱣᱟ᱾ ᱛᱚ ᱴᱷᱤᱠ ᱜᱮᱭᱟ, ᱟᱨ ᱚᱱᱟ ᱫᱚ ᱰᱮ ᱰᱮ ᱫᱚ ᱵᱟᱝ ᱠᱟᱱᱟ, ᱞᱟᱹᱴᱩ ᱫᱚ ᱞᱟᱹᱴᱩ ᱜᱮᱭᱟ ᱟᱨ ᱪᱮᱫ᱾ ᱟᱨ ᱚᱱᱟ ᱡᱟᱭᱜᱟ ᱨᱮ ᱡᱩᱫᱤ ᱱᱚᱝᱠᱟᱱᱟᱜ ᱦᱩᱭᱩᱜᱼᱟ, ᱛᱚᱵᱮ ᱠᱷᱟᱱ ᱚᱸᱰᱮᱱ ᱠᱚ ᱦᱚᱲ ᱢᱟᱠᱚ ᱛᱷᱚᱲᱟ ᱠᱚ ᱤᱭᱟᱹ ᱧᱚᱜ ᱜᱮᱭᱟ, ᱦᱮᱸ, ᱪᱮᱫ ᱞᱮᱠᱟ ᱠᱚ ᱢᱮᱱᱟ, ᱯᱩᱨᱟᱹ ᱠᱚ ᱞᱟᱥᱮᱨ ᱧᱚᱜ ᱜᱮᱭᱟ᱾ ᱦᱮᱸ, ᱫᱮᱣᱥᱨᱤ ᱵᱚᱱ ᱢᱮᱱ ᱠᱮᱭᱟ ᱱᱟᱢᱵᱟᱨ 1, ᱱᱟᱢᱵᱟᱨ 2 ᱫᱚᱵᱚᱱ ᱢᱮᱱ ᱠᱮᱭᱟ ᱥᱟᱱᱛᱤᱯᱩᱨ, ᱟᱨ ᱱᱟᱢᱵᱟᱨ 3 ᱨᱮᱫᱚ ᱵᱚᱱ ᱢᱮᱱ ᱠᱮᱭᱟ ᱱᱟᱜᱮᱫᱽᱨᱟ᱾ ᱛᱚ ᱱᱚᱣᱟ ᱯᱮᱭᱟ ᱡᱟᱭᱜᱟ ᱫᱚ ᱣᱟᱱᱴᱮᱰ ᱡᱟᱭᱜᱟ ᱠᱟᱱᱟ, ᱡᱟᱦᱟᱸᱭ ᱜᱮ ᱵᱟᱠᱚ ᱫᱟᱫᱟᱜᱤᱨᱤ ᱫᱟᱲᱮᱭᱟᱜᱼᱟ ᱢᱤᱪᱚᱜ ᱡᱟᱹᱛ ᱠᱚᱫᱚ᱾ ᱟᱨ ᱱᱚᱝᱠᱟᱱ ᱛᱟᱞᱟ ᱨᱮᱜᱮ ᱡᱩᱫᱤ ᱠᱤᱰᱱᱮᱯ ᱦᱩᱭᱩᱜ ᱠᱷᱟᱡ, ᱛᱚᱵᱮ ᱪᱮᱫ ᱦᱩᱭ ᱫᱟᱲᱮᱭᱟᱜᱼᱟ? ᱛᱚ ᱚᱱᱟ ᱛᱮᱜᱮ ᱢᱮᱱᱮᱫ ᱠᱟᱱᱟ, ᱱᱚᱣᱟ ᱨᱮᱭᱟᱜ ᱟᱯᱮ ᱵᱷᱤᱰᱤᱭᱳ ᱵᱮᱱᱟᱣ ᱫᱚᱦᱲᱟᱭ ᱯᱮ, ᱡᱟᱛᱮ ᱱᱩᱠᱤᱱ ᱫᱚ ᱵᱟᱹᱠᱤᱱ ᱠᱤᱰᱱᱮᱯ ᱦᱚᱪᱚ ᱟᱠᱟᱱᱟ᱾ ᱵᱤᱪᱠᱚᱢ ᱱᱩᱠᱤᱱ ᱫᱚ ᱱᱩᱭ ᱟᱥᱟᱢ ᱯᱷᱳᱠᱟᱥ ᱥᱟᱱᱛᱟᱞᱤ ᱱᱤᱭᱩᱡᱽ ᱮ ᱪᱤᱠᱟᱹᱭᱮᱫ ᱠᱟᱱ, ᱱᱚᱣᱟ ᱫᱚ ᱟᱡ ᱜᱮ ᱩᱱᱠᱤᱱᱮ ᱤᱫᱤ ᱞᱮᱫ ᱠᱤᱱᱟ ᱡᱟᱹᱱᱩᱢ ᱵᱤᱞᱤ ᱡᱚᱢ ᱢᱮᱱᱛᱮ, ᱚᱱᱟ ᱦᱚᱸ ᱥᱠᱩᱞ ᱠᱷᱚᱱ᱾ ᱟᱨ ᱵᱚᱱ ᱧᱮᱞ ᱠᱮᱫᱟ ᱚᱠᱟ ᱡᱟᱭᱜᱟ ᱨᱮ ᱥᱠᱩᱞ ᱢᱮᱱᱟᱜᱼᱟ, ᱟᱨ ᱚᱱᱟ ᱰᱟᱦᱟᱨ ᱛᱮᱜᱮ ᱠᱚ ᱦᱤᱡᱩᱜ ᱪᱟᱞᱟᱜᱼᱟ᱾ ᱚᱱᱟ ᱤᱭᱟᱹ ᱛᱮᱜᱮ ᱩᱱᱠᱤᱱ ᱵᱟᱨᱭᱟ ᱜᱤᱫᱽᱨᱟᱹ ᱫᱚ ᱥᱠᱩᱞ ᱠᱷᱚᱱᱮ ᱫᱮᱡ ᱟᱹᱜᱩ ᱟᱠᱟᱫ ᱠᱤᱱᱟ ᱟᱨ ᱡᱟᱹᱱᱩᱢ ᱵᱤᱞᱤ ᱡᱚᱢ ᱢᱮᱱᱛᱮ ᱚᱸᱰᱮ ᱫᱚᱦᱚ ᱞᱮᱫ ᱠᱤᱱᱟ ᱟᱨ ᱟᱡ ᱫᱚ ᱵᱟᱜᱟᱱ ᱥᱮᱫ ᱮ ᱵᱚᱞᱚ ᱞᱮᱱᱟ᱾ ᱟᱨ ᱱᱚᱣᱟᱛᱮ ᱟᱵᱚ ᱫᱚ ᱦᱟᱱᱟ ᱱᱚᱣᱟ ᱵᱚᱱ ᱥᱟᱵ ᱮ ᱠᱟᱱᱟ ᱡᱮ ᱟᱵᱚ ᱫᱚ ᱢᱤᱪᱚᱜ ᱵᱚᱱ ᱫᱩᱥᱤᱭᱮᱫ ᱠᱚᱣᱟ, ᱢᱮᱱᱠᱷᱟᱱ ᱟᱵᱚ ᱫᱚ ᱢᱤᱪᱚᱜ ᱫᱩᱥᱤ ᱠᱚ ᱨᱮᱭᱟᱜ ᱡᱟᱹᱨᱩᱲ ᱵᱟᱹᱱᱩᱜᱼᱟ᱾ ᱮᱱᱛᱮ ᱟᱢ ᱡᱟᱦᱟᱱᱟᱜ ᱨᱮᱜᱮ ᱵᱚᱞᱮ ᱢᱤᱪᱚᱜ ᱮᱢ ᱫᱩᱥᱤ, ᱱᱚᱣᱟ ᱫᱚ ᱴᱷᱤᱠᱟᱜ ᱫᱚ ᱵᱟᱝ ᱠᱟᱱᱟ᱾ ᱛᱚ ᱟᱯᱮ ᱡᱟᱦᱟᱸ ᱛᱤᱱᱟᱹᱜ ᱵᱷᱤᱰᱤᱭᱳ ᱯᱮ ᱵᱮᱱᱟᱣ ᱵᱟᱲᱟ ᱟᱠᱟᱫᱟ, ᱚᱱᱟ ᱤᱭᱟᱹᱛᱮ ᱤᱧ ᱱᱮᱦᱚᱨ ᱛᱟᱦᱮᱱ ᱠᱟᱱᱟ ᱡᱟᱛᱮ ᱱᱚᱣᱟ ᱫᱚ ᱯᱷᱮᱠ ᱱᱤᱭᱩᱡᱽ ᱠᱟᱱᱟ ᱢᱮᱱᱛᱮ ᱵᱚᱱ ᱵᱟᱰᱟᱭ ᱢᱟ᱾ ᱟᱨ ᱡᱟᱦᱟᱸ ᱛᱤᱱᱟᱹᱜ ᱱᱚᱰᱮ ᱩᱱᱠᱤᱱ ᱜᱤᱫᱽᱨᱟᱹ ᱠᱤᱱ ᱞᱟᱹᱭᱮᱫ ᱠᱟᱱᱟ ᱥᱮ ᱱᱚᱰᱮ ᱩᱱᱤ ᱟᱭᱳ ᱦᱚᱲᱮ ᱞᱟᱹᱭᱮᱫ ᱠᱟᱱᱟ, ᱱᱚᱣᱟ ᱦᱚᱸ ᱯᱷᱮᱠ ᱜᱮᱭᱟ᱾ ᱪᱮᱫᱟᱜ ᱡᱮ ᱦᱚᱲᱟᱜ ᱞᱟᱹᱭ ᱪᱟᱞ ᱦᱚᱛᱮ ᱛᱮ ᱱᱚᱣᱟ ᱫᱚ ᱱᱚᱝᱠᱟ ᱦᱩᱭᱩᱜ ᱠᱟᱱᱟ᱾ ᱟᱨ ᱱᱤᱛᱚᱜ ᱩᱱᱤ ᱚᱠᱚᱭ ᱫᱚ ᱠᱟᱱᱟᱭ ᱦᱟᱸᱜ, ᱩᱱᱤ ᱚᱸᱰᱮ ᱪᱟᱞᱟᱜ ᱠᱟᱱ ᱟᱨ ᱚᱠᱚᱭ ᱥᱟᱶᱛᱮ ᱧᱟᱯᱟᱢᱚᱜ ᱠᱟᱱ, ᱩᱱᱤ ᱟᱭᱳ ᱦᱚᱲᱮ ᱨᱚᱲ ᱞᱮᱫ, ᱩᱱᱤ ᱟᱭᱳ ᱦᱚᱲ ᱦᱚᱸ ᱠᱩᱞᱤᱭᱮᱫᱮ ᱠᱟᱱᱟ᱾ ᱛᱚ ᱚᱱᱟ ᱤᱭᱟᱹ ᱛᱮᱜᱮ ᱱᱚᱰᱮ ᱯᱟᱹᱛᱭᱟᱹᱣ ᱵᱟᱝ ᱡᱚᱲᱟ᱾ ᱛᱚ ᱴᱷᱤᱠ ᱜᱮᱭᱟ, ᱛᱚ I hope ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱ, ᱱᱚᱣᱟ ᱵᱷᱤᱰᱤᱭᱳ ᱡᱟᱫᱟ ᱜᱮ ᱡᱟᱫᱟ ᱥᱮᱭᱟᱨ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱟᱱ ᱠᱷᱟᱡ ᱛᱚ ᱞᱟᱭᱤᱠ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱥᱚᱨᱴ ᱠᱟᱜ ᱠᱟᱱᱟ᱾ ᱚᱱᱠᱟ ᱜᱮ ᱮᱴᱟᱜ ᱵᱷᱤᱰᱤᱭᱳ ᱨᱮ ᱧᱟᱯᱟᱢ ᱠᱟᱱᱟ᱾ ᱢᱟ ᱥᱟᱱᱟᱢ ᱠᱚ ᱫᱤᱥᱚᱢ ᱨᱮ᱾